लोग का जो मतलब लिपि बना हुआ है, वो बोली के आधार पे बना हुआ है। तो हम लोग तो बोली ही नहीं पसंद कर रहे हैं, तो फिर उसका लिपि कैसे एक्सेप्ट कर सकते हैं? हम लोग बचपन से देवनागरी और रोमन में ही पढ़ाई किए हुए हैं, इसीलिए मुझे ये ओलचिकी लिपि नहीं पसंद है। ᱟᱢ ᱠᱟᱹᱦᱩ ᱦᱩᱭ ᱠᱟᱛᱮᱫ ᱢᱟᱨᱟᱜ ᱜᱟᱫᱮᱞ ᱨᱮᱢ ᱵᱚᱞᱚ ᱟᱠᱟᱱᱟ ᱟᱨᱮᱢ ᱢᱚᱱᱮᱭᱟ ᱡᱮ ᱤᱧ ᱫᱚ ᱤᱞᱮᱢ ᱯᱷᱟᱨᱠᱟᱣ ᱵᱟᱲᱟᱭᱟ ᱡᱮ ᱵᱟᱝᱢᱟ ᱤᱧ ᱫᱚᱧ ᱢᱟᱨᱟᱜ ᱠᱟᱱᱟ᱾ ᱢᱮᱱᱠᱷᱟᱱ ᱩᱱᱠᱩ ᱢᱟᱨᱟᱜ ᱡᱩᱫᱤ ᱠᱚ ᱵᱩᱡᱟ ᱟᱢ ᱫᱚᱢ ᱠᱟᱹᱦᱩ ᱠᱟᱱᱟ, ᱚᱱᱟ ᱛᱷᱟᱜᱞᱟᱣ ᱠᱚ ᱛᱷᱟᱜᱞᱟᱣ ᱢᱮᱭᱟ ᱥᱮ ᱚᱱᱟ ᱢᱟᱨᱟᱜ ᱯᱤᱧᱪᱟᱹᱨ ᱡᱚᱛᱚ ᱵᱩᱲᱤᱜ ᱛᱟᱢᱟ ᱥᱮ ᱵᱩᱡᱩᱨᱚᱜ ᱛᱟᱢᱟ, ᱩᱱ ᱥᱚᱢᱚᱭ ᱥᱮᱭ ᱠᱟᱹᱦᱩ ᱜᱮᱢ ᱧᱮᱞᱚᱜᱼᱟ᱾ ᱚᱱᱟᱛᱮ ᱥᱟᱱᱛᱟᱲ ᱠᱟᱱᱟᱢ, ᱥᱟᱱᱛᱟᱲ ᱞᱮᱠᱟ ᱠᱟᱛᱮ ᱵᱟᱧᱪᱟᱜ ᱢᱮ, ᱜᱚᱨᱚᱵ ᱠᱟᱛᱮ ᱞᱟᱹᱭ ᱢᱮ, "ᱤᱧ ᱫᱚ ᱥᱟᱱᱛᱟᱲ ᱠᱟᱹᱱᱟᱹᱧ᱾" वे लोग या तो वो लोग गाय बैल को चराते हैं, बकरी को चराते हैं, या तो पढ़े लिखे नहीं हैं, और पढ़े लिखे हैं तो वो बेवकूफ हैं। उन लोगों को भाषा विज्ञान का कुछ ज्ञान नहीं है, ध्वनि विज्ञान के बारे में उन लोग को अ तक नहीं आता है। ऐसे लोग ही ऐसे बोलते हैं। ओलचिकी वाले अनाप शनाप बोलेंगे, उन लोग का वही लैंग्वेज है, वही कैरेक्टर है। अनाप शनाप अश्लील बातें वो लोग गाली देंगे, अनाप शनाप गाली देते हैं। ᱜᱟᱹᱰᱭᱟᱹ ᱨᱮ ᱟᱬᱜᱚ ᱠᱟᱛᱮ ᱧᱮᱞ ᱞᱮᱜᱟ ᱞᱮᱢ ᱛᱤᱱᱟᱹᱜ ᱜᱟᱱ ᱠᱷᱟᱞ ᱢᱮᱱᱟᱜᱼᱟ, ᱡᱚᱢ ᱞᱮᱜᱟ ᱞᱮᱢ ᱦᱟᱲᱦᱟᱫ ᱜᱮᱭᱟ ᱥᱮ ᱦᱮᱲᱮᱢ ᱜᱮᱭᱟ, ᱢᱮᱱᱠᱷᱟᱱ ᱵᱟᱝ, ᱟᱹᱣᱨᱤ ᱠᱷᱚᱱ ᱮᱢ ᱵᱤᱨᱳᱫᱟ᱾ ᱟᱫᱚ ᱱᱤᱛ ᱡᱩᱫᱤ ᱟᱢ ᱪᱚᱴ ᱜᱟᱹᱰᱤ ᱪᱟᱹᱞᱩ ᱵᱟᱢ ᱵᱟᱲᱟᱭᱟ, ᱟᱫᱚ ᱪᱮᱫ ᱮᱢ ᱢᱮᱱᱟ? ᱱᱚᱰᱮ ᱱᱩᱭ ᱡᱩᱫᱤ ᱵᱤᱱᱳᱫ ᱦᱟᱸᱥᱫᱟ ᱪᱚᱴ ᱜᱟᱹᱰᱤ ᱪᱟᱹᱞᱩ ᱟᱢ ᱵᱟᱢ ᱵᱟᱲᱟᱭᱟ, ᱜᱚᱢᱠᱮ, ᱪᱮᱫ ᱮᱢ ᱢᱮᱱᱟ? ᱚᱵᱳᱭᱜᱟᱱᱤᱠ ᱜᱮᱭᱟ, ᱦᱮᱞᱤᱠᱚᱯᱴᱟᱨ ᱚᱵᱳᱭᱜᱟᱱᱤᱠ ᱦᱮ᱾ ᱟᱫᱚ ᱢᱮᱱᱟ, "कुछ भी हो सकता है, कभी भी गिर सकता है आसमान से, जमीन पे गिर सकता है, इंसान मर भी सकता है, तो इसलिए हम विरोध करते हैं कि आसमान से उड़ने वाला हेलीकॉप्टर अवैज्ञानिक है, क्योंकि जो लोग बनाया है, जो इंजीनियर लोग बनाया है, वो भी बुड़बक है, यानी कि भैंस चराने वाला है, यानी कि बकरी चराने वाला है, यानी कि बैल चराने वाला है, और शिक्षित है तो वो बुड़बक है।" ᱚᱱᱠᱟᱢ ᱞᱟᱹᱭᱟ? 1940 के पूर्व से ही, लगभग 1936 के आसपास से जिस प्रकार हम संथाली देवनागरी से संथाली भाषा की पढ़ाई कर रहे हैं, ये यथावत चले और आगे भी जारी रहे। ᱟᱫᱚ ᱚᱱᱠᱟ ᱜᱮ ᱪᱚᱴ ᱜᱟᱹᱰᱤ ᱪᱟᱹᱞᱩ ᱵᱟᱢ ᱵᱟᱲᱟᱭ ᱛᱮ ᱢᱮᱱᱟᱢ ᱦᱮᱞᱤᱠᱚᱯᱴᱟᱨ भी अवैज्ञानिक है, क्योंकि पहले जमाना में नहीं था, हम पैदल चलते थे, इसलिए कभी भी आसमान से गिर सकता है जमीन पे। हेलीकॉप्टर अवैज्ञानिक है, आसमान से गिर के कभी भी इंसान मर भी सकता है। अरे ᱜᱚᱢᱠᱮ, आपका लायक नहीं है, आपका लायक नहीं है हेलीकॉप्टर चढ़ने के लिए। लेकिन विरोध क्यों करते हो? ᱛᱮᱦᱮᱧ ᱳᱯᱮᱱ ᱞᱤᱧ ᱪᱮᱞᱮᱧᱡᱮᱜᱼᱟ ᱢᱤᱰᱤᱭᱟ ᱨᱮ, ᱡᱟᱦᱟᱸ ᱛᱤᱱᱟᱹᱜ ᱵᱟᱹᱵᱩ ᱫᱷᱚᱱ ᱠᱚ, ᱴᱷᱟᱹᱵᱩ ᱫᱷᱚᱱ ᱠᱚ, ᱪᱤᱞᱤ ᱠᱚᱯᱮ ᱚᱰᱚᱠ ᱠᱟᱱᱟ, ᱤᱭᱩᱴᱩᱵᱽ ᱵᱟᱞᱟ ᱠᱚ, ᱫᱮᱞᱟ ᱤᱧᱤᱧ ᱪᱮᱞᱮᱧᱡᱮᱜᱼᱟ ᱢᱤᱰᱤᱭᱟ ᱨᱮ, ᱟᱯᱮᱨᱮᱱ ᱛᱤᱱᱟᱹᱜ ᱜᱟᱱ ᱫᱷᱚᱨᱚᱢ ᱜᱩᱨᱩ ᱠᱚ, ᱪᱤᱞᱤ ᱜᱩᱨᱩ ᱠᱚ ᱢᱮᱱᱟᱜ ᱠᱚᱣᱟ, ᱤᱧᱤᱧ ᱫᱩᱲᱩᱵᱼᱟ ᱟᱯᱮ ᱢᱤᱰᱤᱭᱟ ᱥᱟᱢᱟᱝ ᱨᱮ, ᱫᱮᱞᱟ ᱩᱱᱠᱩ ᱟᱹᱜᱩ ᱠᱚᱯᱮ᱾ ᱛᱮᱦᱮᱧ ᱡᱩᱫᱤ ᱥᱟᱹᱨᱤ ᱜᱮᱯᱮ ᱥᱩᱫᱽᱫᱷᱚᱣᱟ ᱩᱱᱟᱹᱜ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱪᱷᱩᱛ ᱪᱷᱟᱹᱴᱭᱟᱹᱨ ᱠᱟᱹᱢᱤ ᱚᱠᱟ ᱞᱮᱠᱟᱛᱮ ᱠᱟᱹᱢᱤᱜᱼᱟ? ᱫᱮᱞᱟ ᱞᱚᱴᱟ ᱫᱟᱜ ᱥᱟᱢᱟᱝ ᱨᱮ ᱳᱯᱮᱱ ᱠᱮᱢᱨᱟ ᱨᱤᱧ ᱪᱮᱞᱮᱧᱡᱮᱜᱼᱟ᱾ ᱡᱩᱫᱤ ᱤᱧ ᱯᱮ ᱦᱟᱨᱟᱣ ᱫᱟᱲᱮᱭᱟᱹᱧᱟ, 1 ᱞᱟᱠᱷ ᱴᱟᱠᱟᱧ ᱮᱢᱟ ᱯᱮᱭᱟ᱾ ᱫᱤᱥᱚᱢ ᱦᱚᱲ ᱠᱚ ᱵᱤᱪᱟᱹᱨᱟ᱾ ᱟᱨ ᱤᱧ ᱡᱩᱫᱤᱧ ᱦᱟᱨᱟᱣ ᱯᱮᱭᱟ ᱟᱯᱮ, ᱟᱯᱮ ᱮᱢ ᱦᱩᱭᱩᱜ ᱛᱟᱯᱮᱭᱟ ᱚᱱᱟ ᱨᱮᱱᱟᱜ ᱰᱚᱵᱚᱞ᱾ ᱟᱯᱮᱨᱮᱱ ᱛᱤᱱᱟᱹᱜ 14 ᱜᱳᱥᱴᱤ ᱜᱩᱨᱩ ᱠᱚ ᱢᱮᱱᱟᱜ ᱠᱚᱣᱟ, ᱫᱮᱞᱟ ᱦᱤᱡᱩᱜ ᱢᱟᱠᱚ᱾ ᱤᱧ ᱳᱯᱮᱱ ᱤᱧ ᱪᱮᱞᱮᱧᱡᱮᱜᱼᱟ᱾ ᱟᱨ ᱚᱞᱪᱤᱠᱤ ᱚᱠᱟᱨᱮ ᱚᱵᱳᱭᱜᱟᱱᱤᱠ ᱜᱮᱭᱟ? ᱚᱠᱟᱨᱮ ᱚᱵᱳᱭᱜᱟᱱᱤᱠ ᱜᱮᱭᱟ? ᱛᱮᱦᱮᱧ ᱱᱚᱣᱟ ᱫᱮᱞᱟ ᱟᱯᱮ ᱦᱤᱡᱩᱜ ᱯᱮ, ᱞᱚᱴᱟ ᱫᱟᱜ ᱥᱟᱢᱟᱝ ᱨᱮᱵᱚᱱ ᱫᱩᱲᱩᱵᱼᱟ᱾ ᱟᱯᱮᱨᱮᱱ ᱛᱤᱱᱟᱹᱜ ᱜᱟᱱ ᱥᱳᱥᱟᱞ ᱢᱤᱰᱤᱭᱟ ᱡᱟᱦᱟᱸᱭ ᱠᱮᱢᱨᱟ ᱠᱚ ᱩᱱᱠᱩ ᱠᱚ ᱡᱚᱥ ᱠᱟᱜᱼᱟ, ᱤᱧ ᱦᱚᱸᱧ ᱫᱩᱲᱩᱵᱼᱟ᱾ ᱟᱯᱮ ᱚᱱᱟ ᱵᱮᱠᱠᱷᱟ ᱠᱟᱛᱮ ᱩᱫᱩᱜ ᱦᱚᱴᱚ ᱯᱮ᱾ हम लोग मम्मी को गोगो बोलते हैं, लेकिन वो लोग मम्मी को आयु बोलती है, और हम लोग अगर मम्मी को आयु बोलेंगे तो वो एक जैसे डांटने वाला हो गया। ᱯᱨᱮᱢᱞᱚᱛᱟ ᱢᱩᱨᱢᱩ, ᱟᱢ ᱡᱟᱦᱟᱸ ᱞᱮᱠᱟᱢ ᱞᱟᱹᱭᱮᱜᱼᱟ ᱡᱮ ᱟᱭᱳ, ᱱᱚᱣᱟ ᱫᱚ ᱦᱟᱸᱜ ᱰᱟᱴᱱᱮ ᱵᱟᱞᱟ, ᱢᱟᱱᱮ ᱮᱜᱮᱨ ᱞᱮᱠᱟᱢ ᱵᱩᱡᱷᱟᱹᱣᱮᱜᱼᱟ᱾ ᱢᱮᱱᱠᱷᱟᱱ ᱥᱟᱱᱟᱢ ᱡᱟᱠᱟᱛ ᱨᱮ ᱠᱷᱮᱨᱣᱟᱞ ᱵᱚᱭᱦᱟ ᱠᱚ ᱥᱮ ᱡᱟᱦᱟᱸᱭ ᱡᱟᱦᱮᱨ ᱵᱚᱸᱜᱟ ᱥᱟᱱᱛᱟᱲ ᱠᱚ, ᱱᱩᱠᱩ ᱡᱚᱛᱚ ᱦᱚᱲ ᱜᱮᱠᱚ ᱢᱮᱱᱟ ᱠᱤᱱᱛᱩ ᱡᱟᱦᱮᱨ ᱟᱭᱳ᱾ ᱛᱟᱦᱞᱮ ᱢᱤᱫ ᱠᱟᱛᱷᱟ ᱨᱮ ᱟᱢ ᱡᱟᱦᱟᱸ ᱟᱭᱳᱢ ᱢᱮᱱᱮᱜᱼᱟ ᱰᱟᱴᱱᱮ ᱵᱟᱞᱟ, ᱛᱟᱦᱞᱮ ᱠᱤ ᱡᱟᱦᱮᱨ ᱟᱭᱳ ᱫᱚ ᱟᱞᱮ ᱞᱮ ᱮᱜᱮᱨᱮ ᱠᱟᱱᱟ? ᱥᱮ ᱵᱟᱹᱠᱤ ᱦᱚᱲ ᱟᱨᱚ ᱠᱚ ᱮᱜᱮᱨᱮ ᱠᱟᱱᱟ ᱡᱟᱦᱮᱨ ᱟᱭᱳ ᱫᱚ? ᱫᱷᱟᱹᱨᱛᱤ ᱟᱭᱳ, ᱡᱟᱦᱮᱨ ᱟᱭᱳ, ᱱᱚᱣᱟ ᱫᱚ ᱠᱤ ᱮᱜᱮᱨ ᱠᱟᱱᱟ ᱰᱟᱴᱱᱮ ᱵᱟᱞᱟ ᱢᱮᱱᱛᱮ ᱞᱟᱡᱟᱣ ᱵᱟᱭ ᱵᱩᱡᱷᱟᱹᱜᱼᱟ? ᱥᱟᱱᱛᱟᱲ ᱯᱟᱨᱜᱟᱱᱟ ᱨᱮᱱ ᱡᱟᱦᱟᱸᱭ ᱚᱱᱠᱟᱱ ᱵᱤᱨ ᱵᱟᱱᱴᱟ ᱠᱚ ᱛᱟᱦᱮᱸ ᱠᱟᱱᱟ, ᱡᱟᱦᱟᱸᱭ ᱠᱚᱣᱟᱜ ᱢᱟᱭᱟᱝ ᱱᱤᱛᱚᱜ ᱦᱚᱸ ᱞᱤᱸᱜᱤᱱ ᱠᱟᱱᱟ, ᱡᱟᱦᱟᱸᱭ ᱫᱚ ᱥᱟᱱᱛᱟᱲ ᱥᱟᱶᱛᱟ ᱨᱮ ᱠᱟᱹᱢᱤ ᱞᱟᱹᱜᱤᱫ, ᱥᱟᱱᱛᱟᱲ ᱥᱟᱶᱛᱟ ᱞᱟᱹᱜᱤᱫ ᱡᱤᱣᱤ ᱮᱢᱚᱜ ᱞᱟᱹᱜᱤᱫ ᱨᱮᱵᱮᱱ ᱢᱮᱱᱟᱜ ᱠᱚᱣᱟ, ᱡᱟᱦᱟᱸᱭ ᱫᱚ ᱥᱤᱫᱷᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱨᱮᱱ ᱡᱟᱦᱟᱸᱭ ᱵᱚᱝᱥᱚ ᱠᱟᱱᱟ ᱠᱚ, ᱩᱱᱠᱩ ᱠᱚ ᱱᱤᱛᱚᱜ ᱟᱭᱢᱟ ᱜᱟᱱ ᱡᱤᱣᱮᱫ ᱢᱮᱱᱟᱜ ᱠᱚᱣᱟ᱾ ᱢᱮᱱᱠᱷᱟᱱ ᱤᱝᱨᱮᱡᱽ ᱠᱚ ᱫᱟᱹᱲ ᱠᱮᱜᱼᱟ, ᱞᱟᱜᱟ ᱠᱮᱫ ᱠᱚᱣᱟ ᱠᱚ ᱟᱵᱚᱨᱮᱱ ᱥᱤᱫᱷᱩ ᱠᱟᱹᱱᱦᱩ, ᱪᱟᱸᱫᱽ ᱵᱷᱟᱭᱨᱳ ᱛᱟᱠᱚ ᱞᱟᱹᱲᱦᱟᱹᱭ ᱠᱟᱛᱮᱫ᱾ ᱢᱮᱱᱠᱷᱟᱱ ᱤᱝᱨᱮᱡᱽ ᱠᱚᱣᱟᱜ ᱠᱤᱪᱷᱩ ᱜᱟᱱ ᱢᱟᱭᱟᱝ ᱡᱟᱹᱱᱤᱡ ᱥᱟᱨᱮᱡ ᱢᱮᱱᱟᱜᱼᱟ᱾ ᱩᱱᱠᱩ ᱠᱤᱪᱷᱩ ᱜᱟᱱ ᱦᱚᱲ ᱜᱮ ᱫᱩᱢᱠᱟ ᱨᱮᱱ ᱟᱹᱰᱤ ᱵᱮᱥ, ᱟᱹᱰᱤ ᱱᱟᱯᱟᱭ ᱦᱚᱲ ᱢᱮᱱᱟᱜ ᱠᱚᱣᱟ᱾ ᱥᱟᱱᱛᱟᱲ ᱯᱟᱨᱜᱟᱱᱟ ᱨᱮ ᱟᱹᱰᱤ ᱜᱟᱱ ᱥᱚᱱᱟ ᱫᱤᱥᱚᱢ ᱠᱟᱱ ᱛᱟᱵᱚᱱᱟ, ᱢᱮᱱᱠᱷᱟᱱ ᱚᱱᱟ ᱥᱚᱱᱟ ᱨᱮᱜᱮ ᱟᱹᱰᱤ ᱜᱟᱱ ᱵᱷᱮᱡᱟᱞ ᱢᱮᱱᱟᱜᱼᱟ, ᱡᱟᱦᱟᱸᱭ ᱫᱚ ᱤᱝᱨᱮᱡᱽ ᱠᱚ ᱫᱚᱦᱚ ᱦᱚᱴᱚ ᱟᱠᱟᱫᱼᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱟᱨᱦᱚᱸ ᱚᱱᱠᱟᱱᱟᱜ ᱜᱨᱟᱣᱩᱱᱰ ᱡᱤᱨᱳ ᱨᱤᱯᱳᱨᱴ ᱥᱟᱱᱟᱢ ᱫᱤᱥᱚᱢ ᱦᱚᱲ ᱛᱟᱞᱟᱨᱮ ᱥᱚᱫᱚᱨ ᱟᱵᱚᱱ ᱠᱟᱱᱟ᱾ ᱢᱮᱱᱫᱚ ᱚᱱᱠᱟᱱᱟᱜ ᱥᱚᱢᱚᱭ ᱥᱮᱴᱮᱨ ᱟᱠᱟᱱᱟ, ᱡᱟᱦᱟᱸ ᱫᱚ ᱥᱟᱱᱛᱟᱲ ᱥᱟᱶᱛᱟ ᱨᱮᱱ, ᱠᱷᱮᱨᱣᱟᱞ ᱥᱟᱶᱛᱟ ᱨᱮᱱ ᱦᱚᱲᱟᱜ ᱚᱱᱛᱚᱨ ᱡᱤᱣᱤ ᱦᱮᱰᱮᱡᱚᱜ ᱠᱟᱱᱟ, ᱢᱟᱭᱟᱝ ᱞᱚᱞᱚᱜ ᱠᱟᱱᱟ, ᱱᱚᱝᱠᱟᱱᱟᱜ ᱥᱤᱪᱩᱭᱮᱥᱚᱱ ᱜᱮ ᱥᱮᱴᱮᱨ ᱟᱠᱟᱱᱟ, ᱚᱱᱟ ᱦᱚᱸ ᱥᱟᱱᱛᱟᱲ ᱦᱚᱛᱮᱡ ᱛᱮᱜᱮ᱾ ᱟᱵᱚ ᱵᱚᱱ ᱧᱮᱞᱮᱜᱼᱟ ᱥᱟᱱᱛᱟᱲ ᱯᱟᱨᱜᱟᱱᱟ ᱨᱮ ᱰᱩᱢᱠᱟ ᱡᱮᱞᱟ ᱠᱷᱚᱱᱟᱜ ᱥᱟᱱᱛᱟᱲ ᱠᱚ ᱞᱟᱹᱭᱚᱜ ᱠᱟᱱᱟ, ᱮᱱᱛᱮ ᱠᱷᱟᱱ ᱟᱵᱚᱣᱟᱜ ᱥᱟᱱᱛᱟᱲᱟᱜ ᱡᱟᱱᱟᱢ ᱟᱲᱟᱝ ᱨᱮᱱᱟᱜ ᱡᱟᱦᱟᱸ ᱪᱤᱠᱤ, ᱡᱟᱦᱟᱸ ᱢᱮᱫ ᱠᱟᱱᱟ, ᱢᱮᱱᱫᱚ ᱚᱞ ᱪᱤᱠᱤ, ᱜᱩᱨᱩ ᱜᱚᱢᱠᱮᱭᱟᱜ ᱵᱮᱱᱟᱣ ᱪᱤᱠᱤ, ᱱᱚᱣᱟ ᱠᱚ ᱵᱤᱨᱳᱫᱮᱜᱼᱟ᱾ ᱛᱚ ᱱᱚᱣᱟ ᱤᱫᱤ ᱠᱟᱛᱮᱫ ᱟᱹᱰᱤ ᱡᱳᱨ ᱥᱳᱥᱟᱞ ᱢᱤᱰᱤᱭᱟ ᱨᱮ ᱠᱚᱱᱴᱨᱳᱵᱷᱟᱨᱥᱤ ᱢᱟ ᱧᱮᱞᱚᱜ ᱠᱟᱱ ᱜᱮᱭᱟ, ᱢᱮᱱᱠᱷᱟᱱ ᱟᱹᱛᱩ ᱫᱤᱥᱚᱢ ᱨᱮᱱ, ᱴᱚᱞᱟ ᱯᱟᱲᱟ ᱨᱮᱱ ᱦᱚᱲ ᱩᱱᱠᱩ ᱠᱚ ᱡᱟᱸᱜᱮ ᱫᱟᱨᱟᱢ ᱠᱚ ᱞᱟᱹᱜᱤᱫ ᱥᱮᱴᱮᱨ ᱛᱮᱠᱚ ᱵᱟᱫᱽᱫᱷᱚᱭᱮᱱᱟ᱾ ᱧᱮᱞᱮᱫ ᱠᱚᱵᱚᱱ ᱱᱤᱛᱚᱜ ᱟᱵᱚᱣᱟᱜ ᱥᱟᱱᱛᱟᱲ ᱥᱟᱶᱛᱟ ᱨᱮᱱᱟᱜ, ᱠᱷᱮᱨᱣᱟᱞ ᱥᱟᱶᱛᱟ ᱨᱮᱱᱟᱜ ᱫᱷᱚᱨᱚᱢ ᱥᱟᱯᱟᱵ ᱟᱛᱮᱫ, ᱟᱨ ᱥᱟᱶᱛᱮ ᱟᱵᱚᱨᱮᱱ ᱱᱚᱰᱮ ᱢᱟᱹᱡᱷᱤ ᱵᱟᱵᱟ ᱟᱨ ᱱᱟᱭᱠᱮ ᱵᱟᱵᱟ, ᱡᱟᱦᱟᱸ ᱫᱚ ᱵᱟᱦᱟᱜᱟᱲ ᱯᱟᱥᱴᱟ ᱥᱮᱱ ᱠᱷᱚᱱ ᱟᱹᱰᱤᱜᱟᱱ ᱯᱨᱳᱜᱨᱟᱢ ᱵᱚᱱ ᱧᱮᱞ ᱟᱠᱟᱫ ᱛᱟᱠᱚᱣᱟ᱾ ᱥᱟᱶᱛᱟ ᱡᱟᱦᱟᱸ ᱨᱮ ᱱᱟᱥᱟᱜᱼᱟ, ᱥᱟᱶᱛᱟ ᱡᱟᱦᱟᱸ ᱨᱮ ᱫᱷᱟᱥᱟᱜᱼᱟ, ᱚᱸᱰᱮ ᱵᱟᱦᱟᱜᱟᱲ ᱢᱤᱫ ᱫᱤᱱ ᱦᱚᱸ ᱵᱟᱭ ᱯᱟᱹᱡ ᱟᱠᱟᱱᱟ, ᱯᱨᱚᱴᱮᱥᱴ ᱟᱠᱟᱫᱼᱟᱭ᱾ ᱜᱩᱨᱩ ᱜᱚᱢᱠᱮᱭᱟᱜ ᱯᱩᱭᱞᱩ ᱡᱟᱦᱟᱸ ᱨᱮ ᱚᱯᱚᱢᱟᱱ ᱞᱮᱫᱮᱭᱟᱠᱚ, ᱚᱸᱰᱮ ᱦᱚᱸ ᱟᱹᱰᱤᱜᱟᱱ ᱵᱤᱨᱳᱫᱷᱤ ᱠᱚ ᱵᱟᱦᱟᱜᱟᱲ ᱠᱷᱚᱱᱟᱜ ᱩᱱᱠᱩ ᱵᱤᱨᱳᱫᱷ ᱦᱩᱭ ᱟᱠᱟᱱᱟ᱾ ᱢᱮᱱᱠᱷᱟᱱ ᱛᱮᱦᱮᱧ ᱦᱚᱸ ᱚᱞᱪᱤᱠᱤ ᱵᱤᱨᱳᱫᱷᱤ ᱠᱚᱣᱟᱜ ᱵᱤᱨᱳᱫᱷ ᱵᱚᱱ ᱧᱮᱞ ᱧᱟᱢᱮᱜᱼᱟ᱾ ᱟᱫᱚ ᱠᱟᱹᱴᱤᱡ ᱵᱚᱱ ᱨᱚᱯᱚᱲ ᱧᱚᱜᱚᱜᱼᱟ ᱱᱩᱠᱩ ᱜᱚᱢᱠᱮ ᱠᱚ ᱪᱮᱫ ᱞᱮᱠᱟᱱ ᱠᱟᱛᱷᱟ ᱠᱚ ᱫᱚᱦᱚᱭ ᱞᱟᱹᱜᱤᱫ᱾ ᱛᱚ ᱜᱚᱢᱠᱮ, ᱢᱟ ᱯᱩᱭᱞᱩ ᱨᱮ ᱟᱯᱮ ᱥᱟᱱᱟᱢ ᱠᱚ ᱱᱚᱣᱟ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱞᱤᱧ ᱪᱟᱞ ᱟᱵᱮᱱ ᱠᱟᱱᱟ᱾ ᱡᱚᱦᱟᱨ ᱜᱮ᱾ ᱛᱚ ᱜᱚᱢᱠᱮ, ᱢᱟᱥᱮ ᱚᱠᱟ ᱞᱮᱠᱟᱱ ᱩᱭᱦᱟᱹᱨ ᱵᱷᱟᱵᱽᱱᱟ ᱵᱟᱦᱟᱜᱟᱲ ᱠᱷᱚᱱᱟᱜ, ᱠᱟᱨᱚᱱ ᱫᱤᱥᱚᱢ ᱡᱟᱠ ᱨᱮ ᱥᱟᱱᱟᱢ ᱦᱚᱲ ᱵᱚᱱ ᱧᱮᱞᱮᱫ ᱜᱮᱭᱟ ᱚᱞᱪᱤᱠᱤ ᱵᱤᱨᱳᱫᱷᱮᱜᱼᱟ ᱥᱟᱱᱛᱟᱲ ᱯᱟᱨᱜᱟᱱᱟ ᱠᱷᱚᱱᱟᱜ, ᱢᱮᱱᱫᱚ ᱰᱩᱢᱠᱟ ᱠᱷᱚᱱᱟᱜ᱾ ᱟᱫᱚ ᱟᱯᱮ ᱠᱚ ᱚᱠᱟ ᱞᱮᱠᱟ ᱢᱮᱢᱮᱱ ᱥᱟᱱᱟᱭᱮᱫ ᱯᱮᱭᱟ ᱫᱤᱥᱚᱢ ᱡᱟᱠ ᱨᱮ? ᱠᱟᱹᱴᱤᱡ ᱱᱟᱭᱠᱮ ᱵᱟᱵᱟ, ᱟᱵᱮᱱ ᱴᱷᱮᱱ ᱯᱩᱭᱞᱩ ᱟᱵᱮᱱᱟᱜ ᱚᱱᱛᱚᱨ ᱡᱟᱯᱟᱜ ᱢᱚᱱᱮ ᱠᱟᱛᱷᱟ ᱫᱤᱥᱚᱢ ᱛᱟᱞᱟᱨᱮ ᱚᱠᱟ ᱞᱮᱠᱟ ᱵᱮᱱ ᱥᱚᱫᱚᱨ ᱟᱠᱚᱣᱟ? ᱡᱚᱦᱟᱨ ᱜᱮ᱾ ᱫᱤᱥᱚᱢ ᱡᱟᱠᱟᱛ ᱡᱟᱦᱟᱸ ᱛᱤᱱᱟᱹᱜ ᱥᱟᱱᱛᱟᱲ ᱢᱟᱹᱱᱢᱤ ᱢᱮᱱᱟᱜ ᱵᱚᱱᱟ, ᱥᱟᱱᱟᱢ ᱠᱚᱴᱷᱮᱱ ᱜᱮ ᱞᱟᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱟᱹᱞᱤᱧ ᱜᱮ ᱦᱟᱸᱜ ᱱᱚᱣᱟ ᱫᱤᱥᱚᱢ ᱡᱟᱦᱮᱨ ᱜᱟᱲ, ᱡᱟᱦᱟᱸ ᱵᱤᱫᱩ ᱪᱟᱸᱫᱟᱱ ᱡᱟᱦᱮᱨ ᱜᱟᱲ ᱢᱮᱱᱟᱜᱼᱟ, ᱚᱱᱟ ᱡᱟᱦᱮᱨ ᱜᱟᱲ ᱨᱤᱱᱤᱡ ᱱᱟᱭᱠᱮ ᱠᱟᱱᱟᱞᱤᱧ᱾ ᱛᱮᱦᱮᱧ ᱡᱟᱦᱟᱸ ᱚᱞᱪᱤᱠᱤ ᱛᱮᱦᱮᱧ ᱰᱩᱢᱠᱟᱹ ᱠᱷᱚᱱᱟᱜ ᱠᱚ ᱵᱤᱨᱳᱫᱮᱜᱼᱟ, ᱟᱵᱚ ᱵᱚᱱ ᱵᱟᱲᱟᱭ ᱜᱮᱭᱟ, ᱛᱮᱦᱮᱧ ᱡᱟᱦᱟᱸ ᱚᱞᱪᱤᱠᱤ ᱠᱟᱱᱟ, ᱟᱵᱚᱣᱟᱜ ᱨᱚᱲ ᱨᱮᱭᱟᱜ ᱡᱟᱦᱟᱸ ᱟᱭᱳ ᱟᱲᱟᱝ, ᱡᱟᱱᱟᱢ ᱟᱲᱟᱝ, ᱚᱱᱟ ᱨᱚᱲ ᱨᱮᱭᱟᱜ ᱡᱟᱦᱟᱸ ᱚᱞ, ᱚᱱᱟ ᱠᱟᱱᱟ ᱚᱞᱪᱤᱠᱤ, ᱡᱟᱦᱟᱸ ᱨᱚᱜᱷᱩᱱᱟᱛᱷ ᱢᱩᱨᱢᱩᱭ ᱧᱟᱢ ᱠᱟᱫ ᱵᱚᱱᱟ᱾ ᱛᱮᱦᱮᱧ ᱱᱚᱣᱟ ᱡᱟᱦᱟᱸᱭ ᱠᱚ ᱵᱤᱨᱳᱫᱷ ᱠᱟᱱᱟ, ᱩᱱᱠᱩ ᱫᱚ ᱟᱠᱟᱴ ᱠᱚ ᱢᱩᱨᱠᱷᱩ ᱠᱟᱱᱟ᱾ ᱱᱩᱱᱟᱹᱜ ᱢᱟᱨᱟᱝ ᱠᱚ ᱢᱩᱨᱠᱷᱩ ᱠᱟᱱᱟ, ᱱᱩᱠᱩ ᱫᱚ ᱯᱟᱞᱮ ᱮᱸᱜᱟᱛ ᱟᱯᱟᱛᱟᱜ ᱥᱟᱹᱨᱤ ᱫᱩᱞᱟᱹᱲ ᱛᱮᱦᱚᱸ ᱡᱟᱱᱟᱢ ᱵᱟᱠᱚ ᱦᱟᱛᱟᱣ ᱟᱠᱟᱫᱼᱟ᱾ ᱡᱟᱦᱟᱸ ᱠᱷᱟᱹᱛᱤᱨ ᱛᱮᱦᱮᱧ ᱱᱚᱣᱟ ᱫᱚᱠᱚ ᱵᱤᱨᱳᱫᱷᱮᱜᱼᱟ᱾ ᱛᱮᱦᱮᱧ ᱟᱞᱮ ᱵᱟᱦᱟᱜᱟᱲ ᱠᱷᱚᱱᱟᱜ ᱩᱱᱠᱩ ᱠᱚ ᱵᱤᱨᱳᱫᱷᱮᱫ ᱠᱷᱟᱹᱛᱤᱨ ᱜᱮ ᱟᱞᱮ ᱦᱚᱸ ᱱᱚᱣᱟ ᱵᱤᱨᱳᱫᱷ ᱫᱮᱠᱷᱟᱣᱮᱫᱼᱟ ᱞᱮ, ᱡᱟᱛᱮ ᱡᱟᱦᱮᱨ ᱵᱚᱸᱜᱟ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱵᱚᱱᱟ, ᱪᱮᱸᱜᱷᱟᱜ ᱢᱟᱵᱚᱱ, ᱮᱵᱷᱮᱱᱚᱜ ᱢᱟᱵᱚᱱ, ᱫᱟᱞ ᱵᱚᱨᱚ ᱯᱩᱞᱤᱥ ᱞᱮᱠᱟ ᱵᱚᱛᱚᱨ ᱵᱚᱛᱚᱨ ᱟᱞᱚ ᱵᱚ ᱛᱟᱦᱮᱱ ᱢᱟ᱾ ᱫᱮᱞᱟ, ᱛᱮᱦᱮᱧ ᱟᱵᱚᱣᱟᱜ ᱡᱟᱦᱟᱸ ᱡᱟᱱᱟᱢ ᱟᱲᱟᱝ, ᱡᱟᱦᱟᱸ ᱟᱭᱳ ᱟᱲᱟᱝ, ᱚᱱᱟ ᱡᱟᱦᱟᱸ ᱨᱚᱲ ᱠᱟᱱᱟ, ᱚᱱᱟ ᱚᱞ ᱠᱚ ᱵᱤᱨᱳᱫᱷᱮᱜᱼᱟ, ᱪᱤᱠᱟᱹᱛᱮ ᱛᱷᱤᱨ ᱨᱮᱵᱚᱱ ᱢᱮᱱᱟᱜ ᱵᱚᱱᱟ? ᱪᱮᱫᱟᱜ ᱟᱵᱚ ᱵᱟᱵᱚᱱ ᱡᱟᱸᱜᱮ ᱛᱤᱸᱜᱩ ᱨᱟᱠᱟᱵ ᱠᱟᱱᱟ? ᱛᱮᱦᱮᱧ ᱱᱩᱠᱩ ᱡᱟᱦᱟᱸ ᱠᱚ ᱵᱤᱨᱳᱫᱷᱮᱜᱼᱟ, ᱟᱵᱚ ᱵᱚᱱ ᱵᱟᱲᱟᱭ ᱜᱮᱭᱟ, ᱡᱟᱦᱟᱸ ᱰᱩᱢ ᱞᱟᱭᱤᱴ, ᱡᱟᱦᱟᱸ ᱰᱩᱢ ᱡᱩᱞᱩᱜᱼᱟ, ᱛᱮᱦᱮᱧ ᱱᱩᱠᱩ ᱵᱚᱛᱚᱨ ᱵᱚᱞᱚ ᱠᱟᱫ ᱠᱚᱣᱟ᱾ ᱡᱟᱦᱟᱸᱭ ᱠᱚ ᱵᱤᱨᱳᱫᱷᱤ ᱠᱟᱱᱟ, ᱩᱱᱠᱩ ᱜᱤᱧ ᱞᱟᱹᱭ ᱟᱠᱚ ᱠᱟᱱᱟ, ᱵᱚᱛᱚᱨ ᱵᱚᱞᱚ ᱠᱟᱫ ᱠᱚᱣᱟ᱾ ᱰᱩᱢ ᱨᱮᱱᱟᱜ ᱯᱷᱤᱭᱩᱡᱽ ᱠᱟᱴᱟᱣ ᱞᱮᱱᱠᱷᱟᱱ ᱚᱠᱟ ᱞᱮᱠᱟ ᱵᱟᱝ ᱡᱩᱞᱩᱜᱼᱟ, ᱚᱱᱟ ᱰᱩᱢᱠᱟᱹ ᱨᱮ ᱱᱩᱠᱩ ᱵᱤᱨᱳᱫᱷᱤ ᱡᱟᱦᱟᱸ ᱰᱩᱢ, ᱚᱱᱟ ᱯᱷᱤᱭᱩᱡᱽ ᱠᱟᱴᱟᱜ ᱠᱟᱱ ᱛᱟᱠᱚᱣᱟ᱾ ᱡᱚᱠᱷᱚᱱ ᱚᱞᱪᱤᱠᱤ ᱡᱟᱦᱟᱸ ᱚᱞ ᱜᱩᱨᱩ ᱨᱚᱜᱷᱩᱱᱟᱛᱷ ᱢᱩᱨᱢᱩ, ᱡᱟᱦᱟᱸ ᱯᱟᱹᱨᱥᱤ ᱥᱤᱧ ᱪᱟᱸᱫᱳ, ᱱᱩᱭᱟᱜ ᱡᱟᱦᱟᱸ ᱱᱚᱣᱟ ᱢᱤᱫᱴᱟᱝ ᱦᱚᱯᱚᱱ ᱦᱚᱯᱚᱱ ᱯᱩᱛᱷᱤ ᱵᱚᱱ ᱧᱮᱞᱮᱜᱼᱟ, ᱡᱟᱦᱟᱸᱭ ᱧᱟᱢ ᱠᱟᱫ ᱵᱚᱱᱟ ᱚᱱᱚᱞ ᱵᱚᱸᱜᱟ ᱵᱩᱨᱩᱣᱟᱜ ᱛᱷᱩᱢ ᱟᱥᱤᱥ ᱛᱮ, ᱵᱚᱸᱜᱟ ᱫᱟᱲᱮ ᱛᱮ, ᱱᱩᱠᱩᱣᱟᱜ ᱱᱤᱛᱚᱜ ᱯᱩᱨᱟᱹ ᱚᱱᱟ ᱰᱩᱢ ᱡᱟᱦᱟᱸ ᱯᱷᱤᱭᱩᱡᱽ ᱯᱩᱨᱟᱹ ᱯᱷᱩᱥᱚᱜ ᱠᱟᱱ ᱛᱟᱠᱚᱣᱟ, ᱯᱷᱩᱴᱩᱨ ᱰᱩᱢ ᱵᱮᱱᱟᱜ ᱠᱟᱱᱟ᱾ ᱚᱱᱟ ᱠᱷᱟᱹᱛᱤᱨ ᱛᱮᱦᱮᱧ ᱩᱱᱠᱩ ᱠᱚ ᱵᱤᱨᱳᱫᱷ ᱠᱟᱱᱟ᱾ ᱟᱨ ᱡᱟᱦᱟᱸ ᱛᱤᱱᱟᱹᱜ ᱫᱤᱥᱚᱢ ᱡᱟᱠᱟᱛ ᱥᱟᱱᱛᱟᱲ ᱢᱟᱹᱱᱢᱤ ᱢᱮᱱᱟᱜ ᱵᱚᱱᱟ, ᱛᱮᱦᱮᱧ ᱟᱵᱚ ᱦᱚᱸ ᱫᱮᱞᱟ ᱡᱟᱸᱜᱮ ᱵᱚᱱ ᱛᱤᱸᱜᱩᱱᱟ, ᱟᱵᱚ ᱦᱚᱸ ᱫᱮᱞᱟ ᱵᱚᱱ ᱵᱤᱨᱳᱫᱷ ᱨᱩᱣᱟᱹᱲᱟ᱾ ᱟᱵᱚᱣᱟᱜ ᱡᱟᱦᱟᱸ ᱡᱟᱱᱟᱢ ᱟᱭᱳ ᱟᱲᱟᱝ ᱛᱮ ᱡᱟᱦᱟᱸ ᱚᱞ ᱪᱤᱠᱤ ᱠᱟᱱᱟ, ᱛᱮᱦᱮᱧ ᱤᱝᱨᱮᱡᱽ ᱠᱚᱣᱟᱜ ᱟᱞᱮ ᱫᱚ ᱡᱟᱦᱟᱸ ᱫᱮᱵᱽᱱᱟᱜᱚᱨᱤ, ᱚᱱᱟ ᱦᱚᱸ ᱵᱟᱞᱮ ᱵᱤᱨᱳᱫᱷᱮᱜᱼᱟ, ᱚᱱᱟ ᱦᱚᱸ ᱵᱟᱞᱮ ᱵᱤᱨᱳᱫᱷᱮᱜᱼᱟ᱾ ᱢᱮᱱᱠᱷᱟᱱ ᱟᱞᱮᱭᱟᱜ ᱡᱟᱦᱟᱸ ᱟᱯᱱᱟᱨᱟᱜ ᱡᱟᱦᱟᱸ ᱟᱲᱟᱝ ᱨᱮᱭᱟᱜ ᱡᱟᱦᱟᱸ ᱞᱤᱯᱤ ᱠᱟᱱᱟ, ᱟᱞᱮ ᱞᱮ ᱥᱟᱯᱳᱨᱴᱮᱜᱼᱟ᱾ ᱦᱤᱱᱫᱩ ᱠᱚᱣᱟᱜ ᱡᱟᱦᱟᱸ ᱵᱷᱟᱥᱟ ᱠᱟᱱᱟ, ᱦᱤᱱᱫᱤ ᱠᱟᱱᱟ, ᱛᱮᱦᱮᱧ ᱚᱱᱟ ᱨᱮᱭᱟᱜ ᱡᱟᱦᱟᱸ ᱞᱤᱯᱤ ᱠᱟᱱ ᱛᱟᱠᱚᱣᱟ, ᱦᱤᱱᱫᱤ ᱨᱮᱭᱟᱜ ᱞᱤᱯᱤ ᱫᱮᱵᱽᱱᱟᱜᱚᱨᱤ, ᱤᱝᱨᱮᱡᱽ ᱠᱚᱣᱟᱜ ᱡᱟᱦᱟᱸ ᱢᱟᱛᱨᱤ ᱵᱷᱟᱥᱟ ᱠᱟᱱ ᱛᱟᱠᱚᱣᱟ ᱤᱝᱨᱮᱡᱤ, ᱚᱱᱟ ᱨᱮᱱᱟᱜ ᱞᱤᱯᱤ ᱠᱟᱱ ᱛᱟᱠᱚᱣᱟ ᱨᱳᱢᱟᱱ᱾ ᱟᱠᱚ ᱠᱚ ᱯᱟᱲᱦᱟᱜ ᱠᱟᱱᱟ, ᱟᱵᱚ ᱦᱚᱸᱵᱚᱱ ᱯᱟᱲᱦᱟᱜ ᱠᱟᱱᱟ, ᱦᱟᱨ ᱢᱟᱹᱱᱢᱤ ᱵᱚᱱ ᱪᱮᱫ ᱫᱟᱲᱮᱭᱟᱜᱼᱟ᱾ ᱢᱮᱱᱠᱷᱟᱱ ᱥᱟᱱᱛᱟᱲ ᱠᱚᱣᱟᱜ ᱡᱟᱦᱟᱸ ᱠᱟᱱᱟ, ᱟᱵᱚᱣᱟᱜ ᱡᱟᱦᱟᱸ ᱵᱷᱟᱥᱟ ᱫᱚ ᱥᱟᱱᱛᱟᱲᱤ, ᱞᱤᱯᱤ ᱫᱚ ᱚᱞᱪᱤᱠᱤ, ᱪᱮᱫᱟᱜ ᱵᱤᱨᱳᱫᱷ ᱯᱮ ᱦᱤᱡᱩᱜ ᱠᱟᱱᱟ? ᱠᱟᱨᱚᱱ ᱟᱯᱮᱭᱟᱜ ᱚᱱᱟ ᱯᱷᱤᱭᱩᱡᱽ ᱛᱮᱦᱮᱧ ᱯᱷᱩᱴᱩᱨ ᱩᱰᱩᱝᱚᱜ ᱠᱟᱱᱟ᱾ ᱚᱱᱟ ᱠᱷᱟᱹᱛᱤᱨ ᱫᱤᱥᱚᱢ ᱡᱟᱠᱟᱛ ᱡᱟᱦᱟᱸ ᱛᱤᱱᱟᱹᱜ ᱥᱟᱱᱛᱟᱲ ᱢᱟᱹᱱᱢᱤ ᱢᱮᱱᱟᱜ ᱵᱚᱱᱟ, ᱫᱮᱞᱟ ᱟᱵᱚ ᱛᱤᱸᱜᱩᱱᱟᱵᱚᱱ᱾ ᱥᱮᱫᱟᱭ ᱦᱚᱸ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱵᱟᱹᱭᱨᱤ ᱠᱚ ᱛᱟᱦᱮᱸ ᱠᱟᱱᱟ, ᱡᱟᱦᱟᱸᱭ ᱥᱤᱫᱩ ᱠᱟᱹᱱᱦᱩ ᱛᱤᱞᱠᱟᱹ ᱢᱟᱹᱡᱷᱤ, ᱱᱚᱜᱼᱚ ᱱᱚᱰᱮ ᱩᱱᱠᱩᱣᱟᱜ ᱪᱤᱛᱟᱹᱨ ᱠᱚᱵᱚᱱ ᱧᱮᱞᱮᱜᱼᱟ, ᱡᱟᱦᱟᱸᱭ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ, ᱩᱱᱠᱩ ᱜᱚᱜᱚᱡ ᱦᱚᱲ ᱫᱚ ᱮᱴᱟᱜ ᱦᱚᱲ ᱫᱚ ᱵᱟᱠᱚ ᱛᱟᱦᱮᱸ ᱠᱟᱱᱟ, ᱥᱟᱱᱛᱟᱲ ᱜᱮ ᱥᱟᱵ ᱦᱚᱪᱚ ᱞᱮᱫ ᱠᱚᱣᱟ ᱠᱚ᱾ ᱥᱟᱱᱛᱟᱲ ᱜᱮ ᱥᱟᱱᱛᱟᱲ ᱥᱟᱵ ᱦᱚᱪᱚ ᱠᱟᱛᱮ ᱩᱱᱠᱩ ᱜᱚᱡ ᱦᱚᱪᱚ ᱞᱮᱫ ᱠᱚᱣᱟ ᱠᱚ᱾ ᱱᱚᱝᱠᱟ ᱜᱮ ᱱᱩᱠᱩ ᱡᱟᱦᱟᱸᱭ ᱠᱚ ᱵᱤᱨᱳᱫᱷᱤᱜ ᱠᱟᱱᱟ, ᱥᱟᱱᱛᱟᱲ ᱥᱚᱢᱟᱡᱽ ᱨᱮᱱ ᱟᱹᱰᱤ ᱢᱟᱨᱟᱝ ᱵᱟᱹᱭᱨᱤ ᱠᱟᱱᱟ ᱠᱚ᱾ ᱥᱟᱱᱛᱟᱲ ᱥᱚᱢᱟᱡᱽ ᱡᱚᱡᱚᱢ ᱜᱚᱡ ᱥᱟᱱᱟᱭᱮᱫ ᱠᱚᱣᱟ᱾ ᱫᱚ ᱡᱟᱦᱮᱨ ᱵᱚᱸᱜᱟ ᱥᱟᱱᱛᱟᱲ ᱠᱚ, ᱪᱮᱫᱟᱜ ᱵᱚᱱ ᱛᱷᱤᱨ ᱠᱟᱱᱟ? ᱫᱮᱞᱟ ᱵᱚᱱ ᱮᱵᱷᱮᱱᱚᱜᱼᱟ, ᱫᱮᱞᱟ ᱵᱚᱱ ᱪᱮᱸᱜᱷᱟᱜᱼᱟ, ᱟᱵᱚ ᱦᱚᱸ ᱡᱟᱸᱜᱮ ᱵᱚᱱ ᱛᱤᱸᱜᱩᱱᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱱᱟ ᱡᱟᱦᱟᱸ ᱚᱞ ᱛᱮᱦᱮᱧ ᱠᱚ ᱢᱩᱪᱷᱟᱹᱣ ᱞᱟᱹᱜᱤᱫ ᱠᱚ ᱨᱤᱠᱟᱹᱭᱮᱫᱼᱟ᱾ ᱫᱮᱞᱟ, ᱵᱟᱵᱚᱱ ᱢᱩᱪᱷᱟᱹᱣ ᱦᱚᱪᱚᱣᱟᱜᱼᱟ᱾ ᱱᱚᱜᱼᱚ ᱱᱚᱝᱠᱟᱱ ᱥᱚᱢᱟᱡᱽ ᱵᱟᱹᱭᱨᱤ ᱠᱚᱫᱚ, ᱥᱟᱱᱛᱟᱲ ᱥᱚᱢᱟᱡᱽ ᱨᱮᱱ ᱡᱟᱦᱟᱸᱭ ᱢᱟᱨᱟᱝ ᱵᱟᱹᱭᱨᱤ ᱠᱟᱱᱟ ᱠᱚ, ᱡᱟᱦᱟᱸᱭ ᱛᱮᱦᱮᱧ ᱵᱟᱹᱭᱨᱤ ᱠᱚ ᱛᱤᱸᱜᱩ ᱟᱠᱟᱱᱟ, ᱩᱱᱠᱩ ᱵᱚᱛᱚᱨ ᱵᱚᱞᱚ ᱠᱟᱫ ᱠᱚᱣᱟ᱾ ᱛᱮᱦᱮᱧ ᱚᱞ ᱪᱤᱠᱤ ᱱᱩᱱᱟᱹᱜ ᱜᱮ ᱢᱤᱫᱴᱟᱝ ᱵᱚᱸᱜᱟ ᱫᱟᱲᱮ ᱢᱮᱱᱟᱜᱼᱟ᱾ ᱛᱮᱦᱮᱧ ᱱᱚᱣᱟ ᱞᱤᱯᱤ ᱛᱮ, ᱛᱮᱦᱮᱧ ᱟᱞᱮ ᱦᱚᱸᱛᱚ ᱵᱮᱝᱜᱚᱞ ᱨᱮᱱ ᱠᱟᱱᱟᱞᱮ, ᱟᱞᱮ ᱦᱚᱸ ᱵᱟᱝᱞᱟ ᱛᱮᱞᱮ ᱯᱟᱲᱦᱟᱣ ᱟᱠᱟᱱᱟ᱾ 1, 2, 3, 4, 5, 6, 7, 8, 11, 12, MA, BA ᱟᱠᱟᱫᱼᱟ ᱠᱚ, ᱮᱱᱦᱚᱸ ᱵᱮᱝᱜᱚᱞ ᱠᱷᱚᱱᱟᱜ ᱫᱚ ᱵᱤᱨᱳᱫᱷ ᱵᱟᱝ ᱪᱟᱞᱟᱜ ᱠᱟᱱᱟ ᱪᱮᱫ ᱦᱚᱸ᱾ ᱩᱲᱤᱥᱥᱟ ᱨᱮᱦᱚᱸ ᱩᱲᱤᱭᱟ ᱛᱮᱠᱚ ᱯᱟᱲᱦᱟᱣ ᱟᱠᱟᱱᱟ, ᱮᱱᱦᱚᱸ ᱚᱞ ᱪᱤᱠᱤ ᱠᱚ ᱥᱟᱯᱳᱨᱴᱮᱜᱼᱟ᱾ ᱢᱮᱱᱠᱷᱟᱱ ᱱᱩᱠᱩ ᱡᱟᱦᱟᱸᱭ ᱠᱟᱱᱟ ᱠᱚ, ᱱᱩᱠᱩ ᱫᱚ ᱟᱹᱰᱤ ᱢᱟᱨᱟᱝ ᱵᱟᱹᱭᱨᱤ ᱠᱟᱱᱟ ᱠᱚ᱾ ᱚᱠᱚᱭ ᱡᱟᱹᱛ ᱦᱚᱸ ᱱᱤᱛ ᱯᱚᱨᱡᱚᱱᱛᱚ ᱚᱠᱟ ᱞᱤᱯᱤ ᱦᱚᱸ ᱵᱟᱠᱚ ᱵᱤᱨᱳᱫᱷ ᱟᱠᱟᱫᱼᱟ᱾ ᱵᱷᱩᱞ ᱛᱨᱩᱴᱤ ᱛᱟᱦᱮᱱ ᱜᱮᱭᱟ, ᱚᱱᱟ ᱵᱚᱱ ᱥᱚᱝᱥᱳᱫᱷᱚᱱᱟ᱾ ᱢᱮᱱ ᱪᱮᱫᱟᱜ ᱵᱚ ᱵᱤᱨᱳᱫᱷᱮᱜᱼᱟ? ᱠᱟᱨᱚᱱ ᱥᱟᱱᱛᱟᱲ ᱥᱚᱢᱟᱡᱽ ᱨᱮᱱ ᱟᱹᱰᱤ ᱢᱟᱨᱟᱝ ᱵᱟᱹᱭᱨᱤ ᱠᱟᱱᱟ ᱠᱚ᱾ ᱫᱮᱞᱟ ᱱᱩᱠᱩ ᱵᱚᱱ ᱧᱮᱞ ᱴᱷᱟᱹᱣᱠᱟᱹ ᱠᱚᱣᱟ ᱟᱨ ᱫᱮᱞᱟ ᱡᱟᱸᱜᱮ ᱵᱚᱱ ᱛᱤᱸᱜᱩᱱᱟ᱾ ᱟᱨ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱚᱞ ᱪᱤᱠᱤ ᱵᱚᱱ ᱥᱮᱬᱟᱭ ᱜᱮᱭᱟ, ᱪᱮᱫᱚᱜ ᱜᱮᱭᱟ ᱵᱚᱱ᱾ ᱡᱟᱦᱟᱸᱭ ᱡᱟᱦᱟᱸᱭ ᱠᱚ ᱵᱤᱨᱳᱫᱷᱮᱜᱼᱟ, ᱠᱟᱹᱴᱤᱡ ᱪᱩᱞᱩᱝ ᱧᱩᱛᱩᱢ ᱞᱮ ᱞᱟᱹᱭᱮᱫ ᱛᱟᱠᱚᱣᱟ᱾ ᱯᱨᱮᱢᱞᱚᱛᱟ ᱢᱩᱨᱢᱩ, ᱢᱤᱫᱴᱟᱝ ᱥᱟᱱᱛᱟᱲ ᱛᱤᱨᱞᱟᱹ ᱠᱟᱱᱟᱭ᱾ ᱛᱮᱦᱮᱧ ᱥᱟᱶᱛᱮ ᱨᱟᱥᱠᱟ ᱦᱮᱢᱵᱨᱚᱢ, ᱥᱮ ᱵᱤᱱᱳᱫ ᱦᱟᱸᱥᱫᱟ, ᱥᱮ ᱥᱤᱵ ᱪᱚᱨᱚᱱ ᱦᱮᱢᱵᱨᱚᱢ, ᱥᱮ ᱥᱟᱢᱩᱭᱮᱞ ᱢᱤᱫᱴᱟᱝ ᱪᱤᱞᱤ ᱧᱩᱛᱩᱢ ᱦᱟᱸᱜ, ᱥᱟᱢᱩᱭᱮᱞ ᱥᱚᱨᱮᱱ, ᱛᱮᱦᱮᱧ ᱱᱩᱭ ᱠᱚ ᱵᱤᱨᱳᱫᱷᱮᱜᱼᱟ᱾ ᱡᱟᱦᱟᱸ ᱟᱵᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱟᱦᱮᱨ ᱵᱚᱸᱜᱟ ᱫᱚ ᱛᱤᱥ ᱦᱚᱸ ᱚᱞ ᱪᱤᱠᱤ ᱵᱟᱠᱚ ᱵᱤᱨᱳᱫᱷ ᱫᱟᱲᱮᱭᱟᱜᱼᱟ᱾ ᱡᱩᱫᱤ ᱡᱟᱦᱮᱨ ᱵᱚᱸᱜᱟ ᱥᱟᱱᱛᱟᱲ ᱵᱟᱝ ᱠᱟᱱᱟᱭ, ᱡᱩᱫᱤ ᱩᱱᱤ ᱤᱝᱨᱮᱡᱽ ᱵᱚᱸᱜᱟᱭ ᱥᱟᱶ ᱵᱟᱭ ᱥᱮᱵᱟ ᱠᱟᱱᱟ, ᱡᱤᱥᱩᱭ ᱥᱮᱵᱟ ᱠᱟᱱᱟ, ᱤᱝᱨᱮᱡᱮ ᱥᱮᱵᱟ ᱠᱟᱱᱟ, ᱚᱱᱠᱟᱱ ᱦᱚᱲ ᱜᱮᱠᱚ ᱵᱤᱨᱳᱫᱷᱮᱜᱼᱟ᱾ ᱚᱱᱟ ᱠᱷᱟᱹᱛᱤᱨ ᱛᱮᱦᱮᱧ ᱡᱟᱦᱮᱨ ᱵᱚᱸᱜᱟ ᱥᱟᱱᱛᱟᱲ ᱠᱚ ᱫᱮᱞᱟ ᱵᱚᱱ ᱮᱵᱷᱮᱱᱚᱜᱼᱟ, ᱫᱮᱞᱟ ᱵᱚᱱ ᱠᱚᱭᱚᱜ ᱴᱷᱤᱠᱟᱹ ᱠᱚᱣᱟ, ᱥᱟᱱᱛᱟᱲ ᱜᱮ ᱥᱟᱱᱛᱟᱲ ᱥᱚᱢᱟᱡᱽ ᱠᱳᱱᱳ ᱵᱟᱹᱭᱨᱤ ᱠᱟᱱᱟ ᱠᱚ᱾ ᱡᱟᱦᱟᱸ ᱟᱹᱰᱤ ᱢᱟᱨᱟᱝ ᱵᱤᱨᱳᱫᱷᱤ ᱛᱤᱸᱜᱩ ᱟᱠᱟᱱᱟ ᱦᱟᱸᱜ ᱥᱮᱢᱩᱭᱮᱞ ᱥᱚᱨᱮᱱ ᱟᱨ ᱥᱤᱵᱪᱚᱨᱚᱱ ᱦᱮᱢᱵᱨᱚᱢ᱾ ᱛᱮᱦᱮᱧ ᱡᱟᱦᱟᱸ ᱥᱮᱢᱩᱭᱮᱞ ᱥᱚᱨᱮᱱ ᱡᱟᱦᱟᱸ ᱱᱩᱭ ᱞᱟᱹᱞᱟᱹᱭ ᱠᱟᱱᱟ, ᱵᱟᱝᱢᱟ ᱩᱲᱤᱥᱥᱟ ᱥᱟᱱᱛᱟᱲ ᱟᱨ ᱵᱮᱝᱜᱚᱞ ᱥᱟᱱᱛᱟᱲ ᱫᱚ ᱵᱩᱜᱲᱤ ᱥᱟᱱᱛᱟᱲ ᱠᱟᱱᱟ ᱠᱚ ᱦᱟᱸᱜ᱾ ᱩᱱᱠᱩ ᱫᱚ ᱥᱟᱱᱛᱟᱲ ᱠᱚ ᱞᱟᱹᱭᱚᱜᱼᱟ, ᱟᱞᱮ ᱫᱚ ᱥᱟᱱᱛᱟᱞ ᱞᱮ ᱞᱟᱹᱭᱚᱜᱼᱟ᱾ ᱱᱚᱜᱼᱚᱭ ᱡᱮ ᱥᱟᱱᱛᱟᱞ, ᱱᱚᱣᱟ ᱥᱟᱱᱛᱟᱞ, SANTAL, Santal, ᱱᱚᱣᱟ ᱧᱩᱛᱩᱢ ᱚᱠᱟ ᱨᱮᱯᱮ ᱧᱟᱢ ᱠᱮᱜᱼᱟ? ᱚᱠᱚᱭ ᱠᱚ ᱪᱷᱟᱹᱴᱭᱟᱹᱨ ᱞᱮᱫ ᱯᱮᱭᱟ? ᱢᱟᱥᱮ ᱞᱟᱹᱭ ᱯᱮ᱾ ᱩᱱᱠᱩ ᱤᱝᱨᱮᱡᱽ, ᱡᱟᱦᱟᱸᱭ ᱤᱝᱨᱮᱡᱽ, ᱤᱝᱨᱮᱡᱟᱜ ᱢᱟᱭᱟᱢ ᱟᱯᱮ ᱴᱷᱮᱱ ᱞᱤᱸᱜᱤᱜ ᱠᱟᱱᱟ᱾ ᱤᱝᱨᱮᱡᱽ ᱢᱟᱠᱚ ᱫᱟᱹᱲ ᱠᱮᱜᱼᱟ, ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱞᱟᱜᱟ ᱰᱤᱜᱽᱞᱟᱹᱣ ᱠᱮᱫ ᱠᱚᱣᱟ, ᱢᱮᱱᱠᱷᱟᱱ ᱩᱱᱠᱩᱣᱟᱜ ᱢᱟᱭᱟᱢ ᱟᱯᱮ ᱴᱷᱮᱱ ᱞᱤᱸᱜᱤᱜ ᱠᱟᱱᱟ᱾ ᱚᱱᱟ ᱠᱷᱟᱹᱛᱤᱨ ᱩᱱᱠᱩᱣᱟᱜ ᱪᱷᱟᱹᱴᱭᱟᱹᱨ ᱧᱩᱛᱩᱢ ᱛᱮᱦᱮᱧ ᱟᱯᱮ ᱯᱮ ᱞᱟᱹᱭᱚᱜ ᱠᱟᱱᱟ ᱥᱟᱱᱛᱟᱞ᱾ ᱥᱟᱱᱛᱟᱞ ᱛᱟᱦᱮᱱᱟᱠᱚ ᱢᱟᱛᱟᱞ, ᱥᱟᱱᱛᱟᱞᱤ, ᱥᱟᱱᱟᱢ ᱥᱟᱱᱛᱟᱲ ᱦᱚᱯᱚᱱ ᱮᱨᱟ ᱠᱚᱠᱚ ᱛᱟᱦᱮᱱᱟ ᱢᱟᱛᱞᱤ ᱠᱟᱛᱮ, ᱯᱟᱹᱣᱨᱟᱹ ᱦᱟᱺᱰᱤ ᱧᱩ ᱠᱟᱛᱮ᱾ ᱚᱱᱟ ᱠᱷᱟᱹᱛᱤᱨ ᱤᱝᱨᱮᱡᱽ ᱚᱱᱟ ᱧᱩᱛᱩᱢ ᱠᱚ, ᱤᱝᱨᱮᱡᱤ ᱛᱮ ᱡᱟᱦᱟᱸ SNTAL, Santal, ᱛᱮᱦᱮᱧ ᱩᱱᱠᱩᱣᱟᱜ ᱧᱩᱛᱩᱢ ᱛᱮ ᱩᱱᱠᱩ ᱨᱮᱱ ᱵᱚᱸᱜᱟ ᱵᱩᱨᱩ ᱯᱮ ᱥᱮᱵᱟᱭᱮᱫ ᱠᱚᱣᱟ, ᱤᱝᱨᱮᱡᱽ ᱵᱚᱸᱜᱟ ᱠᱚ᱾ ᱚᱱᱟ ᱠᱷᱟᱹᱛᱤᱨ ᱛᱮᱦᱮᱧ ᱱᱚᱣᱟ ᱚᱞᱪᱤᱠᱤ ᱯᱮ ᱵᱤᱨᱳᱫᱷᱮᱜᱼᱟ᱾ ᱛᱮᱦᱮᱧ ᱡᱟᱦᱟᱸ ᱥᱟᱱᱛᱟᱲ, ᱵᱟᱲᱟᱭᱟᱢ ᱱᱚᱣᱟ ᱨᱮᱱᱟᱜ ᱚᱨᱛᱷᱚ? ᱵᱚᱸᱜᱟ ᱪᱷᱟᱹᱴᱭᱟᱹᱨ ᱧᱩᱛᱩᱢ ᱠᱟᱱᱟ᱾ ᱥᱟᱥᱟᱝ ᱵᱮᱲᱟ ᱨᱮ ᱡᱚᱠᱷᱚᱱ ᱟᱵᱚ ᱠᱚ ᱡᱟᱹᱛᱤ ᱛᱟᱞᱟ ᱞᱮᱫ ᱵᱚᱱᱟ, ᱥᱟᱱ ᱫᱟᱜ, ᱵᱟᱲᱟᱭᱟᱢ ᱪᱮᱫ ᱫᱟᱜ ᱠᱟᱱᱟ ᱥᱟᱱ ᱫᱟᱜ? ᱦᱟᱺᱰᱤ ᱫᱟᱜ ᱫᱚ ᱵᱟᱝ ᱠᱟᱱᱟ᱾ ᱥᱟᱱ ᱫᱟᱜ ᱫᱷᱚᱨᱚᱢ ᱫᱟᱜ, ᱵᱚᱸᱜᱟ ᱫᱟᱜ ᱠᱟᱱᱟ᱾ ᱛᱮᱦᱮᱧ ᱥᱟᱥᱟᱝ ᱵᱮᱲᱟ ᱨᱮ ᱡᱚᱠᱷᱚᱱ ᱠᱚ ᱡᱟᱹᱛᱤ ᱛᱟᱞᱟ ᱵᱚᱱᱟ, ᱩᱱ ᱥᱚᱢᱚᱭ ᱟᱵᱚ ᱠᱚ ᱪᱷᱟᱹᱴᱭᱟᱹᱨ ᱞᱮᱫ ᱵᱚᱱᱟ ᱥᱟᱱᱛᱟᱲ ᱢᱮᱱᱛᱮ᱾ ᱵᱮᱲᱟ ᱛᱟᱨᱟᱥ ᱦᱚᱯᱚᱱ ᱠᱟᱱᱟ ᱵᱚᱱ, ᱰᱤᱜᱽ ᱰᱤᱜᱽ ᱡᱚᱞᱚᱜ ᱟᱵᱚᱱ᱾ ᱛᱮᱦᱮᱧ ᱟᱵᱚᱱᱟᱜ ᱩᱯᱨᱩᱢ ᱟᱯᱮ ᱢᱟᱯᱮ ᱦᱤᱲᱤᱧ ᱟᱠᱟᱜᱼᱟ᱾ ᱚᱞ ᱯᱮ ᱵᱤᱨᱳᱫᱷᱮᱜᱼᱟ, ᱢᱟᱱᱮ ᱚᱞ ᱯᱮ ᱦᱤᱲᱤᱧ ᱟᱠᱟᱜᱼᱟ, ᱨᱚᱲ ᱦᱚᱸᱯᱮ ᱵᱤᱨᱳᱫᱷᱮᱜᱼᱟ᱾ ᱭᱟ, ᱟᱢ ᱚᱠᱟ ᱞᱮᱠᱟᱢ ᱨᱚᱲᱮᱜᱼᱟ, ᱟᱢ ᱚᱱᱛᱮᱢ ᱨᱚᱲᱟ? ᱦᱤᱱᱫᱤ ᱢᱮᱥᱟ ᱯᱮ ᱨᱚᱲᱮᱜᱼᱟ, ᱟᱞᱮ ᱱᱚᱛᱮ ᱵᱮᱝᱜᱚᱞ ᱢᱮᱥᱟ ᱞᱮ ᱨᱚᱲᱮᱜᱼᱟ, ᱢᱮᱱᱠᱷᱟᱱ ᱩᱲᱤᱥᱥᱟ ᱥᱮᱫ ᱩᱲᱤᱭᱟ ᱢᱮᱥᱟ ᱠᱚ ᱨᱚᱲᱮᱜᱼᱟ᱾ ᱩᱲᱤᱭᱟ ᱨᱮ ᱛᱮᱦᱮᱧ ᱩᱲᱤᱭᱟ ᱛᱮᱠᱚ ᱯᱟᱲᱦᱟᱜ ᱠᱟᱱᱟ ᱩᱲᱤᱥᱥᱟ ᱨᱮᱱ, ᱟᱞᱮ ᱵᱮᱝᱜᱚᱞ ᱛᱮᱠᱚ ᱯᱟᱲᱦᱟᱣ ᱠᱟᱱᱟ ᱜᱤᱫᱟᱹᱨ ᱯᱤᱫᱟᱹᱨ, ᱟᱯᱮ ᱫᱮᱵᱽᱱᱟᱜᱚᱨᱤ ᱛᱮᱯᱮ ᱯᱟᱲᱦᱟᱣ ᱠᱟᱱᱟ, ᱢᱮᱱᱠᱷᱟᱱ ᱩᱲᱤᱥᱥᱟ, ᱵᱤᱦᱟᱨ, ᱵᱮᱝᱜᱚᱞ ᱥᱮ ᱡᱷᱟᱲᱠᱷᱚᱸᱰ, ᱚᱱᱛᱮ ᱫᱚ ᱵᱟᱠᱚ ᱵᱤᱨᱳᱫᱷᱮᱜᱼᱟ, ᱥᱩᱫᱷᱩ ᱟᱯᱮ ᱰᱩᱢᱠᱟᱹ ᱯᱮ ᱵᱤᱨᱳᱫᱷᱮᱜᱼᱟ᱾ ᱪᱮᱫᱟᱜ ᱯᱮ ᱵᱤᱨᱳᱫᱷᱮᱜᱼᱟ? ᱠᱟᱨᱚᱱ ᱟᱯᱮᱭᱟᱜ ᱯᱷᱩᱴᱩᱨ ᱩᱰᱩᱢ ᱥᱚᱢᱚᱭ ᱥᱮᱴᱮᱨ ᱟᱠᱟᱱᱟ᱾ ᱥᱟᱱᱛᱟᱲ ᱡᱟᱦᱟᱸ ᱠᱟᱛᱷᱟ ᱠᱟᱱᱟ, ᱱᱚᱣᱟ ᱫᱚ ᱵᱚᱸᱜᱟ ᱪᱷᱟᱹᱴᱭᱟᱹᱨ ᱧᱩᱛᱩᱢ ᱠᱟᱱᱟ᱾ ᱛᱮᱦᱮᱧ ᱱᱚᱣᱟ ᱥᱟᱱᱛᱟᱲ ᱩᱪᱪᱟᱨᱚᱱ ᱦᱚᱸ ᱨᱳᱢᱟᱱ ᱛᱮᱫᱚ ᱵᱟᱝ ᱩᱪᱪᱟᱨᱚᱱᱚᱜᱼᱟ, ᱥᱯᱚᱥᱴᱚ ᱫᱚ ᱵᱟᱝ ᱩᱪᱪᱟᱨᱚᱱᱚᱜᱼᱟ᱾ ᱪᱤᱠᱤ ᱡᱟᱦᱟᱸ ᱠᱟᱱᱟ, ᱪᱤᱠᱤᱛᱮ, ᱚᱞ ᱪᱤᱠᱤ ᱡᱟᱦᱟᱸ ᱠᱟᱱᱟ, ᱚᱱᱟᱛᱮᱢ ᱩᱪᱪᱟᱨᱚᱱᱮᱢ ᱵᱟᱰᱟᱭ ᱞᱮᱠᱷᱟᱱ, ᱚᱞᱮᱢ ᱵᱟᱰᱟᱭ ᱞᱮᱠᱷᱟᱱ, ᱛᱚᱵᱮᱭᱮᱱᱟ ᱥᱚᱴᱷᱤᱠ ᱩᱪᱪᱟᱨᱚᱱᱚᱜᱼᱟ᱾ ᱡᱟᱦᱟᱸ ᱡᱟᱦᱮᱨ ᱵᱚᱸᱜᱟ ᱥᱟᱱᱛᱟᱲ ᱠᱟᱱᱟ ᱠᱚ, ᱥᱟᱹᱨᱤᱜᱮ ᱵᱚᱸᱜᱟ ᱢᱟᱭᱟᱢ ᱢᱮᱱᱟᱜ ᱠᱷᱟᱹᱴᱤ ᱥᱟᱱᱛᱟᱲ ᱠᱟᱱᱟ ᱠᱚ, ᱩᱱᱠᱩ ᱜᱮ ᱚᱞ ᱪᱤᱠᱤ ᱠᱚ ᱪᱮᱫ ᱫᱟᱲᱮᱭᱟᱜᱼᱟ ᱟᱨ ᱥᱚᱴᱷᱤᱠ ᱠᱚ ᱩᱪᱪᱟᱨᱚᱱ ᱫᱟᱲᱮᱭᱟᱜᱼᱟ᱾ ᱡᱟᱦᱟᱸ ᱥᱟᱱᱛᱟᱲ, ᱡᱟᱦᱟᱸ ᱪᱤᱠᱤᱛᱮ ᱤᱥ ᱟ ᱮᱱ, ᱚᱛ ᱟ ᱮᱲ, ᱥᱟᱱᱛᱟᱲ, ᱱᱚᱜᱼᱚᱭ ᱡᱮ ᱱᱚᱣᱟ ᱩᱪᱪᱟᱨᱚᱱ ᱠᱟᱱᱟ, ᱵᱚᱸᱜᱟ ᱪᱷᱟᱹᱴᱭᱟᱹᱨ ᱧᱩᱛᱩᱢ ᱠᱟᱱᱟ᱾ ᱠᱟᱨᱚᱱ ᱟᱯᱮ ᱢᱟ ᱡᱟᱦᱮᱨ ᱵᱚᱸᱜᱟ ᱵᱟᱯᱮ ᱥᱮᱵᱟ, ᱪᱤᱠᱟᱹᱛᱮ ᱵᱚᱸᱜᱟ ᱠᱟᱛᱷᱟ ᱯᱮ ᱵᱟᱲᱟᱭᱟ? ᱟᱨ ᱛᱮᱦᱮᱧ ᱟᱨᱚ ᱢᱤᱫᱴᱟᱝ ᱪᱤᱞᱤ ᱠᱚᱪᱚᱝ ᱟᱹᱰᱤ ᱩᱛᱟᱹᱨ ᱠᱚ ᱩᱰᱩᱠ ᱠᱟᱱᱟ, ᱩᱱᱠᱩ ᱠᱚ ᱞᱟᱹᱭᱟ ᱟᱯᱮ ᱫᱚᱯᱮ ᱚᱥᱩᱫᱽᱫᱷᱚ ᱜᱮᱭᱟ᱾ ᱵᱟᱝᱢᱟ ᱵᱮᱝᱜᱚᱞ, ᱩᱲᱤᱥᱥᱟ ᱚᱱᱛᱮᱱᱟᱜ ᱵᱷᱟᱥᱟ ᱫᱚ ᱚᱥᱩᱫᱽᱫᱷᱚ ᱜᱮᱭᱟ᱾ ᱟᱯᱮ ᱛᱤᱱᱟᱹᱜ ᱯᱮ ᱥᱩᱫᱽᱫᱷᱚᱣᱟ? ᱟᱯᱮ ᱵᱟᱲᱟᱭᱟ? ᱛᱮᱦᱮᱧ ᱢᱤᱫᱴᱟᱝ ᱜᱤᱫᱽᱨᱟᱹᱭ ᱡᱟᱱᱟᱢ ᱞᱮᱠᱷᱟᱱ ᱚᱠᱟ ᱞᱮᱠᱟᱛᱮ ᱥᱩᱫᱽᱫᱷᱚ ᱠᱚ ᱦᱩᱭᱩᱜᱼᱟ? ᱢᱤᱫᱴᱟᱝ ᱢᱟᱹᱱᱢᱤ ᱵᱚᱸᱜᱟ ᱛᱟᱞᱟ ᱞᱮᱱᱠᱷᱟᱱ ᱩᱱᱤᱭᱟᱜ ᱡᱟᱦᱟᱸ ᱥᱩᱫᱽᱫᱷᱚ ᱠᱟᱛᱮ ᱡᱟᱦᱟᱸ ᱡᱤᱣᱤ, ᱦᱚᱭ ᱡᱤᱣᱤ ᱢᱟᱨᱟᱝ ᱵᱩᱨᱩᱣᱟᱜ ᱦᱤᱨᱞᱟᱹ ᱨᱮ ᱪᱟᱞᱟᱜᱼᱟ, ᱚᱠᱟ ᱞᱮᱠᱟᱛᱮ ᱚᱱᱟ ᱠᱚ ᱠᱟᱹᱢᱤ ᱦᱩᱭᱩᱜᱼᱟ? ᱛᱮᱦᱮᱧ ᱳᱯᱮᱱᱞᱤᱧ ᱪᱮᱞᱮᱧᱡᱽ ᱮᱜᱼᱟ ᱢᱤᱰᱤᱭᱟ ᱨᱮ, ᱡᱟᱦᱟᱸ ᱛᱤᱱᱟᱹᱜ ᱵᱟᱹᱵᱩ ᱫᱷᱚᱱ ᱠᱚ, ᱴᱷᱟᱵᱩ ᱫᱷᱚᱱ ᱠᱚ, ᱪᱤᱞᱤ ᱠᱚᱯᱮ ᱚᱰᱚᱠ ᱠᱟᱱᱟ, ᱤᱭᱩᱴᱩᱵᱽ ᱵᱟᱞᱟ ᱠᱚ, ᱫᱮᱞᱟ ᱤᱧᱤᱧ ᱪᱮᱞᱮᱧᱡᱽ ᱮᱜᱼᱟ ᱢᱤᱰᱤᱭᱟ ᱨᱮ, ᱟᱯᱮᱨᱮᱱ ᱛᱤᱱᱟᱹᱜ ᱜᱟᱱ ᱫᱷᱚᱨᱚᱢ ᱜᱩᱨᱩ ᱠᱚ, ᱪᱤᱞᱤ ᱜᱩᱨᱩ ᱠᱚ ᱢᱮᱱᱟᱜ ᱠᱚᱣᱟ, ᱤᱧᱤᱧ ᱫᱩᱲᱩᱵᱼᱟ ᱟᱯᱮ ᱢᱤᱰᱤᱭᱟ ᱥᱟᱢᱟᱝ ᱨᱮ, ᱫᱮᱞᱟ ᱩᱱᱠᱩ ᱟᱹᱜᱩ ᱠᱚᱯᱮ᱾ ᱛᱮᱦᱮᱧ ᱡᱩᱫᱤ ᱥᱟᱹᱨᱤ ᱜᱮᱯᱮ ᱥᱩᱫᱽᱫᱷᱚᱣᱟ ᱩᱱᱟᱹᱜ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱪᱷᱩᱛ ᱪᱷᱟᱹᱴᱭᱟᱹᱨ ᱠᱟᱹᱢᱤ ᱚᱠᱟ ᱞᱮᱠᱟᱛᱮ ᱠᱟᱹᱢᱤᱜᱼᱟ? ᱫᱮᱞᱟ ᱞᱚᱴᱟ ᱫᱟᱜ ᱥᱟᱢᱟᱝ ᱨᱮ ᱳᱯᱮᱱ ᱠᱮᱢᱨᱟ ᱨᱤᱧ ᱪᱮᱞᱮᱧᱡᱽ ᱮᱜᱼᱟ, ᱡᱩᱫᱤ ᱤᱧ ᱯᱮ ᱦᱟᱨᱟᱣ ᱫᱟᱲᱮᱭᱟᱹᱧᱟ, 1 ᱞᱟᱠᱷ ᱴᱟᱠᱟᱧ ᱮᱢᱟ ᱯᱮᱭᱟ᱾ ᱫᱤᱥᱚᱢ ᱦᱚᱲ ᱠᱚ ᱵᱤᱪᱟᱹᱨᱟ᱾ ᱟᱨ ᱤᱧ ᱡᱩᱫᱤᱧ ᱦᱟᱨᱟᱣ ᱯᱮᱭᱟ, ᱟᱯᱮ ᱮᱢ ᱦᱩᱭᱩᱜ ᱛᱟᱯᱮᱭᱟ ᱚᱱᱟ ᱨᱮᱱᱟᱜ ᱰᱚᱵᱚᱞ᱾ ᱟᱯᱮᱨᱮᱱ ᱛᱤᱱᱟᱹᱜ 14 ᱜᱳᱥᱴᱤ ᱜᱩᱨᱩ ᱠᱚ ᱢᱮᱱᱟᱜ ᱠᱚᱣᱟ, ᱫᱮᱞᱟ ᱦᱤᱡᱩᱜ ᱢᱟᱠᱚ᱾ ᱤᱧ ᱳᱯᱮᱱ ᱤᱧ ᱪᱮᱞᱮᱧᱡᱽ ᱮᱜᱼᱟ᱾ ᱟᱨ ᱚᱞ ᱪᱤᱠᱤ ᱚᱠᱟᱨᱮ ᱚᱵᱳᱭᱜᱟᱱᱤᱠ ᱜᱮᱭᱟ? ᱚᱠᱟᱨᱮ ᱚᱵᱳᱭᱜᱟᱱᱤᱠ ᱜᱮᱭᱟ? ᱛᱮᱦᱮᱧ ᱱᱚᱣᱟ ᱫᱮᱞᱟ ᱟᱯᱮ ᱦᱤᱡᱩᱜ ᱯᱮ, ᱞᱚᱴᱟ ᱫᱟᱜ ᱥᱟᱢᱟᱝ ᱨᱮᱵᱚᱱ ᱫᱩᱲᱩᱵᱼᱟ, ᱟᱯᱮᱨᱮᱱ ᱛᱤᱱᱟᱹᱜ ᱜᱟᱱ ᱥᱳᱥᱟᱞ ᱢᱤᱰᱤᱭᱟ ᱡᱟᱦᱟᱸᱭ ᱠᱮᱢᱨᱟ ᱠᱚ ᱩᱱᱠᱩ ᱠᱚ ᱡᱚᱥ ᱠᱟᱜᱼᱟ, ᱤᱧ ᱦᱚᱲᱤᱧ ᱫᱩᱲᱩᱵᱼᱟ, ᱟᱯᱮ ᱚᱱᱟ ᱵᱮᱠᱠᱷᱟ ᱠᱟᱛᱮ ᱩᱫᱩᱜ ᱦᱚᱴᱚ ᱯᱮ᱾ ᱟᱪᱪᱷᱟ ᱜᱚᱢᱠᱮ, ᱱᱚᱰᱮ ᱦᱟᱸᱜ ᱡᱟᱦᱟᱸᱭ ᱛᱤᱨᱞᱟᱹ ᱢᱤᱫ ᱢᱮᱱᱟᱭᱟ, ᱡᱟᱹᱥᱛᱤ ᱫᱚ ᱦᱟᱸᱜ ᱩᱢᱮᱨ ᱵᱟᱝ ᱧᱮᱞᱚᱜ ᱠᱟᱱ ᱛᱟᱭᱟ, ᱯᱨᱮᱢᱞᱚᱛᱟ ᱢᱩᱨᱢᱩ, ᱵᱟᱝᱢᱟ ᱱᱩᱭ ᱮ ᱢᱮᱱᱮᱜᱼᱟ ᱡᱮ ᱦᱤᱱᱫᱤ ᱛᱮ ᱨᱚᱲᱮᱜᱼᱟ, ᱚᱱᱟ ᱦᱚᱸ ᱱᱚᱛᱮ ᱞᱟᱹᱭᱚᱜ ᱠᱟᱱᱟ ᱥᱟᱱᱛᱟᱲ ᱠᱟᱹᱱᱟᱹᱧ ᱟᱨ ᱦᱤᱱᱫᱤ ᱛᱮ ᱨᱚᱲᱮᱜᱼᱟ, ᱢᱮᱱᱫᱟᱭ, ᱞᱟᱹᱭ ᱟᱠᱚ ᱠᱟᱱᱟᱭ, ᱢᱟᱱᱮ ᱢᱤᱰᱤᱭᱟ ᱠᱚ ᱴᱷᱮᱱ ᱥᱚᱫᱚᱨᱮᱜᱼᱟᱭ ᱡᱟᱛᱮ ᱪᱟᱞᱟᱜ ᱢᱟ, ᱡᱮ ᱟᱞᱮ ᱫᱚ ᱜᱚᱜᱚ ᱞᱮ ᱢᱮᱛᱟ ᱠᱚᱣᱟ, ᱢᱮᱱᱠᱷᱟᱱ ᱚᱱᱛᱮ ᱫᱚ ᱟᱭᱳ ᱠᱚ ᱢᱮᱛᱟ ᱠᱚᱣᱟ, ᱡᱮᱥᱮ ᱰᱟᱴᱱᱮ ᱵᱟᱞᱟ, ᱱᱚᱝᱠᱟ ᱵᱩᱡᱷᱟᱹᱜ ᱠᱟᱱᱟ ᱮᱜᱮᱨ ᱞᱮᱠᱟ᱾ ᱛᱟᱦᱚᱞᱮ ᱟᱭᱳ ᱟᱨ ᱜᱚᱜᱚ, ᱱᱚᱣᱟ ᱨᱮᱱᱟᱜ ᱰᱤᱯᱷᱟᱨᱮᱱᱥ ᱟᱡ ᱮ ᱢᱮᱱᱮᱜᱼᱟ ᱡᱮ ᱱᱚᱣᱟ ᱫᱚ ᱟᱹᱰᱤ ᱜᱮ ᱰᱤᱯᱷᱟᱨᱮᱱᱥ ᱜᱮᱭᱟ᱾ ᱡᱩᱫᱤ ᱵᱟᱝᱞᱟ ᱛᱮᱵᱚᱱ ᱞᱟᱹᱭᱟ ᱥᱮ, ᱟᱞᱮ ᱵᱮᱝᱜᱚᱞ ᱥᱮᱱ ᱵᱟᱝᱞᱟ ᱛᱮᱦᱚᱸ ᱡᱟᱦᱟᱸ ᱥᱚᱢᱟᱨᱛᱷᱚᱠ ᱥᱚᱵᱫᱚ ᱠᱚ ᱞᱟᱹᱭᱟ, ᱢᱤᱫᱴᱮᱱ ᱜᱮᱭᱟ ᱡᱤᱱᱤᱥ, ᱢᱮᱱᱠᱷᱟᱱ ᱵᱟᱨᱭᱟ ᱯᱮᱭᱟ ᱞᱟᱹᱭᱚᱜᱼᱟ᱾ ᱢᱮᱱᱫᱚ ᱵᱟᱝᱞᱟ ᱛᱮ ᱡᱩᱫᱤ ᱜᱚᱜᱚ ᱫᱚᱠᱚ ᱢᱮᱛᱟᱭᱟ ᱢᱟ, ᱡᱚᱱᱚᱱᱤ ᱦᱚᱸᱠᱚ ᱢᱮᱛᱟᱭᱟ, ᱟᱨ ᱢᱟᱛᱟ ᱦᱚᱸᱠᱚ ᱢᱮᱱᱟ᱾ ᱟᱫᱚ ᱦᱚᱸᱜᱼᱚᱭ ᱡᱮ ᱟᱡ ᱮ ᱞᱟᱹᱭᱮᱜᱼᱟ ᱡᱮ ᱟᱯᱮ ᱫᱚ ᱟᱭᱳ ᱯᱮ ᱢᱮᱱᱮᱜᱼᱟ, ᱢᱟᱱᱮ ᱰᱟᱴᱱᱮ ᱵᱟᱞᱟ, ᱢᱟᱱᱮ ᱮᱜᱮᱨ ᱞᱮᱠᱟ, ᱟᱡ ᱫᱚ ᱜᱚᱜᱚᱭ ᱢᱮᱱᱟ᱾ ᱛᱚ ᱱᱚᱣᱟ ᱤᱫᱤ ᱠᱟᱛᱮ ᱪᱮᱫ ᱵᱮᱱ ᱢᱮᱱᱟ? ᱱᱚᱣᱟ ᱡᱟᱦᱟᱸᱭ ᱞᱟᱹᱭᱮᱜᱼᱟ ᱡᱮ ᱟᱹᱰᱤ ᱜᱟᱱ ᱵᱷᱮᱯᱮᱜᱮᱫ ᱜᱮᱭᱟ ᱢᱮᱱᱛᱮ᱾ ᱪᱮᱫ ᱚᱱᱠᱟ ᱵᱷᱮᱯᱮᱜᱮᱫ ᱵᱟᱹᱱᱩᱜᱼᱟ᱾ ᱛᱮᱦᱮᱧ ᱢᱤᱫᱴᱟᱝ ᱠᱟᱛᱷᱟ ᱜᱮ ᱠᱟᱱᱟ, ᱛᱮᱦᱮᱧ ᱚᱠᱚᱭ ᱚᱠᱟ ᱞᱮᱠᱟ ᱵᱷᱟᱵᱽ ᱠᱚ ᱨᱚᱲᱮᱜᱼᱟ, ᱚᱠᱟ ᱯᱟᱦᱴᱟ᱾ ᱛᱮᱦᱮᱧ ᱢᱤᱫᱴᱟᱝ ᱡᱟᱦᱟᱸ ᱟᱹᱲᱟᱹ ᱠᱟᱱᱟ, ᱡᱮᱢᱚᱱ ᱢᱤᱫᱴᱟᱝ ᱟᱭᱳ ᱦᱚᱲ, ᱩᱱᱤ ᱟᱹᱰᱤ ᱨᱚᱠᱚᱢ ᱛᱮᱵᱚᱱ ᱞᱟᱹᱭ ᱫᱟᱲᱮᱭᱟᱭᱟ᱾ ᱩᱱᱤ ᱫᱚ ᱟᱭᱳ ᱦᱚᱲ ᱠᱟᱱᱟᱭ, ᱛᱤᱨᱞᱟᱹ ᱦᱚᱯᱚᱱ ᱠᱟᱱᱟᱭ, ᱠᱩᱲᱤ ᱦᱚᱯᱚᱱ ᱠᱟᱱᱟᱭ, ᱚᱛᱷᱚᱪᱚ ᱢᱤᱫᱴᱟᱝ ᱛᱤᱨᱞᱟᱹ ᱜᱮ ᱩᱱᱟᱹᱜ ᱞᱟᱹᱭᱚᱜ ᱠᱟᱱᱟᱭ ᱦᱟᱸᱜ᱾ ᱚᱱᱠᱟ ᱜᱮ ᱱᱚᱣᱟ ᱡᱟᱦᱟᱸ ᱟᱭᱳ ᱠᱟᱱᱟ, ᱡᱟᱱᱟᱢ ᱟᱭᱳ ᱥᱮ ᱡᱟᱱᱟᱢ ᱜᱚᱜᱚ, ᱢᱤᱫ ᱠᱟᱛᱷᱟ ᱜᱮ ᱠᱟᱱᱟ᱾ ᱚᱱᱟ ᱵᱟᱝᱞᱟ ᱠᱟᱛᱷᱟ ᱚᱠᱟ ᱞᱮᱠᱟ, ᱱᱚᱣᱟ ᱦᱚᱸ ᱤᱱᱠᱟᱹᱱ ᱠᱟᱛᱷᱟ ᱜᱮ ᱠᱟᱱᱟ᱾ ᱵᱟᱹᱲᱤᱡ ᱫᱚ ᱱᱚᱰᱮ ᱪᱮᱫ ᱦᱚᱸ ᱵᱟᱹᱱᱩᱜᱼᱟ᱾ ᱟᱫᱚ ᱱᱩᱠᱩ ᱫᱚ ᱮᱢᱚᱱ ᱡᱟᱭᱜᱟ ᱨᱮᱱ ᱦᱚᱲ ᱠᱟᱱᱟ ᱠᱚ, ᱢᱟᱱᱮ ᱱᱚᱣᱟ ᱡᱟᱦᱟᱸ ᱵᱷᱟᱥᱟ ᱠᱟᱱᱟ, ᱵᱷᱟᱥᱟ ᱫᱚ ᱚᱧᱪᱚᱞ ᱵᱷᱤᱛᱛᱤᱠ ᱠᱟᱹᱡ ᱪᱩᱞᱩᱝ ᱦᱟᱱᱛᱮ ᱱᱟᱛᱮ ᱟᱠᱟᱱᱟ᱾ ᱚᱱᱮᱧ ᱞᱟᱹᱭᱮᱜᱼᱟ, ᱩᱲᱤᱥᱥᱟ ᱦᱚᱲ ᱫᱚ ᱩᱲᱤᱭᱟᱹ ᱢᱮᱥᱟ ᱠᱟᱛᱮ ᱠᱟᱹᱡ ᱠᱚ ᱨᱚᱲ ᱜᱮᱭᱟ, ᱵᱮᱝᱜᱚᱞ ᱦᱚᱲ ᱫᱚ ᱵᱟᱝᱞᱟ ᱢᱮᱥᱟ ᱠᱟᱛᱮ ᱠᱚ ᱨᱚᱲ ᱜᱮᱭᱟ ᱠᱟᱹᱴᱤᱡ ᱦᱚᱸ, ᱥᱮ ᱡᱷᱟᱲᱠᱷᱚᱸᱰ ᱦᱚᱲ ᱫᱚ ᱦᱤᱱᱫᱤ ᱢᱮᱥᱟ ᱠᱟᱛᱮ ᱠᱚ ᱨᱚᱲ ᱜᱮᱭᱟ᱾ ᱢᱮᱱᱠᱷᱟᱱ ᱱᱚᱰᱮ ᱫᱚ ᱞᱤᱯᱤ ᱨᱮᱱᱟᱜ ᱪᱮᱫ ᱫᱳᱥ ᱦᱚᱸ ᱵᱟᱹᱱᱩᱜᱼᱟ᱾ ᱱᱩᱠᱩ ᱫᱚ ᱦᱟᱱᱟ ᱱᱚᱣᱟ ᱠᱟᱛᱮ ᱵᱤᱨᱳᱫᱷ ᱠᱚ ᱪᱷᱩᱴᱟᱹᱣ ᱟᱠᱟᱱᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱᱟ, ᱡᱟᱦᱟᱸ ᱜᱚᱢᱠᱮ ᱞᱟᱹᱭᱮᱜᱼᱟ᱾ ᱯᱨᱮᱢᱞᱚᱛᱟ ᱢᱩᱨᱢᱩ, ᱟᱢ ᱡᱟᱦᱟᱸ ᱞᱮᱠᱟᱢ ᱞᱟᱹᱭᱮᱜᱼᱟ ᱡᱮ ᱟᱭᱳ, ᱱᱚᱣᱟ ᱫᱚ ᱦᱟᱸᱜ ᱰᱟᱴᱱᱮ ᱵᱟᱞᱟ, ᱢᱟᱱᱮ ᱮᱜᱮᱨ ᱞᱮᱠᱟᱢ ᱵᱩᱡᱷᱟᱹᱣᱮᱜᱼᱟ᱾ ᱢᱮᱱᱠᱷᱟᱱ ᱥᱟᱱᱟᱢ ᱡᱟᱠᱟᱛ ᱨᱮ ᱠᱷᱮᱨᱣᱟᱞ ᱵᱚᱭᱦᱟ ᱠᱚ ᱥᱮ ᱡᱟᱦᱟᱸᱭ ᱡᱟᱦᱮᱨ ᱵᱚᱸᱜᱟ ᱥᱟᱱᱛᱟᱲ ᱠᱚ, ᱱᱩᱠᱩ ᱡᱚᱛᱚ ᱦᱚᱲ ᱜᱮᱠᱚ ᱢᱮᱱᱟ ᱠᱤᱱᱛᱩ ᱡᱟᱦᱮᱨ ᱟᱭᱳ, ᱡᱟᱦᱮᱨ ᱜᱚᱜᱚ, ᱡᱟᱱᱟᱢ ᱜᱚᱜᱚ ᱠᱚ ᱢᱮᱱᱟ ᱟᱨ ᱡᱟᱦᱮᱨ ᱟᱭᱳ ᱠᱚ ᱢᱮᱱᱟ ᱟᱨ ᱡᱟᱱᱟᱢ ᱟᱭᱳ ᱦᱚᱸᱠᱚ ᱢᱮᱱᱟ᱾ ᱛᱟᱦᱚᱞᱮ ᱢᱤᱫ ᱠᱟᱛᱷᱟ ᱨᱮ ᱟᱢ ᱡᱟᱦᱟᱸ ᱟᱭᱳᱢ ᱢᱮᱱᱮᱫᱼᱟ ᱰᱟᱰᱱᱮ ᱵᱟᱞᱟ, ᱛᱟᱦᱚᱞᱮ ᱠᱤ ᱡᱟᱦᱮᱨ ᱟᱭᱳ ᱫᱚ ᱟᱞᱮ ᱞᱮ ᱮᱜᱮᱨᱮ ᱠᱟᱱᱟ? ᱥᱮ ᱵᱟᱹᱠᱤ ᱦᱚᱲ ᱟᱨᱚ ᱠᱚ ᱮᱜᱮᱨᱮ ᱠᱟᱱᱟ ᱡᱟᱦᱮᱨ ᱟᱭᱳ ᱫᱚ? ᱫᱷᱟᱹᱨᱛᱤ ᱟᱭᱳ, ᱡᱟᱦᱮᱨ ᱟᱭᱳ, ᱱᱚᱣᱟ ᱫᱚ ᱠᱤ ᱮᱜᱮᱨ ᱠᱟᱱᱟ ᱰᱟᱰᱱᱮ ᱵᱟᱞᱟ? ᱢᱤᱰᱤᱭᱟ ᱞᱮᱠᱟ ᱛᱮᱦᱚᱸ ᱦᱚᱠ ᱵᱟᱱᱛᱟᱜ ᱠᱟᱱᱟ ᱱᱚᱣᱟ ᱨᱮ ᱨᱚᱲ ᱨᱟᱠᱟᱵ ᱞᱟᱹᱜᱤᱫ᱾ ᱠᱟᱨᱚᱱ ᱱᱤᱛᱚᱜᱟᱜ ᱥᱚᱢᱚᱭ ᱨᱮ ᱟᱢᱮᱢ ᱢᱮᱱᱮᱫᱼᱟ ᱡᱮ ᱚᱞ ᱪᱤᱠᱤ ᱤᱧ ᱡᱟᱹᱥᱛᱤ ᱜᱟᱱ ᱵᱟᱹᱧ ᱵᱟᱲᱟᱭᱟ, ᱦᱩᱰᱤᱧ ᱠᱷᱚᱱᱟᱜ ᱵᱟᱹᱧ ᱧᱮᱞ ᱟᱠᱟᱫᱼᱟ᱾ ᱟᱫᱚ ᱚᱱᱮ ᱠᱩᱧ ᱨᱮᱱ ᱨᱚᱴᱮ ᱞᱮᱠᱟ ᱥᱮᱨᱢᱟ ᱥᱮᱢ ᱠᱚᱭᱚᱜ ᱠᱮᱫᱟ, ᱟᱫᱚᱢ ᱢᱮᱱᱫᱟ ᱱᱤᱱ ᱢᱟᱨᱟᱝ ᱜᱮᱭᱟ ᱥᱮᱨᱢᱟ, ᱢᱮᱱᱠᱷᱟᱱ ᱠᱟᱹᱴᱤᱡ ᱪᱚᱴ ᱧᱚᱜ ᱮᱢ ᱨᱟᱠᱟᱵ ᱞᱮᱱᱠᱷᱟᱱ ᱧᱮᱞ ᱧᱟᱢᱟᱢ ᱫᱷᱟᱹᱨᱛᱤ ᱫᱚ ᱟᱹᱰᱤ ᱢᱟᱨᱟᱝ ᱜᱮᱭᱟ, ᱟᱹᱰᱤ ᱜᱟᱱ ᱢᱟᱨᱟᱝ ᱥᱮᱨᱢᱟ ᱢᱮᱱᱟᱜᱼᱟ, ᱫᱷᱟᱹᱨᱛᱤ ᱢᱮᱱᱟᱜᱼᱟ᱾ ᱢᱮᱱᱠᱷᱟᱱ ᱟᱢ ᱮᱱᱮ ᱜᱮ ᱚᱞ ᱪᱤᱠᱤ ᱦᱚᱸ ᱢᱮᱱᱟᱜᱼᱟ ᱵᱟᱹᱧ ᱵᱟᱲᱟᱭᱟ, ᱟᱨᱮᱢ ᱢᱮᱱᱮᱫᱼᱟ ᱡᱮ ᱵᱟᱝᱢᱟ ᱡᱟᱱᱟᱢ ᱟᱭᱳ ᱠᱚ ᱢᱮᱱᱮᱫᱼᱟ᱾ ᱟᱫᱚ ᱦᱚᱸᱜᱼᱚᱭ ᱡᱟᱦᱟᱸ ᱟᱨ ᱢᱤᱫ ᱵᱟᱨ ᱠᱟᱛᱷᱟᱭ ᱢᱮᱱᱮᱫᱼᱟ ᱡᱮ ᱵᱮᱱ ᱵᱤᱱ ᱟᱛᱮᱫ ᱱᱚᱣᱟ ᱡᱟᱦᱟᱸ ᱨᱚᱯᱚᱲ ᱠᱚᱭ ᱢᱮᱱᱮᱫᱼᱟ, ᱜᱚᱢᱠᱮ ᱱᱚᱣᱟ ᱚᱠᱟ ᱞᱮᱠᱟᱢ ᱞᱟᱹᱭ ᱛᱟᱵᱚᱱᱟ? ᱛᱮᱦᱮᱧ ᱡᱟᱦᱟᱸ ᱵᱮᱱ ᱵᱤᱱ ᱠᱟᱛᱷᱟ ᱠᱟᱱᱟ, ᱱᱚᱣᱟ ᱢᱤᱫ ᱥᱟᱹᱜᱟᱹᱭ ᱥᱚᱢᱯᱚᱨᱠᱚ ᱠᱟᱛᱷᱟ ᱠᱟᱱ ᱛᱟᱵᱚᱱᱟ, ᱡᱷᱚᱛᱚ ᱜᱮᱠᱚ ᱵᱟᱲᱟᱭᱟ᱾ ᱛᱮᱦᱮᱧ ᱡᱟᱦᱟᱸᱭ ᱡᱟᱦᱮᱨ ᱵᱚᱸᱜᱟ ᱥᱟᱱᱛᱟᱲ, ᱡᱟᱦᱟᱸ ᱡᱟᱦᱮᱨ ᱵᱚᱸᱜᱟ ᱥᱟᱞᱟᱜ ᱥᱟᱹᱜᱟᱹᱭ ᱢᱮᱱᱟᱜᱼᱟ, ᱩᱱᱠᱩ ᱫᱚ ᱱᱚᱣᱟ ᱵᱤᱱ ᱠᱟᱛᱷᱟ ᱠᱚ ᱢᱮᱥᱟᱭ ᱜᱮᱭᱟ᱾ ᱪᱮᱫᱟᱜ ᱠᱚ ᱢᱮᱥᱟᱭᱟ, ᱚᱱᱟ ᱦᱚᱸᱞᱤᱧ ᱞᱟᱹᱭᱮᱜᱼᱟ᱾ ᱡᱟᱦᱟᱸ ᱤᱝᱨᱮᱡᱽ ᱵᱚᱸᱜᱟ ᱠᱚ ᱥᱮᱵᱟ ᱠᱚᱣᱟ, ᱡᱤᱥᱩ ᱠᱷᱨᱤᱥᱴᱟᱱ ᱠᱚᱠᱚ ᱥᱮᱵᱟ ᱠᱚᱣᱟ, ᱩᱱᱠᱩ ᱫᱚ ᱦᱟᱸᱜ ᱱᱚᱣᱟ ᱨᱮᱱᱟᱜ ᱚᱨᱛᱷᱚ ᱜᱮ ᱵᱟᱠᱚ ᱵᱟᱲᱟᱭᱟ᱾ ᱫᱚ ᱵᱷᱩᱞ ᱜᱮᱠᱚ ᱯᱟᱸᱡᱟ ᱩᱰᱩᱠᱟ ᱱᱚᱣᱟ ᱫᱚ ᱦᱟᱸᱜ᱾ ᱠᱟᱨᱚᱱ ᱤᱝᱨᱮᱡᱟᱜ ᱦᱟᱨ ᱤᱝᱜᱤᱛ ᱛᱮᱠᱚ ᱛᱟᱲᱟᱢᱮᱫᱼᱟ ᱩᱱᱠᱩ ᱫᱚ᱾ ᱤᱝᱨᱮᱡᱟᱜ ᱡᱟᱦᱟᱸ ᱠᱟᱱᱟ, ᱡᱷᱚᱛᱚ ᱚᱱᱟ ᱛᱮᱠᱚ ᱯᱷᱳᱞᱳᱭᱮᱫᱼᱟ᱾ ᱛᱮᱦᱮᱧ ᱵᱤᱱ ᱱᱟᱹᱭᱦᱟᱹᱨ ᱥᱟᱹᱜᱟᱹᱭ ᱡᱟᱦᱟᱸ ᱠᱟᱱ ᱛᱟᱵᱚᱱᱟ, ᱩᱱ ᱥᱚᱢᱚᱭ ᱵᱚ ᱨᱚᱯᱚᱲ ᱠᱟᱱᱟ ᱦᱟᱸᱜ, ᱡᱚᱠᱷᱚᱱ ᱡᱚᱲᱟᱜ ᱠᱟᱱᱟ, ᱤᱧ ᱟᱢ ᱦᱚᱸ ᱢᱤᱫᱴᱟᱝ ᱥᱚᱱᱢᱟᱱ ᱥᱟᱹᱜᱟᱹᱭ ᱠᱟᱱ ᱛᱟᱵᱚᱱ ᱜᱮᱭᱟ, ᱚᱱᱟ ᱛᱮᱦᱚᱸ ᱵᱚ ᱨᱚᱯᱚᱲ ᱫᱟᱲᱮᱭᱟᱜ ᱠᱟᱱ ᱜᱮᱭᱟ᱾ ᱢᱮᱱᱠᱷᱟᱱ ᱟᱨᱦᱚᱸ ᱢᱤᱫᱴᱟᱝ ᱵᱤᱱ ᱡᱟᱦᱟᱸ ᱠᱟᱱᱟ, ᱡᱟᱦᱟᱸ ᱠᱟᱛᱷᱟ ᱟᱵᱚ ᱵᱚ ᱞᱟᱹᱭᱟ, ᱟᱵᱚ ᱡᱟᱦᱟᱸ ᱡᱟᱦᱮᱨ ᱵᱚᱸᱜᱟ ᱥᱟᱱᱛᱟᱲ ᱠᱚ, ᱟᱵᱚ ᱫᱚᱵᱚᱱ ᱪᱤᱠᱟᱹ ᱠᱚᱣᱟ? ᱡᱟᱦᱟᱸᱭ ᱢᱟᱹᱱᱢᱤ ᱵᱚᱸᱜᱟ ᱛᱟᱞᱟ ᱞᱮᱱᱠᱷᱟᱱ, ᱟᱵᱚᱨᱮᱱ ᱡᱟᱦᱟᱸᱭ ᱦᱟᱯᱲᱟᱢᱮ ᱵᱚᱸᱜᱟ ᱛᱟᱞᱟᱜ ᱠᱟᱱᱟ, ᱩᱱᱤ ᱫᱚᱵᱚᱱ ᱩᱢᱩᱞ ᱟᱫᱮᱨ ᱵᱟᱭᱮᱭᱟ ᱚᱲᱟᱜ ᱵᱷᱤᱛᱤᱨ ᱛᱮ᱾ ᱟᱫᱮᱨ ᱵᱟᱭᱮ ᱜᱮᱭᱟ ᱵᱚᱱ ᱦᱟᱸᱜ᱾ ᱢᱮᱱᱠᱷᱟᱱ ᱠᱷᱨᱤᱥᱴᱟᱱ ᱫᱚ ᱚᱱᱟ ᱫᱚ ᱵᱟᱠᱚ ᱠᱚᱨᱟᱣᱟ, ᱡᱟᱦᱟᱸᱭ ᱤᱝᱨᱮᱡᱽ ᱠᱟᱱᱟ ᱠᱚ᱾ ᱩᱱᱠᱩ ᱫᱚ ᱩᱱᱤ ᱦᱟᱯᱲᱟᱢ ᱦᱟᱱᱟ ᱥᱚᱥᱟᱱ ᱨᱮᱜᱮ ᱦᱟᱸᱜ ᱠᱨᱩᱥ ᱠᱚ ᱵᱤᱫ ᱟᱭ ᱠᱟᱱᱟ᱾ ᱩᱱᱤ ᱫᱚ ᱵᱟᱠᱚ ᱟᱫᱮᱨ ᱵᱟᱭᱮᱭᱟ᱾ ᱫᱚ ᱤᱝᱨᱮᱡᱟᱜ ᱠᱷᱮᱞ ᱛᱟᱦᱮᱸ ᱠᱟᱱᱟ᱾ ᱢᱤᱫ ᱵᱟᱠᱩᱫ ᱵᱚᱸᱜᱟ ᱛᱮ ᱩᱱᱤ ᱦᱟᱯᱲᱟᱢ ᱦᱟᱸᱰᱮ ᱠᱚ ᱛᱚᱞ ᱫᱚᱦᱚ, ᱚᱲᱟᱜ ᱫᱚ ᱵᱟᱠᱚ ᱟᱹᱜᱩᱭᱮᱭᱟ᱾ ᱩᱱᱤ ᱡᱩᱫᱤ ᱚᱲᱟᱜ ᱛᱮ ᱵᱟᱠᱚ ᱟᱹᱜᱩᱭᱮᱭᱟ, ᱛᱚᱠᱷᱚᱱ ᱩᱱᱠᱩ ᱫᱚᱠᱚ ᱪᱤᱠᱟᱹᱜ ᱠᱟᱱᱟ? ᱮᱠᱞᱟ ᱜᱮᱠᱚ ᱛᱟᱦᱮᱱ ᱠᱟᱱᱟ᱾ ᱟᱵᱚ ᱵᱚᱱ ᱪᱤᱠᱟᱹᱭᱟ? ᱡᱟᱦᱟᱸᱭ ᱵᱚᱸᱜᱟ ᱛᱟᱞᱟᱭᱮᱱᱟᱭ, ᱩᱱᱤ ᱩᱢᱩᱞ ᱟᱫᱮᱨ ᱠᱟᱛᱮ ᱵᱚᱱ ᱵᱟᱭ ᱟᱹᱜᱩᱭᱮ ᱠᱟᱱ ᱜᱮᱭᱟ᱾ ᱥᱟᱶᱛᱮ ᱡᱚᱠᱷᱚᱱ ᱢᱤᱫᱴᱟᱝ ᱱᱟᱣᱟ ᱜᱤᱫᱽᱨᱟᱹ ᱟᱨᱚ ᱡᱟᱱᱟᱢᱚᱜ ᱠᱟᱱᱟᱭ, ᱩᱱᱤ ᱜᱤᱫᱽᱨᱟᱹ ᱦᱚᱸ ᱜᱚᱲᱚᱢᱮᱭᱟ ᱵᱚᱱ, ᱧᱩᱢ ᱠᱚᱣᱟ, ᱧᱩᱢ ᱠᱚᱜᱮᱭᱟ ᱵᱚᱱ ᱥᱮ? ᱪᱮᱫᱟᱜ ᱵᱚᱱ ᱧᱩᱢᱮᱫ ᱠᱚᱣᱟ? ᱠᱟᱨᱚᱱ ᱩᱱᱤ ᱟᱡ ᱜᱚᱲᱚᱢ ᱡᱟᱦᱟᱸᱭ ᱵᱚᱸᱜᱟ ᱛᱟᱞᱟ ᱟᱠᱟᱱ ᱦᱟᱯᱲᱟᱢ, ᱩᱱᱤ ᱟᱭᱟᱜ ᱩᱢᱩᱞ ᱥᱟᱶᱨᱮ ᱛᱟᱦᱮᱱ ᱢᱟᱭ᱾ ᱛᱚ ᱚᱱᱟ ᱠᱷᱟᱹᱛᱤᱨ ᱡᱷᱚᱛᱚ ᱦᱚᱲ ᱠᱷᱮᱛᱨᱮ ᱨᱮᱫᱚ ᱵᱟᱝᱟ, ᱡᱟᱦᱟᱸᱭ ᱴᱷᱮᱱ ᱟᱹᱭᱠᱟᱹᱣ ᱧᱟᱢᱚᱜᱼᱟ, ᱚᱱᱟ ᱫᱚ ᱚᱱᱛᱚᱨ ᱵᱷᱤᱛᱤᱨ ᱠᱷᱚᱱᱟᱜ ᱟᱡᱛᱮ ᱚᱱᱟ ᱠᱟᱛᱷᱟ ᱩᱰᱩᱠᱚᱜᱼᱟ, ᱵᱤᱱ ᱢᱮᱱᱛᱮ᱾ ᱡᱟᱦᱟᱸ ᱥᱚᱱᱢᱟᱱᱤᱭᱚ ᱦᱚᱲ ᱥᱚᱱᱢᱟᱱ ᱵᱚᱱ ᱮᱢᱟᱭᱟ, ᱩᱱᱤ ᱦᱚᱸ ᱵᱤᱱ ᱢᱮᱱᱛᱮ ᱵᱚᱱ ᱞᱟᱹᱭᱟᱭᱟ᱾ ᱤᱧ ᱟᱢ ᱛᱮ ᱵᱚᱱ ᱦᱚᱦᱚ ᱟᱠᱚ ᱠᱟᱱ ᱜᱮᱭᱟ, ᱟᱭᱳ ᱵᱟᱵᱟ ᱦᱚᱸ ᱤᱧ ᱟᱢ ᱛᱮᱵᱚᱱ ᱦᱚᱦᱚ ᱟᱠᱚ ᱠᱟᱱᱟ, ᱡᱟᱦᱟᱸ ᱥᱚᱯᱚᱨ ᱦᱚᱲ, ᱢᱮᱱᱠᱷᱟᱱ ᱡᱟᱦᱟᱸ ᱥᱚᱱᱢᱟᱱᱤᱭᱚ ᱦᱚᱲ, ᱩᱱᱤ ᱦᱚᱸ ᱵᱤᱱ ᱢᱮᱱᱛᱮ ᱵᱚᱱ ᱞᱟᱹᱭᱟᱭ ᱠᱟᱱᱟ᱾ ᱠᱟᱨᱚᱱ ᱵᱚᱸᱜᱟ ᱛᱟᱞᱟ ᱟᱠᱟᱱ ᱦᱟᱯᱲᱟᱢ ᱡᱟᱦᱟᱸᱭ ᱚᱲᱟᱜ ᱵᱚᱸᱜᱟ ᱵᱩᱨᱩ ᱠᱚ ᱟᱭᱟᱜ ᱩᱢᱩᱞ ᱥᱟᱶ ᱨᱮᱠᱚ ᱛᱟᱦᱮᱸᱭᱮᱱᱟ, ᱢᱮᱱᱠᱷᱟᱱ ᱤᱝᱨᱮᱡᱽ ᱨᱮᱫᱚ ᱩᱱᱠᱩ ᱢᱟ ᱚᱲᱟᱜ ᱵᱚᱸᱜᱟ ᱵᱩᱨᱩ ᱢᱟ ᱥᱚᱥᱟᱱ ᱨᱮᱠᱚ ᱛᱚᱞ ᱫᱚᱦᱚᱭᱮᱫ ᱠᱚᱣᱟ, ᱡᱟᱦᱟᱸ ᱵᱟᱠᱩᱫ ᱵᱚᱸᱜᱟ ᱴᱷᱮᱱ, ᱵᱟᱹᱲᱤᱡ ᱵᱚᱸᱜᱟ ᱴᱷᱮᱱ᱾ ᱟᱫᱚ ᱩᱱᱤ ᱫᱚ ᱤᱧ ᱟᱢ ᱡᱟᱦᱟᱸ ᱥᱤᱥᱴᱮᱢ ᱟᱵᱚ ᱨᱚᱯᱚᱲᱟᱭ, ᱦᱤ ᱥᱤ, ᱚᱱᱟ ᱥᱤᱥᱴᱮᱢ ᱜᱮ ᱛᱮᱦᱮᱧ ᱱᱚᱰᱮ ᱠᱚ ᱟᱹᱜᱩᱭᱮᱫᱼᱟ᱾ ᱠᱟᱨᱚᱱ ᱩᱱᱠᱩ ᱫᱚ ᱚᱱᱟ ᱠᱚ ᱪᱮᱫ ᱠᱟᱫ ᱠᱚᱣᱟ, ᱡᱟᱦᱟᱸ ᱥᱚᱱᱢᱟᱱ ᱡᱤᱱᱤᱥ ᱠᱟᱱᱟ᱾ ᱟᱨ ᱢᱤᱫᱴᱟᱝ ᱠᱟᱛᱷᱟ, ᱱᱚᱣᱟ ᱫᱚ ᱵᱤᱨᱳᱫᱷ ᱨᱮᱭᱟᱜ ᱠᱟᱨᱚᱱ ᱫᱚ ᱵᱟᱝ ᱠᱟᱱᱟ, ᱵᱤᱱ ᱵᱟᱱ ᱡᱟᱦᱟᱸ ᱨᱚᱯᱚᱲ ᱠᱟᱱᱟ, ᱱᱚᱣᱟ ᱥᱚᱴᱷᱤᱠ ᱜᱟᱹᱦᱤᱨ ᱠᱟᱛᱷᱟ ᱵᱟᱠᱚ ᱵᱟᱲᱟᱭᱟ ᱱᱩᱠᱩ᱾ ᱟᱫᱚ ᱱᱚᱣᱟ ᱠᱷᱟᱹᱛᱤᱨ ᱚᱞᱪᱤᱠᱤ ᱵᱤᱨᱳᱫᱷ ᱦᱤᱡᱩᱜ, ᱚᱱᱟ ᱫᱚ ᱠᱳᱱᱳ ᱡᱩᱠᱛᱤ, ᱠᱳᱱᱳ ᱠᱟᱨᱚᱱ ᱜᱮ ᱵᱟᱹᱱᱩᱜᱼᱟ᱾ ᱱᱩᱠᱩ ᱫᱚ ᱡᱳᱨᱮ ᱢᱚᱥᱴᱮ ᱱᱚᱣᱟ ᱫᱩᱥᱟᱹᱣ ᱥᱟᱱᱟᱭᱮᱫ ᱠᱚᱣᱟ, ᱠᱟᱨᱚᱱ ᱯᱩᱨᱟᱹ ᱵᱚᱛᱚᱨ ᱵᱚᱞᱚ ᱠᱟᱜ ᱠᱚᱣᱟ᱾ ᱚᱞᱪᱤᱠᱤ ᱥᱮᱬᱟ ᱢᱟᱱᱮ ᱫᱤᱥᱚᱢ ᱡᱟᱠᱟᱛ ᱥᱟᱱᱛᱟᱲ ᱵᱚᱱ ᱢᱤᱫᱩᱜᱼᱟ᱾ ᱟᱪᱪᱷᱟ ᱜᱚᱢᱠᱮ, ᱱᱚᱣᱟ ᱟᱢ ᱠᱤᱢ ᱠᱞᱤᱭᱟᱨᱚᱜ ᱠᱟᱱᱟ, ᱢᱟᱱᱮ ᱟᱵᱮᱱ ᱵᱮᱱ ᱠᱞᱤᱭᱟᱨᱚᱜ ᱠᱟᱱᱟ ᱠᱤ ᱡᱮ ᱩᱱᱠᱩ ᱡᱟᱦᱟᱸᱭ ᱠᱚ ᱵᱤᱨᱳᱫᱷᱮᱜᱼᱟ ᱩᱱᱠᱩ ᱫᱚ ᱮᱴᱟᱜ ᱫᱷᱚᱨᱚᱢ ᱠᱚ ᱟᱯᱱᱟᱨ ᱟᱠᱟᱫ ᱢᱮᱱᱛᱮ, ᱢᱮᱱᱫᱚ ᱠᱷᱨᱤᱥᱴᱟᱱ ᱟᱠᱟᱱᱟ ᱠᱚ, ᱤᱥᱟᱹᱭ ᱟᱠᱟᱱᱟ ᱠᱚ ᱢᱮᱱᱛᱮ? ᱮᱠᱫᱚᱢ᱾ ᱟᱪᱪᱷᱟ, ᱱᱚᱰᱮ ᱠᱤ ᱱᱚᱣᱟ ᱦᱚᱸ ᱵᱚᱛᱚᱨ ᱠᱟᱱ ᱛᱟᱠᱚᱣᱟ ᱯᱟᱞᱮᱱ, ᱢᱤᱰᱤᱭᱟᱣᱟᱜ ᱠᱩᱠᱞᱤ ᱞᱮᱠᱟᱛᱮ, ᱮᱡᱟᱭ ᱢᱤᱰᱤᱭᱟ ᱞᱮᱠᱟᱛᱮ, ᱟᱠᱚᱣᱟᱜ ᱡᱟᱦᱟᱸ ᱠᱷᱨᱤᱥᱴᱟᱱ ᱫᱷᱚᱨᱚᱢ ᱠᱚᱣᱟᱜ ᱡᱟᱦᱟᱸ ᱫᱷᱚᱨᱢᱚ ᱜᱨᱚᱱᱛᱷᱚ ᱠᱟᱱᱟ ᱵᱟᱭᱵᱮᱞ, ᱢᱟᱱᱮ ᱚᱱᱟ ᱢᱟ ᱦᱟᱸᱜ ᱫᱮᱵᱽᱱᱟᱜᱚᱨᱤ ᱛᱮ ᱚᱞ ᱟᱠᱟᱱᱟ, ᱚᱱᱟ ᱢᱟ ᱦᱟᱸᱜ ᱪᱤᱠᱤ ᱛᱮᱢᱟ ᱵᱟᱭ ᱚᱞ ᱟᱠᱟᱱᱟ, ᱯᱟᱞᱮᱱ ᱪᱤᱠᱤ ᱞᱟᱹᱜᱩ ᱞᱮᱱᱠᱷᱟᱱ ᱪᱮᱫ ᱠᱚ ᱪᱮᱠᱟᱭᱟ? ᱟᱠᱚᱣᱟᱜ ᱫᱷᱚᱨᱢᱚ ᱜᱨᱚᱱᱛᱷᱚ ᱢᱟ ᱵᱟᱭᱵᱮᱞ ᱠᱟᱱᱟ, ᱡᱟᱦᱟᱸ ᱫᱚ ᱫᱮᱵᱽᱱᱟᱜᱚᱨᱤ ᱛᱮ ᱚᱞ ᱟᱠᱟᱱᱟ, ᱛᱟᱦᱚᱞᱮ ᱪᱤᱠᱤ ᱵᱚᱞᱚ ᱞᱮᱱᱠᱷᱟᱱ ᱯᱟᱞᱮ ᱚᱱᱟ ᱦᱚᱸ ᱮᱴᱟᱜ ᱨᱚᱠᱚᱢᱚᱜ ᱛᱟᱠᱚᱣᱟ, ᱥᱚᱲᱚᱜ ᱛᱟᱠᱚᱣᱟ, ᱱᱚᱣᱟ ᱦᱚᱸ ᱠᱤ ᱵᱚᱛᱚᱨ ᱠᱟᱱ ᱛᱟᱠᱚᱣᱟ? ᱮᱠᱫᱚᱢ, ᱚᱱᱮᱧ ᱞᱟᱹᱭᱮᱫ ᱫᱚ, ᱯᱷᱩᱴᱩᱨ ᱰᱩᱢ, ᱰᱩᱢᱠᱟᱹ ᱨᱮᱱ ᱡᱟᱦᱟᱸᱭ ᱥᱟᱱᱛᱟᱲ ᱮᱠᱫᱚᱢ ᱯᱩᱨᱟᱹ ᱧᱩᱛ ᱜᱮᱠᱚ ᱧᱮᱞ ᱧᱟᱢᱟ᱾ ᱚᱱᱟ ᱠᱷᱟᱹᱛᱤᱨ ᱱᱩᱠᱩ ᱡᱟᱦᱟᱸ ᱮᱱᱮᱡ ᱦᱚᱪᱚᱜ ᱠᱟᱱᱟ ᱠᱚ, ᱟᱨᱚ ᱥᱟᱭᱤᱰ ᱨᱮ ᱢᱮᱱᱟᱜ ᱠᱚᱣᱟ ᱫᱟᱱᱟᱝ ᱠᱷᱚᱱᱟᱜ, ᱫᱟᱱᱟᱝ ᱠᱷᱚᱱᱟᱜ ᱩᱥᱠᱩᱨ ᱦᱚᱲ ᱢᱮᱱᱟᱜ ᱠᱚᱣᱟ, ᱡᱟᱦᱟᱸ ᱢᱮᱱ ᱯᱞᱮᱱᱤᱝ ᱡᱟᱦᱟᱸᱭ ᱦᱚᱲ ᱠᱟᱱᱟ ᱠᱚ, ᱱᱩᱠᱩ ᱫᱚᱠᱚ ᱴᱷᱮᱞᱟᱣᱮᱫ ᱠᱚᱣᱟ, ᱦᱮᱸ ᱥᱮ? ᱮᱠᱫᱚᱢ ᱯᱩᱨᱟᱹ ᱱᱚᱣᱟ ᱯᱩᱨᱟᱹ ᱧᱩᱛ ᱜᱮᱠᱚ ᱧᱮᱞ ᱧᱟᱢᱟ, ᱯᱩᱨᱟᱹ ᱰᱩᱢ, ᱡᱟᱦᱟᱸ ᱩᱱᱤᱧ ᱞᱟᱹᱭᱟ ᱰᱩᱢ, ᱯᱩᱨᱟᱹ ᱯᱷᱩᱴᱩ ᱰᱩᱢ ᱩᱛᱟᱹᱨᱚᱜ ᱛᱟᱠᱚᱣᱟ᱾ ᱡᱟᱦᱟᱸᱭ ᱠᱚ ᱵᱤᱨᱳᱫᱷᱮᱜᱼᱟ, ᱱᱩᱠᱩ ᱜᱤᱧ ᱞᱟᱹᱭ ᱠᱟᱱᱟ, ᱡᱷᱚᱛᱚ ᱫᱚ ᱵᱟᱝᱟ, ᱰᱩᱢᱠᱟᱹ ᱨᱮᱱ ᱛᱮᱦᱮᱧ ᱟᱹᱰᱤ ᱩᱛᱟᱹᱨ ᱟᱵᱚ ᱥᱟᱱᱛᱟᱲ ᱵᱚᱭᱦᱟ ᱢᱮᱱᱟᱜ ᱠᱚᱣᱟ, ᱡᱟᱦᱟᱸ ᱫᱚ ᱥᱤᱫᱩ ᱠᱟᱹᱱᱦᱩ ᱛᱤᱞᱠᱟᱹ ᱢᱟᱹᱡᱷᱤᱭᱟᱜ ᱢᱟᱭᱟᱢ ᱞᱟᱹᱜᱤᱫ ᱠᱟᱱᱛᱮ ᱛᱮᱦᱮᱧ ᱚᱞᱪᱤᱠᱤ ᱠᱚ ᱥᱟᱯᱳᱨᱴᱮᱜᱼᱟ, ᱥᱟᱯᱳᱨᱴᱮᱜᱼᱟ ᱠᱚ, ᱠᱩᱥᱤᱜ ᱠᱟᱱᱟ ᱠᱚ᱾ ᱢᱮᱱᱠᱷᱟᱱ ᱡᱟᱦᱟᱸᱭ ᱠᱚ ᱵᱤᱨᱳᱫᱷᱟ, ᱩᱱᱠᱩ ᱜᱤᱧ ᱞᱟᱹᱭᱟ, ᱩᱱᱠᱩ ᱜᱮ ᱰᱩᱢᱩᱜ ᱠᱟᱱᱟ ᱠᱚ ᱯᱩᱨᱟᱹ᱾ ᱡᱟᱦᱟᱸᱭ ᱚᱱᱠᱟ ᱠᱚᱱᱵᱷᱟᱨᱴ ᱟᱠᱟᱱᱟ ᱠᱚ, ᱡᱟᱦᱟᱸᱭ ᱥᱟᱱᱛᱟᱲ ᱠᱚ ᱧᱩᱛ ᱜᱮᱠᱚ ᱧᱮᱞ ᱧᱟᱢ ᱩᱛᱟᱹᱨᱮᱜᱼᱟ, ᱚᱱᱟ ᱠᱷᱟᱹᱛᱤᱨ ᱱᱩᱠᱩ ᱠᱚ ᱵᱤᱨᱳᱫᱷ ᱠᱟᱱᱟ᱾ ᱡᱟᱦᱟᱸᱭ ᱠᱚ ᱱᱤᱛᱚᱜ ᱦᱟᱸᱜ ᱥᱳᱥᱟᱞ ᱢᱤᱰᱤᱭᱟ ᱨᱮᱠᱚ ᱵᱤᱨᱳᱫᱷᱮᱜᱼᱟ ᱟᱹᱰᱤ ᱡᱟᱹᱥᱛᱤ ᱠᱟᱭᱛᱮ, ᱱᱤᱛᱚᱜ ᱥᱳᱥᱟᱞ ᱢᱤᱰᱤᱭᱟ ᱨᱮ ᱢᱟᱸᱰᱨᱟᱜ ᱠᱟᱱᱟ, ᱜᱩᱨᱞᱟᱹᱜ ᱠᱟᱱᱟ, ᱡᱟᱦᱟᱸ ᱱᱩᱭ ᱦᱟᱸᱜ ᱯᱨᱮᱢᱞᱚᱛᱟ ᱢᱩᱨᱢᱩ, ᱫᱩᱢᱠᱟ ᱤᱭᱩᱱᱤᱵᱷᱟᱨᱥᱤᱴᱤ᱾ ᱛᱚ ᱱᱚᱣᱟ ᱨᱮ ᱵᱟᱭ ᱵᱩᱡᱷᱟᱹᱜ ᱠᱟᱱᱟ ᱡᱮ ᱱᱩᱭ ᱯᱨᱮᱢᱞᱚᱛᱟ ᱢᱩᱨᱢᱩ ᱜᱮ ᱵᱮᱥᱴ ᱥᱴᱩᱰᱮᱱᱴ ᱠᱟᱱᱟᱭ, ᱥᱮ ᱱᱩᱭ ᱜᱮ ᱵᱟᱹᱲᱤᱡ ᱥᱴᱩᱰᱮᱱᱴ ᱠᱟᱱᱟᱭ, ᱥᱮ ᱚᱱᱟ ᱤᱭᱩᱱᱤᱵᱷᱟᱨᱥᱤᱴᱤ ᱨᱮᱱ ᱡᱟᱦᱟᱸᱭ ᱢᱟᱪᱮᱫ ᱠᱚ ᱠᱟᱱᱟ ᱠᱚ, ᱯᱟᱞᱮᱱ ᱩᱱᱠᱩ ᱴᱷᱮᱱ ᱜᱮ ᱡᱷᱳᱞ ᱢᱮᱱᱟᱜᱼᱟ᱾ ᱪᱮᱫ ᱠᱟᱱᱟ ᱵᱤᱥᱚᱭᱴᱟ? ᱫᱤᱥᱚᱢ ᱦᱚᱲ ᱴᱷᱮᱱ ᱠᱩᱠᱞᱤᱧ ᱪᱟᱯᱟᱫ ᱠᱮᱜᱼᱟ᱾ ᱛᱚ ᱜᱚᱢᱠᱮ, ᱱᱚᱣᱟ ᱨᱮ ᱪᱮᱫ ᱵᱮᱱ ᱢᱮᱱᱟ? ᱱᱩᱭ ᱡᱟᱦᱟᱸᱭ ᱥᱮᱬᱟ ᱟᱠᱟᱫᱼᱟᱭ ᱯᱨᱮᱢᱞᱚᱛᱟ ᱢᱩᱨᱢᱩ, ᱤᱭᱩᱱᱤᱵᱷᱟᱨᱥᱤᱴᱤ ᱨᱮ ᱯᱟᱲᱦᱟᱜ ᱠᱟᱱᱟ, ᱟᱭᱟᱜ ᱰᱤᱜᱽᱨᱤ ᱞᱟᱹᱭᱮᱜᱼᱟ, ᱢᱮᱱᱠᱷᱟᱱ ᱱᱚᱝᱠᱟᱱ ᱠᱟᱛᱷᱟ ᱪᱮᱫ ᱵᱮᱱ ᱢᱮᱱᱟ? ᱱᱩᱭ ᱫᱚ ᱟᱹᱞᱤᱧ ᱞᱤᱧ ᱢᱚᱱᱮᱭᱟ, ᱥᱤᱠᱷᱱᱟᱹᱛ, ᱯᱨᱚᱠᱨᱤᱛᱚ ᱡᱟᱦᱟᱸ ᱥᱤᱠᱷᱱᱟᱹᱛ ᱠᱟᱱᱟ, ᱚᱱᱟ ᱫᱚ ᱵᱟᱭ ᱥᱤᱠᱷᱱᱟᱹᱛ ᱟᱠᱟᱱᱟ, ᱚᱥᱤᱠᱠᱷᱤᱛᱚ ᱜᱮᱭᱟᱭ᱾ ᱵᱟᱝᱠᱷᱟᱱ ᱚᱠᱚᱭ ᱡᱟᱹᱛ ᱦᱚᱸ ᱱᱤᱛ ᱫᱷᱟᱹᱨᱤᱡ ᱚᱠᱟ ᱞᱤᱯᱤ ᱦᱚᱸ ᱱᱤᱛ ᱯᱚᱨᱡᱚᱱᱛᱚ ᱵᱟᱠᱚ ᱵᱤᱨᱳᱫ ᱟᱠᱟᱫᱼᱟ᱾ ᱱᱩᱠᱩ ᱡᱟᱦᱟᱸᱭ ᱠᱚ ᱵᱤᱨᱳᱫᱮᱜᱼᱟ, ᱡᱟᱦᱟᱸᱭ ᱜᱮ ᱯᱨᱚᱯᱷᱮᱥᱟᱨ ᱠᱚ ᱦᱩᱭᱩᱜ, ᱥᱴᱩᱰᱮᱱᱴ ᱠᱚ ᱦᱩᱭᱩᱜ, ᱥᱮ ᱡᱟᱦᱟᱸᱭ ᱜᱮ ᱰᱟᱠᱛᱟᱨ ᱢᱟᱠᱛᱟᱨ ᱠᱚ ᱦᱩᱭᱩᱜ, ᱱᱩᱠᱩ ᱫᱚ ᱚᱱᱮᱧ ᱞᱟᱹᱭᱮᱜᱼᱟ, ᱯᱨᱚᱯᱷᱮᱥᱟᱨ ᱫᱚ ᱯᱨᱚᱯᱷᱮᱥᱟᱨ ᱵᱟᱝ ᱠᱟᱱᱟᱭ, ᱰᱟᱭᱱᱮᱥᱚᱨ ᱠᱟᱱᱟ ᱠᱚ ᱩᱱᱠᱩ ᱫᱚ᱾ ᱡᱟᱦᱟᱸᱭ ᱠᱚ ᱵᱤᱨᱳᱫᱮᱜᱼᱟ ᱩᱱᱠᱩᱧ ᱞᱟᱹᱭᱟᱠᱚ ᱠᱟᱱᱟ, ᱮᱴᱟᱜ ᱦᱚᱲ ᱫᱚ ᱟᱞᱚ ᱥᱚᱜᱚᱜ ᱢᱟ᱾ ᱛᱮᱦᱮᱧ ᱰᱟᱭᱱᱮᱥᱚᱨ ᱥᱟᱱᱛᱟᱲ ᱥᱚᱢᱟᱡᱽ ᱡᱚᱡᱚᱢ ᱞᱟᱹᱜᱤᱫ ᱠᱚ ᱪᱷᱩᱴᱟᱹᱣ ᱟᱠᱟᱱᱟ, ᱥᱟᱱᱛᱟᱲ ᱩᱯᱨᱩᱢ ᱢᱩᱪᱷᱟᱹᱣ ᱠᱚ ᱪᱷᱩᱴᱟᱹᱣ ᱟᱠᱟᱱᱟ᱾ ᱡᱟᱦᱟᱸᱭ ᱰᱟᱠᱛᱟᱨ ᱠᱟᱱᱟ ᱠᱚ, ᱵᱤᱨᱳᱫᱮᱜᱼᱟ ᱠᱚ, ᱰᱟᱠᱛᱟᱨ ᱫᱚᱠᱚ ᱵᱟᱝ ᱠᱟᱱᱟ, ᱩᱱᱠᱩ ᱫᱚ ᱢᱤᱫᱴᱟᱝ ᱰᱟᱠᱟᱛ ᱠᱟᱱᱟ ᱠᱚ, ᱮᱠᱫᱚᱢ ᱰᱟᱠᱟᱛ᱾ ᱥᱟᱱᱛᱟᱲ ᱥᱚᱢᱟᱡᱽ ᱢᱩᱪᱷᱟᱹᱣ ᱥᱟᱱᱟᱭᱮᱫ ᱠᱚᱣᱟ᱾ ᱟᱨ ᱡᱟᱦᱟᱸᱭ ᱱᱩᱭ ᱥᱴᱩᱰᱮᱱᱴ ᱠᱟᱱᱟᱭ, ᱡᱟᱦᱟᱸᱭ ᱯᱨᱮᱢᱞᱚᱛᱟ, ᱱᱩᱭ ᱫᱚ ᱪᱮᱫ ᱤᱧ ᱞᱟᱹᱭᱟ, ᱥᱤᱠᱷᱱᱟᱹᱛ ᱵᱟᱹᱱᱩᱜ ᱛᱟᱭᱟ, ᱡᱟᱦᱟᱸ ᱥᱚᱴᱷᱤᱠ ᱥᱤᱠᱷᱱᱟᱹᱛ ᱡᱟᱦᱟᱸ ᱠᱟᱱᱟ᱾ ᱮᱠᱟᱞ᱾ ᱛᱚ ᱜᱚᱢᱠᱮ, ᱱᱚᱰᱮ ᱦᱟᱸᱜ ᱡᱟᱦᱟᱸᱭ ᱥᱤᱵᱪᱚᱨᱚᱱ ᱦᱮᱢᱵᱨᱚᱢ ᱡᱟᱦᱟᱸᱭ ᱢᱮᱱᱟᱭᱟ, ᱱᱩᱭ ᱢᱟ ᱦᱟᱸᱜ ᱜᱩᱨᱩ ᱜᱚᱢᱠᱮ ᱤᱫᱤ ᱠᱟᱛᱮ ᱟᱯᱮ ᱦᱟᱸᱜ ᱟᱹᱰᱤ ᱡᱳᱨ ᱯᱮ ᱯᱨᱚᱴᱮᱥᱴ ᱞᱮᱜᱼᱟ, ᱢᱮᱱᱠᱷᱟᱱ ᱱᱩᱭ ᱮᱢᱚᱱ ᱟᱹᱲᱟᱹ ᱛᱮᱭ ᱢᱮᱛᱟᱭ ᱠᱟᱱᱟ, ᱡᱟᱦᱟᱸ ᱫᱚ ᱢᱤᱫ ᱠᱟᱛᱷᱟ ᱨᱮᱠᱚ ᱢᱮᱛᱟᱜᱼᱟ ᱚᱥᱞᱤᱞ ᱵᱷᱟᱥᱟ᱾ ᱱᱚᱣᱟ ᱛᱮᱭ ᱢᱮᱛᱟᱭ ᱠᱟᱱᱟ ᱟᱨᱮ ᱢᱮᱱᱟ, "ᱤᱧ ᱫᱚ ᱱᱚᱣᱟ ᱢᱮᱱ ᱨᱮᱜᱮᱧ ᱛᱟᱦᱮᱱᱟ᱾" ᱜᱩᱨᱩ ᱜᱚᱢᱠᱮ ᱡᱟᱦᱟᱸᱭ ᱯᱟᱹᱨᱥᱤ ᱥᱤᱧ ᱪᱟᱸᱫᱚ ᱜᱮ ᱢᱮᱛᱟᱭ ᱠᱟᱱᱟ, ᱡᱟᱦᱟᱸᱭᱟᱜ ᱯᱟᱸᱡᱟ ᱯᱚᱨᱟᱱᱤ ᱨᱮ ᱞᱟᱠᱷ ᱞᱟᱠᱷ ᱦᱚᱲ ᱠᱚ ᱰᱚᱵᱚᱜ ᱡᱚᱦᱟᱨᱚᱜ ᱠᱟᱱᱟ, ᱢᱮᱱᱠᱷᱟᱱ ᱱᱩᱭ ᱥᱤᱵᱪᱚᱨᱚᱱ ᱦᱮᱢᱵᱨᱚᱢ ᱡᱟᱦᱟᱸᱭ ᱠᱟᱱᱟᱭ, ᱱᱩᱭ ᱚᱥᱞᱤᱞ ᱵᱷᱟᱥᱟ ᱛᱮ ᱡᱟᱦᱟᱸ ᱞᱮᱠᱟ ᱜᱩᱨᱩ ᱜᱚᱢᱠᱮᱭ ᱢᱮᱛᱟᱭ ᱠᱟᱱᱟ, ᱱᱚᱣᱟ ᱤᱫᱤ ᱠᱟᱛᱮ ᱪᱮᱫ ᱵᱮᱱ ᱢᱮᱱᱟ? ᱱᱩᱭ ᱫᱚ ᱢᱟᱹᱱᱢᱤ ᱫᱚᱭ ᱵᱟᱝ ᱠᱟᱱᱟ᱾ ᱱᱩᱭ ᱫᱚ ᱢᱟᱹᱱᱢᱤ ᱫᱚᱭ ᱵᱟᱝ ᱠᱟᱱᱟ᱾ ᱢᱟᱹᱱᱢᱤᱭᱟᱜ ᱡᱟᱦᱟᱸ ᱢᱟᱭᱟᱢ ᱟᱭᱟᱜ ᱦᱚᱲᱢᱚ ᱨᱮ ᱵᱟᱝ ᱞᱤᱸᱜᱤᱜ ᱠᱟᱱᱟ᱾ ᱟᱨ ᱮᱸᱜᱟᱛ ᱟᱯᱟᱛᱟᱜ ᱚᱱᱮᱧ ᱞᱟᱹᱭᱮᱜᱼᱟ, ᱥᱟᱹᱨᱤ ᱫᱩᱞᱟᱹᱲ ᱛᱮ ᱱᱩᱭ ᱫᱚ ᱵᱟᱭ ᱡᱟᱱᱟᱢ ᱟᱠᱟᱱᱟ, ᱵᱟᱨᱚ ᱵᱤᱫᱷᱩᱣᱟᱹ ᱞᱮᱠᱟᱱᱤᱡ ᱦᱚᱲ ᱠᱟᱱᱟᱭ᱾ ᱛᱚᱵᱮᱭᱮᱱᱟ ᱛᱮᱦᱮᱧ ᱱᱩᱭ ᱡᱟᱦᱟᱸᱭ ᱯᱟᱹᱨᱥᱤ ᱥᱤᱧ ᱪᱟᱸᱫᱳ, ᱱᱩᱭ ᱱᱩᱱᱟᱹᱜ ᱵᱟᱹᱲᱤᱡ ᱵᱷᱟᱥᱟ ᱛᱮ ᱱᱚᱝᱠᱟᱱᱟᱜ ᱠᱚᱢᱮᱱᱴ ᱫᱟᱲᱮᱭᱟᱜ ᱥᱮ ᱨᱚᱲᱮᱫᱼᱟᱭ᱾ ᱛᱮᱦᱮᱧ ᱟᱭᱟᱜ ᱨᱩᱯ ᱢᱩᱴᱷᱟᱹᱱ ᱨᱮᱵᱚᱱ ᱧᱮᱞᱮᱜᱼᱟ, ᱡᱟᱦᱟᱸᱭ ᱦᱚᱲᱮ ᱵᱟᱹᱲᱤᱡ ᱟᱭ ᱥᱮ ᱚᱠᱟ ᱞᱮᱠᱟ ᱦᱚᱲᱢᱚ ᱠᱟᱠᱲᱟ ᱞᱮᱠᱟᱭ ᱧᱮᱞᱚᱜ ᱠᱟᱱᱟ, ᱪᱚᱯᱚᱡ ᱪᱷᱤᱴᱟᱹ ᱠᱟᱛᱮ ᱞᱟᱜᱟᱣ ᱠᱟᱠᱲᱟ ᱞᱮᱠᱟ ᱧᱮᱞᱚᱜ ᱠᱟᱱᱟᱭ, ᱵᱟᱨᱥᱤᱧ ᱯᱮ ᱢᱟᱦᱟ ᱠᱷᱟᱱ ᱜᱮ ᱜᱩᱡᱩᱜ ᱟᱨ ᱱᱚᱝᱠᱟ ᱚᱵᱚᱥᱛᱟ ᱧᱮᱞᱚᱜ ᱠᱟᱱᱟ᱾ ᱢᱟᱱᱮ ᱜᱩᱡᱩᱜ ᱞᱟᱦᱟ ᱨᱮᱦᱚᱸ ᱡᱮ ᱟᱢ ᱢᱤᱫᱴᱟᱝ ᱢᱟᱹᱱᱢᱤ ᱠᱟᱱᱟᱢ, ᱢᱟᱹᱱᱢᱤ ᱞᱮᱠᱟᱢ ᱟᱪᱟᱨ ᱵᱮᱵᱷᱟᱨᱟ, ᱡᱟᱦᱟᱸᱭ ᱟᱵᱚ ᱥᱟᱶᱛᱟ ᱥᱚᱢᱟᱡᱽ ᱵᱷᱟᱜᱮᱭᱟᱜ ᱠᱚ ᱠᱟᱹᱢᱤ ᱟᱠᱟᱫ, ᱱᱟᱯᱟᱭ ᱠᱚ ᱠᱟᱹᱢᱤ ᱟᱠᱟᱫ, ᱩᱱᱠᱩᱢ ᱥᱟᱨᱦᱟᱣ ᱠᱚᱣᱟ, ᱩᱱᱠᱩ ᱴᱷᱮᱱᱮᱢ ᱰᱚᱵᱚᱜ ᱡᱚᱦᱟᱨᱚᱜᱼᱟ, ᱚᱱᱟ ᱵᱟᱫ ᱠᱟᱛᱮ ᱱᱩᱠᱩ ᱠᱚ ᱵᱤᱨᱳᱫᱮᱫ ᱠᱚᱣᱟ᱾ ᱱᱩᱭ ᱫᱚ ᱪᱤᱞᱤᱢ ᱢᱮᱛᱟᱭᱟ? ᱱᱩᱭ ᱫᱚ ᱪᱮᱫ ᱤᱧ ᱞᱟᱹᱭᱟ, ᱡᱚᱠᱷᱚᱱᱮ ᱵᱚᱸᱜᱟ ᱛᱟᱞᱟᱜᱼᱟ ᱥᱮ, ᱱᱚᱜᱼᱚ ᱱᱚᱝᱠᱟᱱ ᱢᱟᱹᱱᱢᱤ ᱜᱮ ᱵᱟᱲᱫᱩᱡ ᱡᱟᱱᱟᱢ ᱠᱚ ᱧᱟᱢᱟ᱾ ᱚᱱᱟ ᱡᱟᱦᱟᱸ ᱡᱤᱣᱤ ᱠᱟᱱᱟ ᱥᱮ, ᱠᱟᱠᱲᱟ ᱞᱮᱠᱟ ᱨᱚᱦᱚᱲ ᱤᱫᱤᱭ ᱠᱟᱱᱟᱭ᱾ ᱵᱟᱲᱫᱩᱡ ᱡᱟᱱᱟᱢ, ᱵᱟᱲᱫᱩᱡ ᱫᱚ ᱢᱚᱪᱟ ᱛᱮᱜᱮ ᱠᱚ ᱤᱡᱟ, ᱢᱚᱪᱟ ᱛᱮᱜᱮ ᱠᱚ ᱵᱟᱨᱦᱮᱭᱟ᱾ ᱱᱚᱜᱼᱚ ᱱᱚᱝᱠᱟᱱ ᱡᱟᱱᱟᱢᱮ ᱧᱟᱢᱟ᱾ ᱟᱭᱟᱜ ᱡᱟᱦᱟᱸ ᱡᱤᱣᱤ ᱠᱟᱱᱟ, ᱡᱚᱠᱷᱚᱱ ᱡᱤᱣᱤ ᱚᱴᱟᱝᱚᱜᱼᱟ, ᱦᱚᱲᱢᱚ ᱠᱷᱚᱱ ᱚᱰᱚᱠᱚᱜᱼᱟ, ᱠᱷᱩᱫ ᱵᱚᱸᱜᱟ ᱵᱩᱨᱩ ᱥᱟᱵ ᱫᱚᱦᱚ ᱠᱟᱛᱮ ᱵᱟᱲᱫᱩᱡ ᱡᱟᱱᱟᱢ ᱨᱮᱠᱚ ᱠᱳᱞ ᱨᱩᱣᱟᱹᱲᱟ ᱚᱱᱟ ᱡᱤᱣᱤ᱾ ᱜᱚᱝᱠᱮ, ᱱᱚᱰᱮ ᱦᱟᱸᱜ ᱡᱟᱦᱟᱸᱭ ᱨᱮᱥᱠᱟ ᱦᱮᱢᱵᱨᱚᱢᱮ ᱞᱟᱹᱭᱚᱜ ᱠᱟᱱᱟ, ᱢᱟᱱᱮ ᱮᱰᱩᱠᱮᱴᱮᱰ ᱯᱟᱨᱥᱮᱱ ᱞᱮᱠᱟᱜᱮ ᱧᱮᱞᱚᱜ ᱠᱟᱱᱟ, ᱢᱟᱨᱮ ᱢᱚᱴᱟᱢᱩᱴᱤ ᱯᱩᱨᱩᱫᱷᱩᱞ ᱩᱢᱮᱨ ᱛᱮᱜᱮ ᱪᱟᱞᱟᱜ ᱠᱟᱱᱟ, ᱢᱮᱱᱠᱷᱟᱱ ᱯᱩᱨᱵᱚ ᱥᱚᱭᱱᱤᱠᱮ ᱞᱟᱹᱭᱚᱜ ᱠᱟᱱᱟ᱾ ᱱᱩᱭ ᱦᱚᱸ ᱢᱮᱱᱟ ᱡᱮ ᱵᱟᱝᱢᱟ ᱪᱟᱠᱟ ᱡᱟᱢ ᱥᱩᱫᱽᱫᱷᱟᱹ ᱞᱮ ᱠᱚᱨᱟᱣᱟ᱾ ᱩᱱᱟᱹᱜ ᱜᱟᱱ ᱫᱟᱲᱮ ᱢᱮᱱᱟᱜᱼᱟ, ᱥᱚᱢᱵᱷᱚᱵᱚᱜᱼᱟ ᱱᱤᱛᱚᱜ ᱥᱚᱢᱚᱭ ᱨᱮ ᱡᱟᱦᱟᱸ ᱚᱞ ᱪᱤᱠᱤ ᱡᱟᱦᱟᱸ ᱤᱛᱟᱹᱭ ᱨᱚᱦᱚᱭ ᱞᱮᱫ ᱫᱚ ᱜᱩᱨᱩ ᱜᱚᱢᱠᱮ, ᱱᱤᱛᱚᱜ ᱜᱮᱞᱮ ᱵᱤᱞᱤᱭᱮᱱᱟ, ᱰᱟᱹᱨ ᱮᱱᱟ, ᱵᱟᱦᱟᱭᱮᱱᱟ, ᱱᱤᱛᱚᱜ ᱚᱱᱟ ᱪᱟᱠᱟ ᱡᱟᱢ ᱠᱟᱛᱮ ᱟᱴᱚᱠᱚᱜᱼᱟ? ᱪᱮᱫ ᱵᱮᱱ ᱞᱟᱹᱭᱟ? ᱱᱩᱠᱩ ᱫᱚ ᱪᱮᱫ ᱤᱧ ᱞᱟᱹᱭᱟ, ᱪᱩᱸᱛ ᱞᱮᱠᱟ ᱠᱚ ᱪᱩᱸᱛ ᱪᱩᱸᱛᱚᱜ ᱠᱟᱱᱟ᱾ ᱡᱟᱦᱟᱸ ᱪᱩᱸᱛ ᱠᱟᱱᱟ ᱠᱚ, ᱰᱷᱟᱱ ᱰᱷᱟᱱ ᱠᱚ ᱥᱚᱜᱼᱟ, ᱦᱮᱸ ᱥᱮ? ᱟᱠᱚᱣᱟᱜ ᱡᱟᱦᱟᱸ ᱵᱷᱩᱜᱟᱹᱜ ᱡᱟᱦᱟᱸ ᱢᱮᱱᱟᱜᱼᱟ, ᱡᱟᱦᱟᱸ ᱨᱮᱠᱚ ᱟᱠᱚ ᱠᱚ ᱛᱟᱦᱮᱱᱟ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱵᱟᱦᱟᱜᱟᱲ ᱠᱷᱚᱱᱟᱜ ᱱᱚᱝᱠᱟᱱᱟᱜ ᱵᱤᱨᱳᱫᱷ ᱥᱚᱫᱚᱨ ᱦᱩᱭᱩᱜ ᱠᱟᱱᱟ, ᱡᱟᱦᱟᱸ ᱫᱚ ᱥᱟᱱᱛᱟᱲ ᱯᱟᱨᱜᱟᱱᱟ ᱨᱮᱱ ᱠᱤᱪᱷᱩ ᱜᱟᱱ ᱦᱚᱲ ᱢᱮᱱᱛᱮ ᱞᱟᱡᱟᱣ ᱵᱟᱭ ᱵᱩᱡᱷᱟᱹᱜᱼᱟ᱾ ᱥᱟᱱᱛᱟᱲ ᱯᱟᱨᱜᱟᱱᱟ ᱨᱮᱱ ᱡᱟᱦᱟᱸᱭ ᱚᱱᱠᱟᱱ ᱵᱤᱨ ᱵᱟᱱᱴᱟ ᱠᱚ ᱛᱟᱦᱮᱸ ᱠᱟᱱᱟ, ᱡᱟᱦᱟᱸᱭ ᱠᱚᱣᱟᱜ ᱢᱟᱭᱟᱝ ᱱᱤᱛᱚᱜ ᱦᱚᱸ ᱞᱤᱸᱜᱤᱱ ᱠᱟᱱᱟ, ᱡᱟᱦᱟᱸᱭ ᱫᱚ ᱥᱟᱱᱛᱟᱲ ᱥᱟᱶᱛᱟ ᱨᱮ ᱠᱟᱹᱢᱤ ᱞᱟᱹᱜᱤᱫ, ᱥᱟᱱᱛᱟᱲ ᱥᱟᱶᱛᱟ ᱞᱟᱹᱜᱤᱫ ᱡᱤᱣᱤ ᱮᱢᱚᱜ ᱞᱟᱹᱜᱤᱫ ᱨᱮᱵᱮᱱ ᱢᱮᱱᱟᱜ ᱠᱚᱣᱟ, ᱡᱟᱦᱟᱸᱭ ᱫᱚ ᱥᱤᱫᱷᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱨᱮᱱ ᱡᱟᱦᱟᱸᱭ ᱵᱚᱝᱥᱚ ᱠᱟᱱᱟ ᱠᱚ, ᱩᱱᱠᱩ ᱠᱚ ᱱᱤᱛᱚᱜ ᱟᱭᱢᱟ ᱜᱟᱱ ᱡᱤᱣᱮᱫ ᱢᱮᱱᱟᱜ ᱠᱚᱣᱟ᱾ ᱢᱮᱱᱠᱷᱟᱱ ᱤᱝᱨᱮᱡᱽ ᱠᱚ ᱫᱟᱹᱲ ᱠᱮᱜᱼᱟ, ᱞᱟᱜᱟ ᱠᱮᱫ ᱠᱚᱣᱟ ᱠᱚ ᱟᱵᱚᱨᱮᱱ ᱥᱤᱫᱷᱩ ᱠᱟᱹᱱᱦᱩ, ᱪᱟᱸᱫᱽ ᱵᱷᱟᱭᱨᱳ ᱛᱟᱠᱚ ᱞᱟᱹᱲᱦᱟᱹᱭ ᱠᱟᱛᱮᱫ᱾ ᱢᱮᱱᱠᱷᱟᱱ ᱤᱝᱨᱮᱡᱽ ᱠᱚᱣᱟᱜ ᱠᱤᱪᱷᱩ ᱜᱟᱱ ᱢᱟᱭᱟᱝ ᱡᱟᱹᱱᱤᱡ ᱥᱟᱨᱮᱡ ᱢᱮᱱᱟᱜᱼᱟ᱾ ᱩᱱᱠᱩ ᱠᱤᱪᱷᱩ ᱜᱟᱱ ᱦᱚᱲ ᱜᱮ ᱫᱩᱢᱠᱟ ᱨᱮᱱ ᱟᱹᱰᱤ ᱵᱮᱥ, ᱟᱹᱰᱤ ᱱᱟᱯᱟᱭ ᱦᱚᱲ ᱢᱮᱱᱟᱜ ᱠᱚᱣᱟ᱾ ᱥᱟᱱᱛᱟᱲ ᱯᱟᱨᱜᱟᱱᱟ ᱨᱮ ᱟᱹᱰᱤ ᱜᱟᱱ ᱥᱚᱱᱟ ᱫᱤᱥᱚᱢ ᱠᱟᱱ ᱛᱟᱵᱚᱱᱟ, ᱢᱮᱱᱠᱷᱟᱱ ᱚᱱᱟ ᱥᱚᱱᱟ ᱨᱮᱜᱮ ᱟᱹᱰᱤ ᱜᱟᱱ ᱵᱷᱮᱡᱟᱞ ᱢᱮᱱᱟᱜᱼᱟ, ᱡᱟᱦᱟᱸᱭ ᱫᱚ ᱤᱝᱨᱮᱡᱽ ᱠᱚ ᱫᱚᱦᱚ ᱦᱚᱴᱚ ᱟᱠᱟᱫᱼᱟ᱾ ᱯᱟᱞᱮᱱ ᱚᱱᱠᱟ ᱜᱮ ᱵᱩᱡᱷᱟᱹᱜ ᱠᱟᱱᱟ᱾ ᱛᱚ ᱜᱚᱢᱠᱮ, ᱢᱟᱥᱮ ᱟᱵᱮᱱ ᱦᱚᱸ ᱱᱚᱣᱟ ᱵᱟᱦᱟᱜᱟᱲ ᱡᱟᱦᱟᱸ ᱫᱤᱥᱚᱢ ᱡᱟᱦᱮᱨ ᱜᱟᱲ ᱨᱮᱱ ᱢᱟᱹᱡᱷᱤ ᱵᱟᱵᱟ ᱞᱮᱠᱟᱛᱮ ᱚᱠᱟ ᱞᱮᱠᱟᱱ ᱠᱟᱛᱷᱟ ᱠᱚᱵᱮᱱ ᱥᱚᱫᱚᱨᱟ? ᱡᱚᱦᱟᱨ ᱜᱮ᱾ ᱟᱹᱞᱤᱧ ᱱᱚᱣᱟ ᱵᱟᱦᱟᱜᱟᱲ ᱢᱟᱹᱡᱷᱤ ᱵᱟᱵᱟ ᱞᱤᱧ ᱞᱟᱹᱭᱮᱜᱼᱟ᱾ ᱟᱫᱚ ᱛᱮᱦᱮᱧ ᱡᱟᱦᱟᱸᱭ ᱚᱞᱪᱤᱠᱤ ᱠᱚ ᱵᱤᱨᱳᱫᱮᱫ ᱫᱚ, ᱚᱞᱪᱤᱠᱤ ᱫᱚ ᱟᱠᱚ ᱢᱟ ᱵᱟᱠᱚ ᱵᱟᱲᱟᱭᱟ᱾ ᱡᱟᱦᱟᱸᱭ ᱠᱚ ᱵᱤᱨᱳᱫᱮᱜᱼᱟ, ᱱᱩᱠᱩ ᱫᱚ ᱯᱟᱞᱮᱱ ᱥᱟᱱᱛᱟᱲ ᱧᱩᱛᱩᱢ ᱨᱮᱱ ᱫᱚᱠᱚ ᱠᱚᱞᱚᱝᱠᱚ ᱠᱟᱱᱟ᱾ ᱪᱮᱫᱟᱜ? ᱱᱩᱠᱩ ᱡᱩᱫᱤ ᱥᱟᱱᱛᱟᱲ ᱪᱮᱛᱟᱱ ᱨᱮ ᱜᱚᱨᱚᱡᱽ ᱫᱩᱞᱟᱹᱲ ᱛᱟᱦᱮᱸ ᱠᱚᱜ ᱛᱟᱠᱚᱣᱟ, ᱟᱠᱚ ᱮᱴᱟᱜ ᱫᱷᱚᱨᱚᱢ ᱥᱮ ᱮᱴᱟᱜ ᱢᱟᱱᱮ ᱤᱝᱨᱮᱡᱽ ᱠᱚ ᱥᱮ ᱠᱷᱨᱤᱥᱴᱟᱱ ᱢᱮᱥᱴᱟᱱ ᱩᱢᱩᱠ ᱫᱷᱚᱨᱚᱢ ᱠᱚᱫᱚ ᱵᱟᱠᱚ ᱠᱚᱱᱵᱷᱟᱨᱴ ᱠᱚᱜᱼᱟ᱾ ᱢᱚᱱᱮ ᱦᱚᱭ ᱱᱩᱠᱩ ᱫᱚ ᱠᱚᱱᱵᱷᱟᱨᱴ ᱜᱮ ᱠᱷᱟᱹᱛᱤᱨ ᱠᱚ ᱛᱮᱦᱮᱧ ᱥᱟᱱᱛᱟᱲ, ᱡᱟᱦᱟᱸ ᱥᱟᱱᱛᱟᱲᱟᱜ ᱡᱟᱦᱟᱸ ᱟᱹᱨᱤᱪᱟᱹᱞᱤ ᱠᱚ, ᱥᱮᱵᱟ ᱥᱮᱨᱣᱟ ᱠᱚ, ᱚᱱᱟ ᱠᱚ ᱵᱟᱠᱚ ᱠᱩᱥᱤᱭᱟᱜ ᱠᱟᱱᱟ᱾ ᱛᱮᱦᱮᱧ ᱚᱞ ᱯᱚᱱᱰᱤᱛ ᱨᱚᱜᱷᱩᱱᱟᱛᱷ ᱢᱩᱨᱢᱩ ᱟᱵᱚ ᱚᱞᱮ ᱩᱰᱩᱠᱟᱜ ᱵᱚᱱ ᱨᱮᱦᱚᱸ, ᱚᱱᱟ ᱨᱮᱫᱚ ᱜᱚᱨᱚᱡᱽ ᱫᱩᱞᱟᱹᱲ ᱵᱟᱹᱱᱩᱜ ᱛᱟᱠᱚᱣᱟ᱾ ᱚᱱᱟ ᱠᱷᱟᱹᱛᱤᱨ ᱛᱮᱜᱮ ᱢᱟᱱᱮ ᱩᱱᱠᱩ ᱫᱚᱠᱚ ᱮᱴᱟᱜ ᱥᱮᱫ ᱠᱚ ᱛᱟᱲᱟᱢ ᱞᱟᱦᱟ ᱟᱠᱟᱜᱼᱟ, ᱛᱟᱲᱟᱢ ᱞᱟᱦᱟ ᱟᱠᱟᱜᱼᱟ ᱠᱚ᱾ ᱚᱱᱟ ᱠᱷᱟᱹᱛᱤᱨ ᱛᱮ ᱩᱱᱟᱹᱜ ᱜᱚᱨᱚᱡᱽ ᱫᱩᱞᱟᱹᱲ ᱵᱟᱹᱱᱩᱜ ᱛᱟᱠᱚᱣᱟ᱾ ᱛᱚᱵᱮ ᱱᱩᱠᱩ ᱫᱚ ᱦᱟᱱᱮ ᱛᱩᱭᱩ ᱵᱟᱠᱚ ᱞᱟᱹᱭᱟ, ᱢᱤᱫᱴᱟᱝ ᱜᱚᱞᱯᱚ ᱢᱮᱱᱟᱜᱼᱟ ᱥᱮ, ᱵᱟᱝᱞᱟᱛᱮ ᱯᱟᱲᱦᱟᱣ ᱵᱟᱲᱟ ᱦᱩᱭ ᱟᱠᱟᱱ ᱜᱮᱭᱟ, ᱡᱮ ᱛᱤᱭᱳᱜ ᱛᱤᱭᱳᱜ ᱛᱮ ᱞᱟᱸᱜᱟ ᱪᱟᱵᱟᱭᱮᱱᱟ, ᱫᱚᱱ ᱫᱚᱱ ᱛᱮ, ᱪᱩᱸᱰᱩᱜ ᱪᱩᱸᱰᱩᱜ ᱛᱮ, ᱡᱚᱠᱷᱚᱱ ᱟᱝᱜᱩᱨ ᱯᱷᱚᱞ ᱵᱟᱭ ᱛᱤᱭᱳᱜ ᱫᱟᱲᱮᱭᱟᱫᱟ, ᱛᱚᱠᱷᱚᱱ ᱞᱟᱹᱭᱟ ᱡᱚᱡᱚ ᱜᱮᱭᱟ᱾ ᱦᱚᱸᱜᱼᱚ ᱱᱚᱝᱠᱟᱱ ᱵᱮᱯᱟᱨ ᱠᱟᱱᱟ ᱠᱚ᱾ ᱚᱱᱟ ᱠᱷᱟᱹᱛᱤᱨ ᱛᱮ ᱱᱩᱠᱩ ᱫᱚ ᱢᱟᱱᱮ ᱵᱟᱠᱚ ᱴᱷᱟᱹᱣᱠᱟᱹᱜ ᱠᱟᱱᱟ, ᱟᱠᱚ ᱢᱟ ᱵᱟᱠᱚ ᱴᱷᱟᱹᱣᱠᱟᱹᱜ ᱠᱟᱱ ᱜᱮᱭᱟ, ᱮᱴᱟᱜ ᱦᱚᱲ ᱥᱟᱞᱟᱜ ᱠᱚ ᱥᱩᱸᱫᱩᱡ ᱵᱟᱲᱟᱭ ᱠᱟᱱᱟ᱾ ᱛᱮᱦᱮᱧ ᱥᱩᱫᱷᱩ ᱧᱩᱛᱩᱢ ᱴᱩᱠᱩ, ᱟᱵᱚᱣᱟᱜ ᱡᱩᱫᱤ ᱩᱱᱟᱹᱜ ᱜᱮᱯᱮ ᱥᱟᱦᱟᱜᱼᱟ, ᱟᱞᱮᱭᱟᱜ ᱢᱟᱱᱰᱤ, ᱠᱤᱥᱠᱩ, ᱥᱚᱨᱮᱱ, ᱢᱩᱨᱢᱩ, ᱚᱱᱟ ᱠᱚᱫᱚ ᱫᱚᱦᱚ ᱦᱚᱴᱚ ᱠᱟᱜ ᱛᱟᱞᱮ ᱯᱮ ᱥᱮ ᱵᱟᱵᱟ᱾ ᱚᱠᱚᱭ ᱞᱟᱹᱭ ᱠᱟᱜ ᱯᱮ ᱟᱞᱮ ᱜᱩᱜᱩ ᱡᱷᱟᱢᱯᱟ ᱠᱟᱛᱮ ᱟᱢ ᱦᱟᱸᱰᱮ ᱩᱰᱟᱹᱜ? ᱫᱷᱤᱱᱟᱹᱝ ᱚᱱᱟ ᱡᱩᱫᱤ ᱟᱞᱮ ᱞᱟᱹᱜᱤᱫ ᱛᱮ ᱫᱷᱤᱱᱟᱹᱝ ᱡᱩᱫᱤ ᱚᱱᱟ ᱵᱚᱡᱚᱜᱼᱟ, ᱢᱤᱫᱴᱟᱝ ᱠᱟᱹᱦᱩ ᱡᱩᱫᱤ ᱢᱟᱨᱟᱜ ᱤᱞ ᱠᱚᱢ ᱞᱟᱴᱷᱟᱭᱟ, ᱩᱱᱤ ᱛᱤᱥ ᱦᱤᱞᱳᱜ ᱢᱟᱨᱟᱜ ᱞᱮᱠᱟᱭ ᱧᱮᱞᱚᱜᱼᱟ? ᱠᱟᱹᱦᱩ ᱫᱚ ᱠᱟᱹᱦᱩ ᱞᱮᱠᱟ ᱜᱮ ᱧᱮᱞᱚᱜᱼᱟᱭ᱾ ᱛᱚᱵᱮ ᱛᱮᱦᱮᱧ ᱵᱟᱝ ᱜᱟᱯᱟ ᱞᱟᱴᱷᱟᱭ ᱨᱮᱦᱚᱸᱢ ᱜᱟᱯᱟ ᱫᱚ ᱧᱩᱨᱩᱜ ᱜᱮᱛᱟᱭᱟ᱾ ᱛᱚᱵᱮ ᱛᱚ ᱴᱷᱟᱹᱣᱠᱟᱹᱜᱼᱟᱭ, ᱴᱷᱟᱹᱣᱠᱟᱹ ᱫᱚᱭ ᱴᱷᱟᱹᱣᱠᱟᱹᱜᱼᱟᱭ᱾ ᱢᱮᱱᱠᱷᱟᱱ ᱛᱟᱛᱮ ᱫᱚ ᱟᱨ ᱢᱟᱨᱟᱜ ᱫᱚ ᱵᱟᱭ ᱦᱩᱭᱩᱜᱼᱟ᱾ ᱟᱫᱚ ᱦᱚᱸᱜᱼᱚ ᱱᱚᱝᱠᱟ ᱠᱟᱱᱟ ᱠᱚ, ᱡᱟᱦᱟᱸᱭ ᱠᱚ ᱢᱟᱱᱮ ᱠᱚ ᱵᱤᱨᱳᱫᱷᱤᱛᱟᱭᱮᱜᱼᱟ, ᱱᱩᱠᱩ ᱫᱚ ᱚᱱᱠᱟ ᱢᱟᱱᱮ ᱢᱟᱨᱟᱜ ᱠᱚ ᱵᱩᱡᱷᱟᱹᱜ ᱠᱟᱱᱟ, ᱢᱮᱱᱠᱷᱟᱱ ᱠᱟᱹᱦᱩ ᱞᱮᱠᱟ ᱢᱮᱱᱟᱜ ᱠᱚᱣᱟ᱾ ᱚᱱᱟ ᱠᱷᱟᱹᱛᱤᱨ ᱛᱮ ᱱᱩᱠᱩ ᱫᱚᱠᱚ ᱵᱤᱨᱳᱫᱷᱤᱛᱟᱭᱮᱜᱼᱟ᱾ ᱟᱸᱡᱚᱢ ᱥᱟᱸᱜᱮᱭᱮᱜᱼᱟ ᱵᱚᱱ, ᱜᱚᱢᱠᱮ ᱡᱟᱦᱟᱸᱭ ᱞᱟᱹᱭ ᱠᱮᱜᱼᱟ, ᱢᱟᱹᱡᱷᱤ ᱵᱟᱵᱟ, ᱟᱢ ᱠᱟᱹᱦᱩ ᱦᱩᱭ ᱠᱟᱛᱮᱫ ᱢᱟᱨᱟᱜ ᱜᱟᱫᱮᱞ ᱨᱮᱢ ᱵᱚᱞᱚ ᱟᱠᱟᱱᱟ, ᱟᱨᱮᱢ ᱢᱚᱱᱮᱭᱟ ᱡᱮ ᱤᱧ ᱫᱚ ᱤᱞᱮᱢ ᱯᱷᱟᱨᱠᱟᱣ ᱵᱟᱲᱟᱭᱟ ᱡᱮ ᱵᱟᱝᱢᱟ ᱤᱧ ᱫᱚᱧ ᱢᱟᱨᱟᱜ ᱠᱟᱱᱟ᱾ ᱢᱮᱱᱠᱷᱟᱱ ᱩᱱᱠᱩ ᱢᱟᱨᱟᱜ ᱡᱩᱫᱤ ᱠᱚ ᱵᱩᱡᱟ ᱟᱢ ᱫᱚᱢ ᱠᱟᱹᱦᱩ ᱠᱟᱱᱟ, ᱚᱱᱟ ᱛᱷᱟᱜᱽᱞᱟᱣ ᱠᱚ ᱛᱷᱟᱜᱽᱞᱟᱣ ᱢᱮᱭᱟ ᱥᱮ ᱚᱱᱟ ᱢᱟᱨᱟᱜ ᱯᱤᱧᱪᱟᱹᱨ ᱡᱚᱛᱚ ᱵᱷᱩᱲᱤᱜ ᱛᱟᱢᱟ ᱥᱮ ᱵᱩᱡᱩᱨᱚᱜ ᱛᱟᱢᱟ, ᱩᱱ ᱥᱚᱢᱚᱭ ᱥᱮᱭ ᱠᱟᱹᱦᱩ ᱜᱮᱢ ᱧᱮᱞᱚᱜᱼᱟ᱾ ᱚᱱᱟᱛᱮ ᱥᱟᱱᱛᱟᱲ ᱠᱟᱱᱟᱢ, ᱥᱟᱱᱛᱟᱲ ᱞᱮᱠᱟ ᱠᱟᱛᱮ ᱵᱟᱧᱪᱟᱜ ᱢᱮ, ᱜᱚᱨᱚᱵᱽ ᱠᱟᱛᱮ ᱞᱟᱹᱭ ᱢᱮ, "ᱤᱧ ᱫᱚ ᱥᱟᱱᱛᱟᱲ ᱠᱟᱹᱱᱟᱹᱧ᱾" ᱟᱨ ᱥᱟᱱᱛᱟᱲᱟᱜ ᱡᱟᱦᱟᱸ ᱛᱤᱱᱟᱹᱜ ᱟᱭᱰᱮᱱᱴᱤᱴᱤ ᱠᱟᱱᱟ, ᱱᱚᱣᱟ ᱠᱚ ᱟᱛᱮ ᱵᱚᱱ ᱵᱟᱧᱪᱟᱜ ᱢᱟ ᱢᱮᱱᱛᱮ ᱢᱟᱹᱡᱷᱤ ᱵᱟᱵᱟ ᱠᱟᱛᱷᱟᱭ ᱫᱚᱦᱚ ᱠᱮᱫ ᱛᱟᱵᱚᱱᱟ᱾ ᱛᱚ ᱟᱭᱢᱟ ᱥᱟᱨᱦᱟᱣ᱾ ᱟᱨᱚ ᱢᱤᱫ ᱵᱟᱨ ᱠᱟᱛᱷᱟ? ᱦᱮᱸ, ᱟᱫᱚ ᱚᱱᱟ ᱜᱮᱞᱤᱧ ᱞᱟᱹᱭᱮᱜᱼᱟ, ᱟᱨᱦᱚᱸ ᱞᱤᱧ ᱞᱟᱹᱭᱟ, ᱟᱠᱚᱣᱟᱜ ᱡᱟᱦᱟᱸ ᱠᱚᱱᱵᱷᱟᱨᱴ ᱠᱟᱱᱟ ᱠᱚ ᱛᱚ, ᱫᱷᱚᱨᱚᱢ ᱡᱩᱫᱤ ᱵᱟᱭᱵᱮᱞ ᱛᱟᱠᱚ, ᱚᱱᱟ ᱵᱷᱤᱛᱤᱨ ᱥᱮᱫ ᱡᱩᱫᱤ ᱯᱮ ᱪᱟᱞᱟᱜᱼᱟ ᱥᱮ, ᱟᱹᱰᱤ ᱟᱹᱰᱤ ᱟᱹᱰᱤᱜᱟᱱ ᱵᱷᱩᱞ ᱢᱮᱱᱟᱜᱼᱟ᱾ ᱪᱮᱫᱟᱜ ᱛᱮᱦᱮᱧ ᱟᱵᱚᱣᱟᱜ ᱡᱟᱦᱟᱸ ᱥᱟᱹᱨᱤ ᱦᱩᱭᱩᱜ, ᱥᱟᱨᱱᱟ ᱦᱩᱭᱩᱜ ᱫᱷᱚᱨᱚᱢ ᱢᱟ ᱟᱹᱣᱨᱤ ᱵᱚ ᱧᱟᱢᱟ, ᱢᱮᱱᱠᱷᱟᱱ ᱵᱚ ᱧᱟᱢᱟ, ᱥᱮ ᱫᱷᱚᱨᱚᱢ ᱞᱮᱠᱟ ᱛᱮᱫᱚ ᱵᱚᱸᱜᱟ ᱵᱩᱨᱩᱜ ᱠᱟᱱ ᱜᱮᱭᱟ ᱵᱚ᱾ ᱛᱮᱦᱮᱧ ᱟᱵᱚ ᱜᱮ ᱮᱢᱚᱜ ᱦᱚᱲ, ᱢᱮᱱᱠᱷᱟᱱ ᱦᱚᱲ ᱴᱷᱮᱱ ᱵᱚ ᱠᱚᱠᱚᱭ ᱠᱟᱱᱟ᱾ ᱟᱵᱚᱣᱟᱜ ᱦᱚᱭᱛᱳ ᱩᱱ ᱡᱚᱠᱷᱟᱜ ᱡᱟᱦᱟᱸᱭ ᱟᱵᱚᱨᱮᱱ ᱦᱟᱯᱲᱟᱢ ᱠᱚᱠᱚ ᱛᱟᱦᱮᱸ ᱠᱟᱱᱟ, ᱩᱱᱠᱩ ᱠᱚ ᱵᱟᱹᱲᱤᱡ ᱦᱚᱴᱚ ᱟᱠᱟᱫ, ᱵᱷᱩᱞ ᱦᱚᱴᱚ ᱟᱠᱟᱫ ᱠᱚ, ᱵᱟᱠᱚ ᱵᱩᱡᱷᱟᱹᱣ ᱫᱟᱲᱮ ᱠᱟᱛᱮ ᱛᱮᱦᱮᱧ ᱟᱵᱚ ᱮᱢᱚᱜ ᱦᱚᱲ ᱜᱮᱵᱚ ᱠᱚᱠᱚᱭ ᱡᱩᱜᱤ ᱠᱟᱱᱟ᱾ ᱚᱱᱠᱟ ᱜᱮ ᱛᱮᱦᱮᱧ ᱟᱠᱚᱣᱟᱜ ᱡᱟᱦᱟᱸ ᱫᱷᱚᱨᱚᱢ, ᱚᱱᱟ ᱫᱚ ᱡᱟᱦᱟᱸ ᱛᱮᱦᱮᱧ ᱫᱷᱚᱨᱚᱢ ᱦᱟᱹᱴᱤᱧ ᱦᱩᱭᱩᱜ ᱠᱟᱱᱟ, ᱚᱱᱟ ᱫᱚ ᱮᱴᱟᱜ ᱡᱟᱹᱛ ᱠᱚᱠᱚ ᱦᱟᱹᱴᱤᱧᱮᱜᱼᱟ᱾ ᱥᱚᱡᱷᱮ ᱠᱟᱛᱷᱟ ᱫᱚ ᱮᱴᱟᱜ ᱡᱟᱹᱛ ᱠᱚ ᱦᱟᱹᱴᱤᱧᱮᱜᱼᱟ, ᱢᱮᱱᱠᱷᱟᱱ ᱟᱵᱚ ᱫᱚᱵᱚ ᱮᱢᱚᱜ ᱦᱚᱲ ᱠᱟᱱ ᱛᱟᱦᱮᱸᱫ᱾ ᱢᱟᱱᱮ ᱚᱱᱠᱟᱱ ᱡᱟᱭᱜᱟ ᱟᱵᱚᱨᱮᱱ ᱦᱟᱯᱲᱟᱢ ᱠᱚ ᱵᱟᱠᱚ ᱫᱚᱦᱚ ᱦᱚᱴᱚ ᱟᱠᱟᱫ ᱥᱮ ᱵᱟᱠᱚ ᱵᱮᱱᱟᱣ ᱫᱟᱲᱮ ᱟᱠᱟᱫ ᱛᱮ ᱛᱮᱦᱮᱧ ᱟᱵᱚ ᱠᱚᱠᱚᱭ ᱡᱩᱜᱤ ᱠᱟᱱᱟ ᱵᱚ᱾ ᱛᱚ ᱚᱱᱟ ᱠᱷᱟᱹᱛᱤᱨ ᱛᱮ ᱡᱟᱦᱟᱸᱭ ᱟᱠᱚᱣᱟᱜ ᱡᱟᱦᱟᱸ ᱫᱷᱚᱨᱚᱢ ᱠᱚ ᱞᱟᱹᱭᱮᱫ ᱫᱚ, ᱵᱟᱭᱵᱮᱞ ᱠᱚ ᱢᱚᱱᱮᱭᱮᱫ ᱫᱚ, ᱚᱱᱟ ᱵᱟᱭᱵᱮᱞ ᱵᱷᱤᱛᱤᱨ ᱨᱮᱦᱚᱸ ᱟᱹᱰᱤ ᱩᱛᱟᱹᱨ, ᱚᱱᱮ ᱥᱚᱨᱥᱟ ᱵᱷᱤᱛᱤᱨ ᱨᱮ ᱵᱷᱩᱛ ᱵᱟᱠᱚ ᱞᱟᱹᱭᱟ, ᱚᱱᱮ ᱚᱱᱠᱟ ᱵᱟᱭᱵᱮᱞ ᱥᱮᱫ ᱡᱩᱫᱤ ᱵᱚᱞᱚ ᱦᱩᱭᱩᱜᱼᱟ ᱥᱮ, ᱟᱹᱰᱤ ᱟᱢᱫᱟ ᱵᱷᱩᱞ ᱧᱟᱢᱚᱜᱼᱟ᱾ ᱛᱮᱦᱮᱧ ᱟᱠᱚ ᱫᱚᱠᱚ ᱞᱟᱹᱭᱟ, "ᱟᱞᱮ ᱜᱮ ᱡᱚᱛᱚᱣᱟᱜ ᱞᱮ ᱢᱟᱨᱟᱝᱟ, ᱡᱤᱥᱩ ᱜᱮ ᱡᱷᱚᱛᱚᱣᱟᱜ᱾" ᱢᱮᱱᱠᱷᱟᱱ ᱤᱧ ᱦᱚᱸ ᱢᱤᱥᱚᱱᱟᱨᱤ ᱨᱤᱧ ᱯᱟᱲᱦᱟᱣ ᱠᱟᱱᱟ, ᱯᱟᱲᱦᱟᱣ ᱠᱟᱛᱮᱧ ᱦᱟᱨᱟ ᱵᱩᱨᱩ ᱠᱟᱱᱟ, ᱤᱧ ᱦᱚᱸ ᱠᱤᱪᱷᱩ ᱫᱩᱧ ᱵᱟᱲᱟᱭᱟ᱾ ᱟᱠᱚ ᱡᱩᱫᱤ ᱵᱤᱨᱳᱫᱷᱤᱛᱟᱭ ᱟᱠᱚ, ᱟᱨ ᱠᱟᱹᱴᱤᱡ ᱠᱚ ᱵᱤᱨᱳᱫᱷᱤᱛᱟᱭ ᱢᱟ ᱦᱟᱸᱜ, ᱵᱟᱭᱵᱮᱞ ᱡᱩᱫᱤ ᱵᱟᱝ ᱜᱷᱟᱱᱴᱟ ᱜᱷᱟᱹᱨᱩᱭᱟᱹᱧ ᱦᱟᱸᱜ, ᱛᱟᱦᱚᱞᱮ ᱩᱱ ᱦᱤᱞᱳᱜ ᱵᱚ ᱨᱚᱯᱚᱲᱟ ᱫᱩᱲᱩᱵ ᱧᱟᱯᱟᱢ ᱠᱟᱛᱮ᱾ ᱵᱟᱭᱵᱮᱞ ᱨᱮᱭᱟᱜ ᱯᱨᱚᱛᱛᱮᱠᱴᱤ ᱚᱨᱛᱷᱚ ᱨᱮ ᱡᱩᱫᱤ ᱵᱷᱩᱞ ᱧᱟᱢᱚᱜᱼᱟ ᱥᱮ ᱵᱟᱝᱟ, ᱚᱱᱟ ᱫᱚ ᱵᱟᱦᱟ ᱜᱟᱲᱮ ᱵᱟᱲᱟᱭᱟ ᱟᱨ ᱵᱟᱦᱟ ᱜᱟᱲ ᱨᱤᱱᱤᱡ ᱢᱟᱹᱡᱷᱤ ᱵᱟᱵᱟᱭ ᱵᱟᱲᱟᱭᱟ᱾ ᱚᱱᱟ ᱞᱤᱧ ᱞᱟᱹᱭ ᱠᱮᱜᱼᱟ᱾ ᱟᱸᱡᱚᱢ ᱥᱟᱸᱜᱮ ᱟᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱟᱠᱚ ᱡᱟᱦᱟᱸ ᱟᱛᱮᱫ ᱠᱚ ᱟᱯᱱᱟᱨ ᱟᱠᱟᱫ ᱫᱚ, ᱚᱱᱟ ᱫᱚ ᱢᱟᱹᱡᱷᱤ ᱵᱟᱵᱟ ᱦᱚᱸᱭ ᱵᱟᱲᱟᱭ ᱜᱮᱭᱟ ᱢᱮᱱᱛᱮ ᱞᱟᱹᱭ ᱦᱚᱪᱚ ᱠᱮᱜᱼᱟ᱾ ᱚᱱᱟ ᱜᱷᱟᱱᱴᱟ ᱨᱮᱱᱟᱜ ᱫᱟᱲᱮ ᱦᱚᱸ ᱢᱮᱱᱟᱜ ᱛᱟᱭᱟ ᱢᱮᱱᱛᱮ ᱟᱡ ᱥᱳᱥᱟᱞ ᱢᱤᱰᱤᱭᱟ ᱨᱮ ᱳᱯᱮᱱ ᱮ ᱜᱟᱞᱢᱟᱨᱟᱣᱟᱫ ᱵᱚᱱᱟ᱾ ᱟᱨ ᱟᱹᱰᱤ ᱢᱟᱨᱟᱝ ᱠᱟᱛᱷᱟ ᱠᱟᱱᱟ, ᱡᱟᱦᱟᱸᱭ ᱱᱟᱭᱠᱮ ᱵᱟᱵᱟᱭ ᱞᱟᱹᱭ ᱠᱮᱫ ᱜᱮᱭᱟ, ᱡᱩᱫᱤ ᱟᱠᱚ ᱠᱚ ᱚᱱᱠᱟᱱᱟᱜ ᱫᱤᱞ ᱫᱟᱲᱮ ᱢᱮᱱᱟᱜ ᱛᱟᱠᱚᱣᱟ, ᱥᱟᱢᱟᱝ ᱫᱟᱯᱨᱟᱢ ᱠᱚ ᱦᱤᱡᱩᱜ ᱢᱟ ᱢᱤᱰᱤᱭᱟ ᱡᱚᱥ ᱠᱟᱛᱮᱫ, 1 ᱞᱟᱠᱷ ᱴᱟᱠᱟᱭ ᱮᱢᱚᱜᱼᱟ ᱡᱩᱫᱤ ᱠᱚ ᱯᱟᱹᱦᱩᱲ ᱫᱟᱲᱮᱭᱟᱭ ᱠᱷᱟᱱ᱾ ᱟᱨ ᱡᱩᱫᱤ ᱵᱟᱠᱚ ᱯᱟᱹᱦᱩᱲ ᱫᱟᱲᱮᱭᱟᱭᱟ, ᱟᱠᱚ ᱨᱮᱱᱟᱜ ᱰᱚᱵᱚᱞ ᱞᱟᱜᱟᱣ ᱠᱚᱣᱟ, ᱢᱮᱱᱫᱚ 2 ᱞᱟᱠᱷ ᱴᱟᱠᱟ ᱞᱟᱜᱟᱣ ᱠᱚᱣᱟ᱾ ᱛᱚ ᱱᱚᱰᱮ ᱦᱟᱸᱜ ᱟᱨᱚ ᱟᱵᱚᱨᱮᱱ ᱦᱩᱰᱤᱧ ᱱᱟᱭᱠᱮ ᱢᱮᱱᱟᱭᱟ, ᱱᱩᱭ ᱦᱚᱸ ᱟᱭᱟᱜ ᱚᱱᱛᱚᱨ ᱡᱟᱯᱟᱜ ᱢᱚᱱᱮ ᱠᱟᱛᱷᱟ, ᱛᱮᱦᱮᱧᱟᱜ ᱡᱟᱦᱟᱸ ᱵᱤᱨᱳᱫᱷ ᱤᱫᱤ ᱠᱟᱛᱮᱫ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ, ᱡᱟᱦᱟᱸ ᱟᱵᱚᱣᱟᱜ ᱡᱟᱱᱟᱢ ᱟᱲᱟᱝ ᱨᱮᱱᱟᱜ ᱞᱤᱯᱤ ᱠᱚ ᱵᱤᱨᱳᱫᱷᱮᱫ ᱫᱚ, ᱢᱮᱱᱫᱚ ᱚᱞᱪᱤᱠᱤ᱾ ᱜᱚᱢᱠᱮ, ᱢᱟ ᱯᱩᱭᱞᱩ ᱨᱮ ᱡᱚᱦᱟᱨ, ᱟᱨ ᱚᱠᱟ ᱞᱮᱠᱟᱱ ᱠᱟᱛᱷᱟ ᱠᱚᱵᱮᱱ ᱫᱚᱦᱚᱭᱟ? ᱡᱚᱦᱟᱨ ᱜᱮ᱾ ᱛᱚ ᱡᱟᱦᱟᱸᱭ ᱚᱞᱪᱤᱠᱤ ᱠᱚ ᱵᱤᱨᱳᱫᱷ ᱫᱟ, ᱩᱱᱠᱩ ᱤᱫᱤ ᱠᱟᱛᱮ ᱫᱚ ᱤᱧ ᱱᱤᱱᱟᱹᱜ ᱜᱤᱧ ᱞᱟᱹᱭᱟ, ᱛᱮᱦᱮᱧ ᱟᱯᱮ ᱚᱞᱪᱤᱠᱤ ᱥᱮᱬᱟ ᱞᱮᱯᱮ, ᱛᱟᱨᱯᱚᱨ ᱚᱞᱪᱤᱠᱤ ᱯᱮ ᱵᱤᱨᱳᱫᱷᱟ᱾ ᱡᱟᱦᱟᱸ ᱡᱤᱱᱤᱥ ᱵᱟᱯᱮ ᱵᱟᱲᱟᱭᱟ, ᱚᱱᱟ ᱤᱫᱤ ᱠᱟᱛᱮ ᱫᱚ ᱟᱯᱮ ᱢᱟᱛᱷᱟ ᱜᱷᱟᱢᱟᱣ ᱨᱮᱭᱟᱜ ᱠᱳᱱᱳ ᱫᱚᱨᱠᱟᱨ ᱵᱟᱝ ᱠᱟᱱᱟ᱾ ᱟᱨ ᱡᱮᱦᱮᱛᱩ ᱱᱚᱣᱟ ᱫᱚ ᱟᱯᱱᱟᱨᱟᱜ ᱠᱟᱱᱟ, ᱢᱟᱱᱮ ᱥᱟᱱᱟᱢ ᱠᱚ ᱥᱟᱱᱛᱟᱲ ᱠᱚᱣᱟᱜ ᱜᱚᱨᱚᱵᱽ ᱨᱮᱭᱟᱜ ᱠᱟᱛᱷᱟ ᱠᱟᱱᱟ, ᱢᱮᱱᱠᱷᱟᱱ ᱟᱯᱮ ᱚᱱᱟ ᱯᱮ ᱨᱟᱹᱯᱩᱫ ᱮᱫᱟ ᱥᱮᱯᱮ ᱫᱷᱟᱥᱟᱣ ᱨᱮᱱᱟᱜ ᱯᱮ ᱪᱮᱥᱴᱟᱭᱮᱫᱼᱟ᱾ ᱟᱫᱚ ᱟᱞᱮ ᱞᱮᱠᱟᱱ ᱢᱟᱹᱱᱢᱤ ᱠᱚᱫᱚ ᱵᱟᱝᱞᱮ ᱛᱷᱤᱨᱚᱜᱼᱟ, ᱠᱟᱨᱚᱱ ᱟᱞᱮ ᱫᱚ ᱥᱟᱹᱨᱤᱜᱮ ᱥᱤᱫᱩ ᱠᱟᱹᱱᱩᱣᱟᱜ ᱢᱟᱭᱟᱢ ᱞᱤᱸᱜᱤᱜ ᱠᱟᱱᱟ᱾ ᱟᱞᱮ ᱩᱱᱠᱩ ᱞᱮ ᱢᱟᱱᱟᱣ ᱠᱚᱣᱟ᱾ ᱡᱟᱦᱟᱸᱭ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ, ᱩᱱᱤ ᱟᱞᱮᱭᱟᱜ ᱢᱮᱫ ᱮ ᱤᱭᱟᱹ ᱠᱟᱜ ᱞᱮᱭᱟ, ᱵᱩᱥᱟᱹᱲ ᱠᱟᱜ ᱞᱮᱭᱟ, ᱡᱟᱦᱟᱸ ᱪᱤᱠᱤᱛᱮ ᱚᱞ ᱫᱟᱲᱮᱭᱟᱜ ᱠᱟᱱᱟ ᱵᱚᱱ, ᱡᱟᱦᱟᱸ ᱵᱚᱱ ᱨᱚᱲ ᱫᱟᱲᱮᱭᱟᱜ ᱠᱟᱱᱟ, ᱚᱱᱟ ᱵᱚᱱ ᱚᱞ ᱫᱟᱲᱮᱭᱟᱜ ᱠᱟᱱᱟ, ᱚᱞ ᱠᱟᱛᱮ ᱢᱟᱹᱱᱢᱤ ᱵᱚᱱ ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱢᱮᱱᱠᱷᱟᱱ ᱟᱯᱮ ᱫᱚ ᱚᱱᱟ ᱠᱟᱛᱮᱫ ᱫᱚ ᱠᱳᱱᱳ ᱵᱟᱹᱱᱩᱜ ᱛᱟᱯᱮᱭᱟ, ᱠᱳᱱᱳ ᱜᱮᱭᱟᱱ ᱵᱟᱹᱱᱩᱜ ᱛᱟᱯᱮᱭᱟ, ᱠᱳᱱᱳ ᱫᱷᱟᱨᱚᱱᱟ ᱵᱟᱹᱱᱩᱜ ᱛᱟᱯᱮᱭᱟ, ᱚᱱᱟ ᱠᱷᱟᱹᱛᱤᱨ ᱯᱮ ᱵᱤᱨᱳᱫᱷ ᱫᱟ᱾ ᱚᱱᱟᱛᱮ ᱟᱞᱚᱯᱮ ᱵᱤᱨᱳᱫᱷᱟ, ᱫᱟᱲᱮᱭᱟᱜ ᱠᱷᱟᱱ ᱡᱟᱦᱟᱸ ᱡᱤᱱᱤᱥ ᱯᱮ ᱵᱟᱲᱟᱭᱟ ᱚᱱᱟ ᱜᱮ ᱵᱤᱨᱳᱫᱷ ᱯᱮ᱾ ᱚᱱᱠᱟᱱᱟᱜ ᱵᱤᱨᱳᱫᱷ ᱨᱮᱭᱟᱜ ᱠᱟᱛᱷᱟ ᱜᱮ ᱵᱟᱝ ᱠᱟᱱᱟ, ᱡᱟᱦᱟᱸ ᱫᱚ ᱵᱷᱟᱨᱚᱛ ᱥᱚᱨᱠᱟᱨ ᱦᱚᱸ ᱢᱟᱱᱱᱚᱛᱟᱭ ᱮᱢ ᱠᱮᱜᱼᱟ᱾ ᱱᱤᱛᱚᱜ ᱯᱩᱨᱟᱹ ᱯᱟᱥᱱᱟᱜ ᱠᱟᱱᱟ, ᱯᱟᱨᱥᱟᱞᱚᱜ ᱠᱟᱱᱟ, ᱫᱤᱥᱚᱢ ᱢᱟᱹᱱᱢᱤ ᱱᱚᱣᱟ ᱛᱮᱠᱚ ᱥᱮᱪᱮᱫᱚᱜ ᱠᱟᱱᱟ ᱟᱨ ᱟᱹᱰᱤ ᱱᱟᱯᱟᱭ ᱢᱮᱱᱟᱜ ᱟᱠᱟᱫ ᱠᱚᱣᱟ᱾ ᱚᱱᱟ ᱤᱫᱤ ᱠᱟᱛᱮ ᱠᱳᱱᱳ ᱵᱤᱨᱳᱫᱷ ᱨᱮᱭᱟᱜ ᱡᱩᱠᱛᱤ ᱵᱟᱝ ᱠᱟᱱᱟ᱾ ᱠᱟᱨᱚᱱ ᱚᱞᱪᱤᱠᱤ ᱪᱮᱫ ᱠᱟᱱᱟ, ᱵᱷᱤᱛᱤᱨ ᱜᱟᱹᱦᱤᱨ ᱠᱟᱛᱷᱟ ᱡᱩᱫᱤ ᱯᱮ ᱵᱟᱲᱟᱭ ᱠᱷᱟᱱ, ᱵᱟᱯᱮ ᱵᱟᱲᱟᱭ ᱠᱷᱟᱱ ᱵᱟᱲᱟᱭ ᱨᱮᱱᱟᱜ ᱪᱮᱥᱴᱟᱭ ᱯᱮ ᱡᱟᱦᱟᱸᱭ ᱠᱚ ᱢᱟᱪᱮᱫ ᱠᱚᱴᱷᱮᱱ᱾ ᱪᱮᱫᱟᱜ ᱥᱮ ᱡᱟᱦᱟᱸ ᱚᱞᱪᱤᱠᱤ ᱨᱮ ᱢᱮᱱᱟᱜᱼᱟ ᱚ, ᱚᱛ, ᱚᱝ, ᱚᱝ ᱚᱞ, ᱡᱟᱦᱟᱸ ᱠᱟᱱᱟ ᱚᱛ, ᱡᱟᱦᱟᱸ ᱵᱚᱱ ᱞᱟᱹᱭᱟ ᱚᱛ, ᱚᱛᱮᱢ ᱵᱤᱨᱳᱫᱷᱟ? ᱟᱢ ᱫᱚ ᱠᱷᱮᱯᱟ ᱜᱮᱛᱚ ᱠᱚ ᱢᱮᱛᱟᱢᱟ᱾ ᱡᱟᱦᱟᱸ ᱟᱨᱚ ᱢᱮᱱᱟᱜᱼᱟ ᱟᱠ, ᱟᱡ, ᱟᱢ, ᱟᱣ, ᱟᱨᱚ ᱤ, ᱤᱥ, ᱤᱦ, ᱤᱧ, ᱤᱨ, ᱢᱟᱱᱮ ᱟᱢ, ᱤᱧ, ᱱᱚᱣᱟ ᱠᱚ ᱥᱟᱱᱟᱢᱟᱜ ᱜᱮ ᱢᱮᱱᱟᱜᱼᱟ᱾ ᱟᱫᱚ ᱟᱢ, ᱤᱧ, ᱱᱚᱣᱟ ᱠᱚᱫᱚ ᱵᱤᱨᱳᱫᱷ ᱠᱟᱛᱮ ᱪᱮᱫ ᱦᱩᱭᱩᱜ ᱠᱟᱱ ᱛᱟᱢᱟ ᱟᱢᱟᱜ ᱫᱚ? ᱥᱟᱱᱟᱢ ᱞᱮᱠᱟᱱᱟᱜ ᱜᱮ, ᱡᱟᱦᱟᱸ ᱤᱱᱴᱟᱨᱱᱮᱥᱱᱟᱞ ᱨᱮ ᱥᱮ ᱡᱟᱦᱟᱸ ᱢᱟᱱᱮ ᱫᱷᱟᱹᱨᱛᱤ ᱡᱟᱠᱟᱛ ᱨᱮ ᱡᱩᱫᱤ ᱡᱷᱚᱛᱚ ᱠᱷᱚᱱ ᱢᱟᱱᱮ ᱥᱚᱨᱮᱥ ᱪᱤᱠᱤ ᱥᱮ ᱥᱚᱨᱮᱥ ᱵᱷᱟᱥᱟ ᱡᱩᱫᱤ ᱦᱩᱭᱩᱜ ᱠᱷᱟᱱ ᱫᱚ ᱟᱵᱚᱣᱟᱜ ᱜᱮ ᱦᱩᱭᱩᱜᱼᱟ᱾ ᱢᱮᱱᱠᱷᱟᱱ ᱟᱢ ᱢᱟᱹᱱᱢᱤ ᱠᱟᱱᱟᱢ, ᱥᱟᱱᱛᱟᱲᱮᱢ ᱚᱞᱚᱜ ᱞᱟᱹᱭᱚᱜ ᱠᱟᱱᱟ, ᱢᱟᱱᱮ ᱥᱟᱱᱛᱟᱲᱮᱢ ᱞᱟᱹᱭᱚᱜ ᱠᱟᱱᱟ, ᱟᱢ ᱚᱱᱟ ᱥᱟᱱᱛᱟᱲ ᱢᱟᱹᱱᱢᱤ ᱛᱟᱞᱟᱨᱮ ᱵᱷᱮᱯᱮᱜᱮᱫ ᱮᱢ ᱥᱤᱨᱡᱟᱹᱣᱮᱫᱼᱟ, ᱪᱤᱠᱤᱢ ᱵᱤᱨᱳᱫᱷ ᱫᱟ, ᱜᱩᱨᱩ ᱜᱚᱢᱠᱮᱢ ᱵᱤᱨᱳᱫᱷᱮ ᱠᱟᱱᱟ᱾ ᱱᱚᱣᱟ ᱫᱚ ᱴᱷᱤᱠ ᱵᱟᱝ ᱦᱩᱭᱩᱜ ᱠᱟᱱ ᱛᱟᱯᱮᱭᱟ᱾ ᱠᱟᱨᱚᱱ ᱡᱟᱦᱟᱸᱭ ᱠᱟᱱᱟᱢ ᱥᱤᱵᱪᱚᱨᱚᱱ, ᱟᱢᱜᱮ ᱡᱟᱹᱥᱛᱤᱢ ᱪᱤᱴᱤᱝ ᱵᱟᱡᱤᱢ ᱫᱮᱠᱷᱟᱣᱮᱫᱼᱟ, ᱟᱞᱚᱢ ᱫᱮᱠᱷᱟᱣᱟ᱾ ᱠᱟᱨᱚᱱ ᱢᱟᱹᱱᱢᱤ ᱥᱮᱬᱟ ᱦᱚᱪᱚ ᱟᱠᱚᱢ, ᱚᱠᱚᱭ ᱡᱟᱹᱛᱤ ᱥᱮ ᱡᱟᱹᱛᱤ ᱥᱮᱱᱴᱤᱢᱮᱱᱴ ᱤᱫᱤ ᱠᱟᱛᱮ ᱦᱚᱸ ᱥᱮ ᱡᱟᱦᱟᱸ ᱪᱤᱠᱤ ᱤᱫᱤ ᱠᱟᱛᱮ ᱦᱚᱸ ᱚᱠᱚᱭᱟᱜ ᱦᱚᱸ ᱚᱫᱷᱤᱠᱟᱨ ᱵᱟᱹᱱᱩᱜ ᱛᱟᱭᱟ ᱵᱤᱨᱳᱫᱷ ᱨᱮᱱᱟᱜ ᱫᱚ᱾ ᱟᱢ ᱵᱟᱢ ᱥᱮᱬᱟᱭᱟ, ᱵᱟᱢ ᱥᱮᱪᱮᱫᱚᱜᱼᱟ, ᱚᱱᱟᱛᱮ ᱴᱷᱤᱠ ᱜᱮᱭᱟ, ᱱᱟᱯᱟᱭ ᱠᱟᱛᱷᱟ ᱠᱟᱱᱟ, ᱢᱮᱱᱠᱷᱟᱱ ᱵᱤᱨᱳᱫᱷ ᱨᱮᱭᱟᱜ ᱫᱚ ᱮᱠᱟᱞ ᱞᱟᱹᱠᱛᱤ ᱵᱟᱝ ᱠᱟᱱ ᱛᱟᱢᱟ᱾ ᱮᱠᱫᱚᱢ ᱥᱟᱹᱨᱤ ᱠᱟᱛᱷᱟᱭ ᱞᱟᱹᱭ ᱠᱮᱜᱼᱟ ᱜᱚᱢᱠᱮ, ᱥᱟᱝᱵᱤᱫᱷᱟᱱᱤᱠ ᱠᱳᱱᱳ ᱚᱱᱠᱟᱱᱟᱜ ᱚᱫᱷᱤᱠᱟᱨ ᱵᱟᱹᱱᱩᱜ ᱛᱟᱢᱟ ᱪᱤᱠᱤᱢ ᱵᱤᱨᱳᱫᱷᱟ ᱢᱮᱱᱛᱮ᱾ ᱱᱚᱰᱮ ᱡᱟᱦᱟᱸ ᱡᱟᱦᱟᱸ ᱧᱩᱛᱩᱢ ᱠᱚ ᱩᱪᱷᱟᱹᱱ ᱟᱠᱟᱫᱼᱟ, ᱱᱚᱰᱮ ᱠᱚ ᱚᱞ ᱟᱠᱟᱫ ᱛᱟᱵᱚᱱᱟ ᱟᱵᱚᱨᱮᱱ ᱜᱚᱢᱠᱮ ᱠᱚ, ᱡᱟᱦᱟᱸ ᱫᱚ ᱯᱨᱮᱢᱞᱚᱛᱟ ᱢᱩᱨᱢᱩ, ᱫᱩᱢᱠᱟ ᱤᱭᱩᱱᱤᱵᱷᱟᱨᱥᱤᱴᱤ, ᱨᱟᱹᱥᱠᱟᱹ ᱦᱮᱢᱵᱨᱚᱢ, ᱯᱩᱨᱵᱚ ᱥᱚᱭᱱᱤᱠᱮ ᱞᱟᱹᱭᱚᱜ ᱠᱟᱱ ᱛᱟᱵᱚᱱᱟ, ᱱᱩᱭ ᱢᱟ ᱢᱮᱱᱮᱫᱼᱟ ᱪᱟᱠᱟ ᱦᱚᱸᱵᱚᱱ ᱡᱟᱢᱟ᱾ ᱜᱚᱢᱠᱮ, ᱱᱚᱣᱟ ᱫᱚ ᱡᱟᱹᱱᱤᱡ ᱟᱭ ᱩᱢᱟᱹᱱᱚᱜ ᱠᱟᱱᱟ, ᱟᱹᱭᱠᱟᱹᱜ ᱠᱟᱱᱟ, ᱡᱟᱦᱟᱸ ᱟᱵᱮᱱᱟᱜ ᱠᱩᱠᱢᱩ ᱢᱟᱨᱛᱮ ᱫᱚᱢ ᱛᱚᱠ ᱟᱵᱮᱱ ᱵᱮᱱ ᱞᱟᱹᱭᱟ ᱡᱮ ᱤᱧ ᱫᱚ ᱵᱟᱹᱧ ᱥᱤᱠᱟᱹᱨᱟ, ᱱᱚᱣᱟ ᱫᱚ ᱟᱵᱮᱱ ᱵᱟᱵᱮᱱ ᱥᱤᱠᱟᱹᱨᱟ, ᱢᱮᱱᱠᱷᱟᱱ ᱟᱵᱮᱱ ᱨᱮᱱ ᱡᱟᱦᱟᱸᱭ ᱠᱟᱱᱟ ᱠᱚ ᱦᱟᱯᱮᱱ ᱫᱤᱱ ᱨᱮᱱ ᱯᱚᱯᱚᱝᱲᱟ, ᱱᱩᱠᱩ ᱱᱚᱣᱟ ᱛᱮᱜᱮ ᱟᱠᱚᱣᱟᱜ ᱡᱟᱦᱟᱸ ᱠᱮᱡᱤ ᱯᱤᱡᱤ ᱦᱩᱭᱩᱜ, ᱡᱚᱛᱚ ᱠᱤᱪᱷᱩ ᱱᱚᱣᱟ ᱛᱮᱜᱮ ᱠᱚᱨᱟᱣ ᱞᱟᱜᱟᱣ ᱠᱚᱣᱟ᱾ ᱱᱚᱣᱟ ᱫᱚ ᱫᱤᱥᱚᱢ ᱦᱚᱲᱟᱜ ᱟᱹᱭᱠᱟᱹᱣ ᱠᱟᱱᱟ᱾ ᱵᱤᱱᱳᱫ ᱦᱟᱸᱥᱫᱟ ᱜᱚᱢᱠᱮ, ᱟᱢ ᱦᱚᱸᱢ ᱢᱮᱱᱮᱫᱼᱟ ᱡᱟᱦᱟᱸ ᱫᱚ ᱚᱞᱪᱤᱠᱤ ᱚᱥᱩᱫᱷ ᱜᱮᱭᱟ, ᱚᱵᱳᱭᱜᱟᱱᱤᱠ ᱜᱮᱭᱟ, ᱢᱮᱱᱠᱷᱟᱱ ᱠᱟᱛᱷᱟ ᱱᱚᱣᱟ ᱠᱟᱱᱟ, ᱢᱟᱱᱮ ᱵᱟᱵᱚᱱ ᱵᱟᱲᱟᱭᱟ᱾ ᱱᱚᱣᱟ ᱯᱨᱮᱢᱞᱚᱛᱟ ᱢᱟ ᱥᱚᱨᱟᱥᱚᱨᱤ ᱞᱟᱹᱭᱮᱫᱼᱟ ᱡᱮ ᱤᱧ ᱫᱚ ᱵᱟᱹᱧ ᱵᱟᱲᱟᱭᱟ᱾ ᱵᱟᱢ ᱵᱟᱲᱟᱭ ᱠᱷᱟᱱ ᱟᱢ ᱚᱠᱟ ᱞᱮᱠᱟᱨᱮ ᱵᱩᱡᱽ ᱫᱟᱲᱮᱭᱟᱜᱼᱟ ᱪᱮᱫ ᱠᱟᱱᱟ ᱵᱟᱝ ᱠᱟᱱᱟ? ᱨᱟᱹᱥᱠᱟᱹ ᱦᱮᱢᱵᱨᱚᱢ ᱜᱚᱢᱠᱮ ᱢᱮᱱᱮᱫᱼᱟ ᱡᱮ ᱯᱩᱨᱟᱹ ᱟᱹᱫᱤᱵᱟᱹᱥᱤ ᱥᱳᱥᱟᱭᱴᱤ ᱚᱥᱩᱫᱷᱚᱜ ᱠᱟᱱᱟ ᱵᱷᱟᱥᱟᱛᱮ᱾ ᱛᱟᱦᱚᱞᱮ ᱟᱢ ᱵᱟᱢ ᱵᱟᱲᱟᱭᱟ ᱟᱨᱮᱢ ᱢᱮᱱᱫᱟ ᱚᱥᱩᱫᱷᱚᱜ ᱠᱟᱱᱟ᱾ ᱡᱚᱢ ᱠᱟᱛᱮᱫ ᱥᱮ ᱚᱱᱟ ᱜᱟᱹᱰᱭᱟᱹ ᱨᱮ ᱟᱬᱜᱚ ᱠᱟᱛᱮᱫ ᱧᱮᱞ ᱞᱮᱜᱟ ᱞᱮᱢ ᱛᱤᱱᱟᱹᱜ ᱜᱟᱱ ᱠᱷᱟᱞ ᱢᱮᱱᱟᱜᱼᱟ᱾ ᱡᱚᱢ ᱞᱮᱜᱟ ᱞᱮᱢ, ᱦᱟᱲᱦᱟᱫ ᱜᱮᱭᱟ ᱥᱮ ᱦᱮᱲᱮᱢ ᱜᱮᱭᱟ, ᱢᱮᱱᱠᱷᱟᱱ ᱵᱟᱝ, ᱟᱹᱨᱤ ᱠᱷᱚᱱ ᱮᱢ ᱵᱤᱨᱳᱫᱟ᱾ ᱟᱫᱚ ᱱᱤᱛ ᱡᱩᱫᱤ ᱟᱢ ᱪᱚᱴ ᱜᱟᱹᱰᱤ ᱪᱟᱹᱞᱩ ᱵᱟᱢ ᱵᱟᱲᱟᱭᱟ, ᱟᱫᱚ ᱪᱮᱫ ᱮᱢ ᱢᱮᱱᱟ? ᱱᱚᱰᱮ ᱱᱩᱭ ᱡᱩᱫᱤ ᱵᱤᱱᱳᱫ ᱦᱟᱸᱥᱫᱟ ᱪᱚᱴ ᱜᱟᱹᱰᱤ ᱪᱟᱹᱞᱩ ᱟᱢ ᱵᱟᱢ ᱵᱟᱲᱟᱭᱟ, ᱜᱚᱢᱠᱮ, ᱪᱮᱫ ᱮᱢ ᱢᱮᱱᱟ? ᱚᱵᱳᱭᱜᱟᱱᱤᱠ ᱜᱮᱭᱟ, ᱦᱮᱞᱤᱠᱚᱯᱴᱟᱨ ᱚᱵᱳᱭᱜᱟᱱᱤᱠ ᱦᱮ᱾ ᱟᱫᱚ ᱢᱮᱱᱟ, कुछ भी हो सकता है, कभी भी गिर सकता है आसमान से, जमीन पे गिर सकता है, इंसान मर भी सकता है, तो इसलिए हम विरोध करते हैं कि हेलीकॉप्टर अवैज्ञानिक है। हेलीकॉप्टर क्योंकि आसमान से उड़ने वाला हेलीकॉप्टर अवैज्ञानिक है, क्योंकि जो लोग बनाया है, जो इंजीनियर लोग बनाया है, वो भी बुड़बक है, यानी कि भैंस चराने वाला है, यानी कि बकरी चराने वाला है, यानी कि बैल चराने वाला है, और शिक्षित है तो वो बुड़बक है, ᱚᱱᱠᱟᱢ ᱞᱟᱹᱭᱟ? अरे ᱜᱚᱢᱠᱮ, आपका लायक नहीं है, आपका लायक नहीं है हेलीकॉप्टर चढ़ने के लिए, लेकिन विरोध क्यों करते हो? ᱟᱹᱫᱤᱵᱟᱹᱥᱤ ᱥᱟᱶᱛᱟ ᱨᱮ ᱟᱹᱰᱤ ᱫᱤᱱ ᱠᱷᱚᱱ ᱟᱵᱚ ᱵᱚᱱ ᱢᱮᱱᱮᱫ ᱛᱟᱦᱮᱸ ᱠᱟᱱᱟ, ᱟᱵᱚ ᱢᱟ ᱛᱟᱲᱟᱢ ᱛᱮᱵᱚᱱ ᱪᱟᱞᱟᱜ ᱠᱟᱱ ᱛᱟᱦᱮᱸ ᱠᱟᱱᱟ, ᱪᱤᱴᱷᱤ ᱡᱩᱜᱽ ᱵᱟᱝ ᱛᱟᱦᱮᱸ ᱠᱟᱱᱟ, ᱢᱳᱵᱟᱭᱤᱞ ᱡᱩᱜᱽ ᱱᱮᱛᱟᱨ ᱦᱮᱡ ᱮᱱᱟ᱾ ᱛᱟᱦᱚᱞᱮ ᱟᱢ ᱫᱚᱢ ᱢᱮᱱᱟ ᱚᱞᱪᱤᱠᱤ, ᱤᱧ ᱫᱚ ᱪᱚᱴ ᱜᱟᱹᱰᱤ ᱛᱮᱫᱚ ᱵᱟᱹᱧ ᱫᱮᱡᱚᱜᱼᱟ, ᱤᱧ ᱫᱚ ᱯᱨᱚᱰᱟᱠᱴ ᱜᱤᱧ ᱵᱤᱨᱳᱫᱷ ᱠᱟᱜᱼᱟ᱾ ᱟᱞᱮ ᱟᱹᱫᱤᱵᱟᱹᱥᱤ ᱫᱚ ᱥᱮᱫᱟᱭ ᱛᱟᱲᱟᱢ ᱛᱮᱜᱮᱞᱮ ᱪᱟᱞᱟᱜ ᱠᱟᱱ ᱛᱟᱦᱮᱸ ᱠᱟᱱᱟ, ᱰᱚᱸᱰᱷᱚᱨ ᱨᱮᱜᱮᱞᱮ ᱛᱟᱦᱮᱱ ᱠᱟᱱ ᱛᱟᱦᱮᱸ ᱠᱟᱱᱟ᱾ ᱛᱤᱠᱤ ᱡᱤᱞ ᱵᱟᱯᱮ ᱡᱚᱢᱮᱜᱼᱟ, ᱤᱥᱤᱱ ᱡᱤᱞ ᱵᱟᱯᱮ ᱡᱚᱢᱮᱜᱼᱟ᱾ ᱟᱫᱚᱢ ᱢᱮᱱᱟ, ᱵᱟᱝ, ᱤᱧ ᱫᱚ ᱚᱱᱟ ᱯᱨᱚᱰᱟᱠᱴ ᱜᱤᱧ ᱚᱪᱚᱜ ᱠᱟᱜᱼᱟ᱾ ᱟᱨᱮ, ᱛᱤᱠᱤ ᱡᱤᱞ ᱚᱵᱳᱭᱜᱟᱱᱤᱠ ᱦᱮ, ᱤᱥᱤᱱ ᱫᱟᱠᱟ ᱚᱵᱳᱭᱜᱟᱱᱤᱠ ᱦᱮ᱾ ᱡᱩᱜᱽ ᱥᱟᱶᱛᱮ ᱦᱮᱞᱤᱠᱚᱯᱴᱟᱨ ᱡᱟᱦᱟᱸ ᱠᱟᱛᱷᱟᱧ ᱞᱟᱹᱭ ᱠᱮᱫ, ᱱᱤᱛᱚᱜ ᱪᱮᱫᱟᱜ ᱮᱢ ᱫᱮᱡᱚᱜ ᱠᱟᱱᱟ? ᱥᱮᱫᱟᱭ ᱟᱹᱫᱤᱵᱟᱹᱥᱤ ᱢᱟ ᱛᱟᱲᱟᱢ ᱛᱮᱠᱚ ᱪᱟᱞᱟᱜ ᱠᱟᱱ ᱛᱟᱦᱮᱸ ᱠᱟᱱᱟ᱾ ᱟᱨᱮ, ᱟᱢᱟᱜ ᱫᱮᱡᱚᱜ ᱞᱟᱹᱜᱤᱫ ᱚᱜᱟᱛ ᱵᱟᱹᱱᱩᱜ ᱛᱟᱢᱟ, ᱫᱮᱡᱚᱜ ᱥᱮᱬᱟᱭ ᱢᱮ, ᱨᱚᱲ ᱥᱮᱬᱟᱭ ᱢᱮ, ᱚᱞᱚᱜ ᱢᱮ, ᱯᱟᱲᱦᱟᱜ ᱢᱮ᱾ ᱱᱚᱛᱮᱢ ᱞᱟᱹᱭᱟ ᱤᱭᱩᱱᱤᱵᱷᱟᱨᱥᱤᱴᱤ ᱨᱮ, ᱱᱚᱛᱮᱢ ᱞᱟᱹᱭᱟ ᱯᱨᱚᱯᱷᱮᱥᱟᱨ, ᱟᱨᱮ ᱢᱮᱱᱟ ᱚᱵᱳᱭᱜᱟᱱᱤᱠ᱾ ᱚᱱᱟ ᱨᱮᱱᱟᱜ ᱚᱜᱟᱛ ᱡᱩᱴᱟᱹᱣ ᱞᱟᱹᱜᱤᱫ ᱱᱤᱡᱮ ᱟᱵᱚ ᱚᱞᱚᱜ ᱯᱟᱲᱦᱟᱜ ᱦᱩᱭᱩᱜᱼᱟ, ᱯᱟᱲᱦᱟᱜ ᱦᱩᱭᱩᱜᱼᱟ ᱛᱟᱵᱚᱱᱟ, ᱪᱮᱸᱜᱷᱟ ᱪᱮᱛᱨᱟ ᱟᱹᱜᱩ ᱦᱩᱭᱩᱜᱼᱟ᱾ ᱢᱮᱱᱠᱷᱟᱱ ᱚᱱᱠᱟ ᱟᱞᱚᱵᱚᱱ ᱞᱟᱹᱭ ᱢᱟ ᱡᱮ ᱚᱵᱳᱭᱜᱟᱱᱤᱠ ᱦᱮ᱾ ᱡᱟᱦᱟᱱᱟᱜ ᱮᱢ ᱥᱮᱬᱟ ᱞᱮᱠᱷᱟᱱ, ᱠᱟᱨᱚᱱ ᱱᱤᱛᱚᱜ ᱟᱵᱚ ᱵᱚᱱ ᱧᱮᱞᱮᱜᱼᱟ, ᱜᱩᱜᱩᱞ ᱴᱨᱟᱱᱥᱞᱮᱴ ᱨᱮ ᱮᱦᱚᱵ ᱠᱟᱛᱮᱫ ᱱᱚᱣᱟ ᱡᱟᱦᱟᱸ ᱱᱤᱛᱚᱜ ᱯᱨᱚᱛᱮᱠᱴᱤ ᱨᱮᱞ ᱥᱴᱮᱥᱚᱱ ᱠᱚᱨᱮ, ᱯᱨᱚᱛᱮᱠᱴᱤ ᱚᱱᱠᱟᱱᱟᱜ ᱜᱚᱵᱷᱚᱨᱱᱢᱮᱱᱴ ᱡᱟᱦᱟᱸ ᱤᱭᱟᱹ ᱠᱚ ᱠᱟᱱᱟ, ᱚᱯᱷᱤᱥ ᱟᱫᱟᱞᱚᱛ ᱠᱚᱨᱮ, ᱱᱚᱣᱟ ᱠᱚᱨᱮ ᱦᱚᱸ ᱚᱞᱚᱜ ᱠᱟᱱᱟ᱾ ᱟᱫᱚ ᱚᱸᱰᱮᱧ ᱞᱟᱹᱭ ᱠᱮᱫ ᱞᱮᱠᱟ, ᱵᱟᱝ ᱵᱟᱲᱟᱭ ᱠᱟᱛᱮᱫ ᱟᱢᱮᱢ ᱢᱮᱱᱮᱜᱼᱟ ᱚᱵᱳᱭᱜᱟᱱᱤᱠ ᱦᱮ, ᱟᱫᱚ ᱚᱱᱠᱟᱜᱮ ᱪᱚᱴ ᱜᱟᱹᱰᱤ ᱪᱟᱹᱞᱩ ᱵᱟᱢ ᱵᱟᱲᱟᱭ ᱛᱮ ᱢᱮᱱᱟᱢ ᱦᱮᱞᱤᱠᱚᱯᱴᱟᱨ ᱵᱷᱤ ᱚᱵᱳᱭᱜᱟᱱᱤᱠ ᱦᱮ, ᱠᱤᱭᱩᱸᱠᱤ ᱯᱮᱦᱞᱮ ᱡᱟᱢᱟᱱᱟ ᱢᱮ ᱱᱟᱦᱤ ᱛᱷᱟ, ᱦᱟᱢ ᱯᱮᱫᱮᱞ ᱪᱟᱞᱛᱮ ᱛᱷᱮ, ᱤᱥᱞᱤᱭᱮ ᱠᱟᱵᱷᱤ ᱵᱷᱤ ᱟᱥᱢᱟᱱ ᱥᱮ ᱜᱤᱨ ᱥᱟᱠᱛᱟ ᱦᱮ ᱡᱟᱢᱤᱱ ᱯᱮ, ᱤᱥᱞᱤᱭᱮ ᱦᱮᱞᱤᱠᱚᱯᱴᱟᱨ ᱚᱵᱳᱭᱜᱟᱱᱤᱠ ᱦᱮ ᱚᱨ ᱟᱥᱢᱟᱱ ᱥᱮ ᱜᱤᱨ ᱠᱮ ᱠᱟᱵᱷᱤ ᱵᱷᱤ ᱤᱱᱥᱟᱱ ᱢᱟᱨ ᱵᱷᱤ ᱥᱟᱠᱛᱟ ᱦᱮ, ᱤᱥᱞᱤᱭᱮ ᱡᱳ ᱵᱟᱱᱟᱭᱟ ᱦᱮ ᱦᱮᱞᱤᱠᱚᱯᱴᱟᱨ ᱠᱳ, ᱩᱱ ᱵᱤᱜᱽᱜᱟᱱᱤ ᱱᱮ ᱵᱟᱠᱨᱤ ᱪᱚᱨᱟᱱᱮ ᱣᱟᱞᱟ ᱦᱮ, ᱭᱟᱱᱤ ᱛᱚ ᱵᱮᱞ ᱪᱚᱨᱟᱱᱮ ᱣᱟᱞᱟ ᱦᱮ, ᱭᱟᱱᱤ ᱛᱚ ᱵᱩᱲᱵᱚᱠ ᱦᱮ, ᱱᱚᱝᱠᱟ ᱟᱯᱮ ᱯᱮ ᱞᱟᱹᱭᱮᱜᱼᱟ᱾ ᱛᱚ ᱥᱟᱱᱟᱢ ᱫᱤᱥᱚᱢ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱟᱯᱮᱭᱟᱜ ᱢᱮᱴᱟᱨ ᱪᱮᱫ ᱠᱟᱱ ᱛᱟᱯᱮᱭᱟ᱾ ᱛᱚ ᱢᱩᱪᱟᱹᱫ ᱨᱮ ᱱᱟᱭᱠᱮ ᱵᱟᱵᱟ ᱚᱠᱟ ᱞᱮᱠᱟᱱ ᱠᱟᱛᱷᱟᱭ ᱫᱚᱦᱚᱭ ᱛᱟᱵᱚᱱᱟ ᱟᱨ ᱟᱵᱚᱨᱮᱱ ᱢᱟᱹᱡᱷᱤ ᱵᱟᱵᱟ ᱦᱚᱸ ᱚᱠᱟ ᱞᱮᱠᱟᱱ ᱠᱟᱛᱷᱟᱭ ᱫᱚᱦᱚᱭ ᱛᱟᱵᱚᱱᱟ᱾ ᱟᱫᱚ ᱚᱱᱟ ᱜᱮᱞᱤᱧ ᱞᱟᱹᱭᱟ, ᱡᱟᱦᱟᱸᱭ ᱠᱚ ᱛᱮᱦᱮᱧ ᱠᱚᱞᱮᱡᱽ ᱯᱨᱚᱯᱷᱮᱥᱟᱨ ᱠᱟᱱᱟ ᱠᱚ, ᱚᱞᱚᱜ ᱜᱤᱫᱽᱨᱟᱹ ᱠᱟᱱᱟ ᱠᱚ, ᱫᱟᱭᱟ ᱠᱟᱛᱮᱫ ᱟᱯᱮ ᱴᱷᱮᱱᱤᱧ ᱨᱤᱠᱩᱭᱮᱥᱴᱟ, ᱱᱤᱭᱟᱹ ᱴᱩᱠᱩ ᱮᱢ ᱠᱟᱜ ᱛᱟᱞᱮ ᱯᱮ, ᱡᱟᱦᱟᱸ ᱨᱤᱡᱟᱨᱵᱷᱮᱥᱚᱱ ᱛᱮ ᱟᱯᱮ ᱯᱮ ᱪᱟᱹᱠᱨᱤ ᱠᱟᱱᱟ᱾ ᱟᱫᱚ ᱛᱤᱱᱟᱹᱜ ᱫᱟᱲᱮ ᱢᱮᱱᱟᱜ ᱛᱟᱯᱮᱭᱟ, ᱪᱟᱠᱟ ᱡᱟᱢ ᱨᱮᱭᱟᱜ ᱛᱤᱱᱟᱹᱜ ᱦᱤᱢᱢᱚᱛ ᱢᱮᱱᱟᱜ ᱛᱟᱯᱮᱭᱟ, ᱟᱫᱚ ᱡᱟᱢ ᱯᱮ᱾ ᱟᱞᱮᱭᱟᱜ ᱨᱤᱡᱟᱨᱵᱷᱮᱥᱚᱱ ᱠᱳᱴᱟ ᱛᱮ ᱡᱟᱦᱟᱸ ᱯᱮ ᱪᱟᱹᱠᱨᱤ ᱠᱟᱱ ᱫᱚ, ᱚᱱᱟ ᱨᱤᱡᱟᱨᱵᱷᱮᱥᱚᱱ ᱮᱢ ᱠᱟᱜ ᱛᱟᱞᱮ ᱯᱮ᱾ ᱟᱫᱚ ᱫᱚᱢᱮ, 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 ᱫᱚᱢᱮ ᱛᱤᱱᱟᱹᱜ ᱜᱟᱱ ᱦᱚᱨ ᱢᱮᱱᱟᱜᱼᱟ, ᱟᱨᱦᱚᱸ ᱱᱟᱣᱟ ᱠᱟᱛᱮ ᱡᱟᱦᱟᱸ ᱦᱚᱨ ᱠᱚᱠᱚ ᱵᱮᱱᱟᱣᱮᱫᱼᱟ, ᱚᱱᱟ ᱦᱚᱸ ᱮᱰᱵᱷᱟᱱᱥ ᱨᱮ ᱵᱞᱚᱠ ᱯᱮ᱾ ᱢᱚᱴᱟᱢᱩᱴᱤ ᱟᱯᱮ ᱟᱞᱮᱭᱟᱜ ᱨᱤᱡᱟᱨᱵᱷᱮᱥᱚᱱ ᱮᱢ ᱦᱚᱴᱚ ᱠᱟᱛᱮ ᱟᱯᱮ ᱵᱞᱚᱠ ᱯᱮ ᱟᱨ ᱯᱨᱚᱛᱤᱵᱟᱫ ᱯᱮ, ᱟᱞᱮᱭᱟᱜ ᱠᱳᱱᱳ ᱢᱟᱱᱟ ᱵᱟᱹᱱᱩᱜᱼᱟ᱾ ᱟᱹᱞᱤᱧᱟᱜ ᱫᱚ ᱱᱚᱣᱟ ᱜᱮ ᱠᱟᱛᱷᱟ ᱛᱟᱹᱞᱤᱧ᱾ ᱟᱸᱡᱚᱢ ᱥᱟᱸᱜᱮ ᱠᱮᱜᱼᱟ ᱵᱚᱱ, ᱡᱟᱦᱟᱸᱭ ᱯᱮ ᱞᱟᱹᱭᱚᱜ ᱠᱟᱱ ᱥᱟᱱᱛᱟᱲ, ᱡᱟᱦᱟᱸᱭ ᱯᱮ ᱞᱟᱹᱭᱚᱜ ᱠᱟᱱ ᱟᱞᱮ ᱡᱟᱦᱟᱸ ᱥᱟᱱᱛᱟᱲ ᱠᱚᱣᱟᱜ ᱯᱟᱹᱨᱤᱥ ᱡᱟᱦᱟᱸ ᱠᱟᱱᱟ, ᱡᱟᱦᱟᱸ ᱥᱟᱥᱟᱝ ᱵᱮᱲ ᱨᱮ ᱦᱟᱹᱴᱤᱧ ᱞᱮᱱᱟ, ᱜᱚᱢᱠᱮ ᱞᱟᱹᱭ ᱠᱮᱫ ᱜᱮᱭᱟ, ᱢᱟᱱᱰᱤ, ᱥᱚᱨᱮᱱ, ᱴᱩᱰᱩ, ᱦᱮᱢᱵᱨᱚᱢ, ᱡᱟᱦᱟᱸ ᱛᱤᱱᱟᱹᱜ ᱟᱵᱚ ᱢᱮᱱᱟᱜ ᱛᱟᱵᱚᱱᱟ, ᱚᱱᱟ ᱠᱚ ᱫᱚᱦᱚ ᱦᱚᱴᱚ ᱠᱟᱜ ᱯᱮ᱾ ᱮᱴᱟᱜ ᱵᱚᱸᱜᱟ ᱥᱮᱵᱟ ᱠᱚᱯᱮ ᱟᱨ ᱚᱱᱟ ᱨᱮᱜᱮ ᱥᱩᱠ ᱛᱟᱦᱮᱱ ᱯᱮ᱾ ᱚᱱᱟ ᱫᱚ ᱚᱠᱚᱭ ᱦᱚᱸ ᱵᱟᱭ ᱵᱤᱨᱳᱫ ᱯᱮᱭᱟ᱾ ᱟᱨ ᱱᱚᱣᱟ ᱥᱟᱱᱛᱟᱲ ᱥᱟᱶᱛᱟ, ᱠᱷᱮᱨᱣᱟᱞ ᱥᱟᱶᱛᱟ ᱫᱷᱟᱥᱟᱣ ᱞᱟᱹᱜᱤᱫ, ᱱᱟᱥᱟᱣ ᱞᱟᱹᱜᱤᱫ ᱟᱞᱚᱯᱮ ᱪᱮᱥᱴᱟᱭᱟ᱾ ᱜᱚᱢᱠᱮ ᱚᱱᱟᱭ ᱟᱨᱫᱟᱥᱮᱫ ᱵᱚᱱᱟ᱾ ᱛᱚ ᱜᱚᱢᱠᱮ, ᱢᱩᱪᱟᱹᱫ ᱨᱮ ᱢᱟ ᱚᱠᱟ ᱞᱮᱠᱟᱱ ᱠᱟᱛᱷᱟ ᱵᱮᱱ ᱫᱚᱦᱚᱭᱟ ᱟᱵᱮᱱ? ᱡᱚᱦᱟᱨ ᱜᱮ᱾ ᱡᱟᱦᱟᱸ ᱛᱤᱱᱟᱹᱜ ᱫᱤᱥᱚᱢ ᱡᱟᱠᱟᱛ ᱥᱟᱱᱛᱟᱲ ᱵᱚᱱ ᱢᱮᱱᱟᱜ ᱵᱚᱱᱟ, ᱫᱮᱞᱟ ᱵᱚᱱ ᱠᱚᱭᱚᱜ ᱢᱟᱨᱥᱟᱞᱟ᱾ ᱮᱦᱳ ᱟᱹᱫᱤᱢ ᱠᱷᱮᱨᱣᱟᱞ, ᱫᱮᱵᱚᱱ ᱠᱚᱭᱚᱜ ᱢᱟᱨᱥᱟᱞ, ᱥᱚᱛ ᱢᱟᱹᱱᱢᱤ ᱥᱚᱛ ᱦᱚᱯᱚᱱ, ᱟᱵᱚ ᱜᱮ ᱠᱟᱱᱟ ᱵᱚᱱ ᱡᱟᱦᱮᱨ ᱵᱚᱸᱜᱟ ᱥᱟᱱᱛᱟᱲ ᱦᱚᱯᱚᱱ᱾ ᱚᱱᱮ ᱡᱮ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱵᱚᱣᱟᱜ ᱡᱟᱦᱟᱸ ᱩᱯᱨᱩᱢ ᱠᱟᱱᱟ, ᱛᱮᱦᱮᱧ ᱢᱩᱪᱟᱹᱫ ᱨᱮ ᱱᱚᱣᱟ ᱜᱮᱞᱤᱧ ᱞᱟᱹᱭᱟ, ᱛᱮᱦᱮᱧ ᱚᱞᱪᱤᱠᱤ ᱢᱤᱫ ᱱᱚᱝᱠᱟᱱ ᱫᱟᱲᱮ ᱠᱟᱱᱟ, ᱡᱟᱦᱟᱸ ᱚᱱᱚᱞ ᱵᱚᱸᱜᱟ ᱵᱩᱨᱩᱣᱟᱜ ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱮᱢᱚᱜ ᱠᱤᱱ ᱚᱞ ᱵᱚᱸᱜᱟ ᱚᱱᱚᱞ ᱵᱚᱸᱜᱟ, ᱡᱟᱦᱟᱸ ᱨᱚᱜᱷᱩᱱᱟᱛᱷ ᱢᱩᱨᱢᱩ ᱦᱚᱸ ᱞᱟᱹᱭ ᱦᱚᱴᱚ ᱟᱠᱟᱫ, ᱚᱞ ᱦᱚᱴᱚ ᱟᱠᱟᱫ ᱱᱩᱠᱤᱱᱟᱜ ᱠᱟᱛᱷᱟ, ᱱᱩᱠᱤᱱ ᱵᱚᱸᱜᱟ ᱮᱢ ᱪᱟᱞ ᱚᱞ ᱪᱤᱠᱤ ᱠᱟᱱᱟ᱾ ᱱᱚᱣᱟ ᱡᱟᱦᱟᱸ ᱚᱞ ᱪᱤᱠᱤ ᱠᱟᱱᱟ, ᱥᱟᱱᱟᱢ ᱜᱮᱵᱚᱱ ᱪᱮᱫᱚᱜ ᱢᱟ, ᱵᱟᱹᱭᱨᱤ ᱵᱤᱨᱳᱫᱷ ᱟᱞᱚ ᱵᱚ ᱛᱤᱸᱜᱩᱱ ᱢᱟ᱾ ᱟᱵᱚ ᱜᱮ ᱠᱟᱱᱟ ᱵᱚᱱ, ᱟᱨ ᱡᱟᱦᱟᱸᱭ ᱵᱟᱹᱭᱨᱤ ᱠᱚ ᱛᱤᱸᱜᱩᱱ ᱠᱟᱱᱟ, ᱡᱟᱦᱟᱸᱭ ᱵᱚᱱ ᱫᱩᱞᱟᱹᱲᱟ, ᱪᱮᱫᱟᱜ ᱪᱩᱯᱪᱟᱯ ᱵᱚᱱ ᱛᱷᱤᱨ ᱟᱠᱟᱱᱟ? ᱵᱚᱛᱚᱨᱚᱜ ᱠᱟᱱᱟ ᱵᱚᱱ᱾ ᱪᱮᱫᱟᱜ ᱵᱚᱱ ᱵᱚᱛᱚᱨᱚᱜ ᱠᱟᱱᱟ? ᱛᱮᱦᱮᱧ ᱤᱥᱠᱩᱞ ᱠᱚᱞᱮᱡᱽ ᱨᱮᱦᱚᱸ, ᱡᱟᱦᱟᱸ ᱠᱚᱨᱮ ᱤᱥᱠᱩᱞ ᱠᱚ ᱢᱟᱪᱮᱫ ᱠᱚ ᱢᱮᱱᱟᱜ ᱵᱚᱱᱟ, ᱪᱮᱫᱟᱜ ᱵᱟᱵᱚ ᱨᱚᱲᱮᱫᱼᱟ ᱱᱚᱣᱟ ᱠᱚ ᱤᱫᱤ ᱠᱟᱛᱮ? ᱟᱵᱚᱨᱮᱱ ᱜᱤᱫᱽᱨᱟᱹ ᱠᱚ ᱫᱩᱠᱩ ᱯᱩᱠᱩ, ᱫᱩᱠᱩ ᱯᱩᱠᱩ ᱵᱚᱱ ᱯᱟᱲᱦᱟᱣ ᱠᱚᱣᱟ, ᱚᱱᱟ ᱠᱷᱟᱹᱛᱤᱨ ᱩᱱᱠᱩ ᱠᱚ ᱱᱮᱜᱮᱴᱤᱵᱷ ᱮᱫ ᱠᱚᱣᱟ, ᱡᱟᱦᱟᱸᱭ ᱵᱟᱹᱭᱨᱤ ᱠᱟᱱᱟ ᱠᱚ᱾ ᱫᱮᱞᱟ ᱟᱵᱚ ᱵᱚᱱ ᱯᱚᱡᱮᱴᱤᱵᱷ ᱨᱩᱣᱟᱹᱲ ᱠᱚᱣᱟ᱾ ᱚᱠᱟ ᱞᱮᱠᱟ ᱛᱮᱵᱚᱱ ᱯᱚᱡᱮᱴᱤᱵᱷ ᱠᱚᱣᱟ? ᱟᱵᱚ ᱦᱚᱸ ᱫᱮᱞᱟ ᱜᱟᱨᱡᱟᱜ ᱟᱵᱚᱱ ᱠᱩᱞ ᱞᱮᱠᱟ᱾ ᱛᱤᱞᱠᱟᱹ ᱢᱟᱹᱡᱷᱤ ᱛᱟᱦᱮᱸ ᱠᱟᱱᱟ ᱠᱩᱞ ᱞᱮᱠᱟ, ᱠᱩᱞ ᱞᱮᱠᱟ ᱩᱵ ᱮ ᱫᱚᱦᱚ ᱞᱮᱜᱼᱟ᱾ ᱛᱤᱱᱟᱹᱜ ᱱᱟᱭᱠᱮ ᱠᱚ ᱢᱮᱱᱟᱜ ᱠᱚᱣᱟ, ᱪᱮᱫᱟᱜ ᱠᱚ, ᱚᱠᱟᱭᱮᱱᱟ ᱠᱚ ᱱᱟᱭᱠᱮ ᱠᱚ ᱟᱛᱳ ᱨᱮᱱ, ᱡᱟᱦᱟᱸ ᱥᱚᱢᱟᱡᱽ ᱨᱮᱭᱟᱜ ᱱᱟᱯᱟᱭ ᱯᱮ ᱠᱷᱚᱡᱚᱜ ᱠᱟᱱᱟ? ᱚᱠᱟᱭᱮᱱᱟ ᱯᱮ ᱢᱟᱹᱡᱷᱤ ᱠᱚ, ᱡᱟᱦᱟᱸᱭ ᱥᱚᱢᱟᱡᱽ ᱨᱮᱭᱟᱜ ᱢᱚᱡᱽ ᱯᱮ ᱠᱷᱚᱡᱚᱜ ᱠᱟᱱᱟ? ᱛᱮᱦᱮᱧ ᱵᱟᱨ ᱵᱟᱨ ᱵᱟᱦᱟᱜᱟᱲ ᱟᱛᱳ ᱠᱷᱚᱱᱟᱜ ᱡᱟᱦᱟᱸ ᱵᱟᱦᱟᱜᱟᱲ ᱢᱟᱹᱡᱷᱤ ᱟᱨ ᱵᱟᱦᱟᱜᱟᱲ ᱱᱟᱭᱠᱮ ᱜᱮᱞᱤᱧ ᱨᱚᱲᱮᱫᱼᱟ ᱱᱚᱣᱟ ᱠᱚ ᱤᱫᱤ ᱠᱟᱛᱮ᱾ ᱛᱮᱦᱮᱧ ᱦᱟᱨ ᱟᱛᱳ ᱨᱮ ᱛᱮᱦᱮᱧ ᱢᱟᱹᱡᱷᱤ ᱢᱮᱱᱟᱜ ᱠᱚᱣᱟ, ᱢᱮᱱᱠᱷᱟᱱ ᱢᱟᱹᱡᱷᱤ ᱠᱚ ᱜᱚᱡ ᱟᱠᱟᱱᱟ᱾ ᱛᱤᱞᱠᱟᱹ ᱢᱟᱹᱡᱷᱤ ᱞᱮᱠᱟ ᱫᱮᱥᱮ ᱟᱯᱮ ᱵᱷᱤᱛᱤᱨ ᱨᱮ ᱛᱤᱞᱠᱟᱹ ᱢᱟᱹᱡᱷᱤ ᱡᱮᱣᱮᱫ ᱨᱩᱣᱟᱹᱲ ᱯᱮ᱾ ᱟᱯᱮᱭᱟᱜ ᱦᱚᱲᱢᱚ ᱵᱷᱤᱛᱤᱨ ᱨᱮ ᱢᱮᱱᱟᱭᱟ, ᱟᱯᱮᱭᱟᱜ ᱢᱟᱭᱟᱢ ᱨᱮ ᱢᱮᱱᱟᱭᱟ᱾ ᱩᱱᱤ ᱮᱵᱷᱮᱱᱮ ᱯᱮ, ᱡᱟᱜᱟᱣᱮ ᱯᱮ᱾ ᱛᱤᱞᱠᱟᱹ ᱢᱟᱹᱡᱷᱤ ᱫᱚ ᱢᱟᱹᱡᱷᱤ ᱥᱩᱢᱩᱝ ᱫᱚ ᱵᱟᱭ ᱛᱟᱦᱮᱸ ᱠᱟᱱᱟ, ᱱᱟᱭᱠᱮ ᱦᱚᱸᱭ ᱛᱟᱦᱮᱸ ᱠᱟᱱᱟ᱾ ᱢᱟᱥᱮ ᱪᱤᱠᱟᱹᱛᱮ ᱥᱟᱶᱛᱟ ᱥᱚᱢᱟᱡᱽ ᱵᱟᱝ ᱵᱟᱧᱪᱟᱜ ᱠᱟᱱᱟ ᱦᱟᱸᱜ? ᱫᱮᱞᱟ ᱮᱵᱷᱮᱱᱚᱜ ᱯᱮ, ᱫᱮᱞᱟ ᱪᱮᱦᱮᱸᱜᱟᱜ ᱯᱮ, ᱡᱟᱹᱛᱤ ᱫᱷᱚᱨᱚᱢ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱫᱮᱞᱟ ᱠᱟᱹᱢᱤ ᱛᱟᱵᱚᱱ ᱯᱮ᱾ ᱥᱟᱱᱛᱟᱲ ᱥᱚᱢᱟᱡᱽ ᱵᱟᱧᱪᱟᱜ ᱜᱮᱭᱟ᱾ ᱵᱟᱹᱭᱨᱤ ᱫᱚᱠᱚ ᱛᱟᱦᱮᱱ ᱜᱮᱭᱟ, ᱩᱱᱠᱩ ᱵᱟᱹᱭᱨᱤ ᱵᱚᱱ ᱵᱷᱤᱸᱫᱟᱹᱲ ᱤᱫᱤ ᱠᱚᱣᱟ, ᱯᱷᱩᱴᱵᱚᱞ ᱞᱮᱠᱟ ᱵᱚᱱ ᱛᱷᱟᱹᱭᱟᱹ ᱠᱚᱣᱟ᱾ ᱡᱟᱦᱟᱸ ᱥᱤᱫᱩ ᱠᱟᱹᱱᱦᱩ ᱛᱤᱞᱠᱟᱹ ᱢᱟᱹᱡᱷᱤᱭᱟᱜ ᱡᱟᱦᱟᱸ ᱵᱟᱹᱱᱤ ᱠᱟᱱᱟ, ᱞᱟᱹᱭᱟᱯᱮ ᱠᱟᱱᱟ, ᱛᱤᱞᱠᱟᱹ ᱢᱟᱹᱡᱷᱤ ᱥᱤᱫᱩ ᱠᱟᱹᱱᱦᱩ ᱡᱟᱦᱟᱸᱭ ᱠᱟᱱᱟ ᱠᱚ, ᱡᱚᱠᱷᱚᱱ ᱫᱷᱚᱨᱚᱢ ᱥᱟᱯᱟᱵ ᱠᱚ ᱥᱟᱵ ᱞᱮᱜᱼᱟ, ᱫᱷᱚᱨᱚᱢ ᱠᱟᱹᱯᱤ ᱠᱚ ᱥᱟᱵ ᱞᱮᱜᱼᱟ, ᱡᱟᱦᱟᱸ ᱵᱟᱹᱭᱨᱤ ᱠᱟᱱᱟ ᱠᱚ ᱥᱮ ᱥᱟᱱᱛᱟᱲ ᱥᱚᱢᱟᱡᱽ ᱨᱮᱱ ᱵᱟᱹᱭᱨᱤ, ᱦᱚᱴᱚᱜ ᱢᱟᱜ ᱛᱚᱯᱟᱜ ᱠᱟᱛᱮ ᱯᱷᱩᱴᱵᱚᱞ ᱞᱮᱠᱟ ᱠᱚ ᱛᱷᱟᱹᱭᱟᱹ ᱞᱮᱜᱼᱟ᱾ ᱦᱚᱴᱚᱜ ᱢᱟᱜ ᱛᱚᱯᱟᱜ ᱠᱟᱛᱮ ᱯᱷᱩᱴᱵᱚᱞ ᱞᱮᱠᱟ ᱠᱚ ᱛᱷᱟᱹᱭᱟᱹ ᱞᱮᱜᱼᱟ᱾ ᱛᱮᱦᱮᱧ ᱩᱱᱠᱩ ᱛᱤᱞᱠᱟᱹ ᱢᱟᱹᱡᱷᱤ ᱱᱤᱛ ᱦᱚᱸ ᱢᱮᱱᱟᱜ ᱠᱚᱣᱟ᱾ ᱫᱮᱞᱟ, ᱛᱤᱱᱟᱹᱜ ᱟᱛᱳ ᱨᱮᱱ ᱢᱟᱹᱡᱷᱤ ᱠᱚ, ᱮᱵᱷᱮᱱᱚᱜ ᱯᱮ, ᱪᱮᱸᱜᱷᱟᱜ ᱯᱮ᱾ ᱛᱤᱱᱟᱹᱜ ᱱᱟᱭᱠᱮ ᱠᱚ ᱢᱮᱱᱟᱜ ᱯᱮᱭᱟ, ᱫᱮᱞᱟ ᱥᱚᱢᱟᱡᱽ ᱱᱟᱯᱟᱭ ᱞᱟᱹᱜᱤᱫ ᱫᱮᱞᱟ ᱪᱮᱸᱜᱷᱟᱜ ᱯᱮ᱾ ᱡᱟᱹᱛᱤ ᱫᱷᱚᱨᱚᱢ ᱥᱟᱶᱛᱟ ᱥᱚᱢᱟᱡᱽ ᱵᱚᱱ ᱵᱟᱧᱪᱟᱣ ᱛᱟᱵᱚᱱᱟ᱾ ᱟᱨ ᱛᱮᱦᱮᱧ ᱚᱞᱪᱤᱠᱤ ᱢᱤᱫ ᱱᱚᱝᱠᱟᱱ ᱫᱟᱲᱮ ᱠᱟᱱᱟ, ᱛᱮᱦᱮᱧ ᱢᱩᱪᱟᱹᱫ ᱤᱧ ᱞᱟᱹᱭ ᱟᱯᱮ ᱠᱟᱱᱟ, ᱚᱸᱰᱮ ᱞᱟᱹᱭᱟ ᱵᱚᱸᱜᱟ ᱫᱟᱲᱮ ᱢᱮᱱᱟᱜᱼᱟ, ᱥᱟᱭᱮᱱᱴᱤᱯᱷᱤᱠ ᱠᱟᱱᱟ᱾ ᱢᱤᱫ ᱢᱤᱫᱴᱟᱝ ᱣᱟᱨᱰ ᱨᱮ ᱡᱟᱦᱟᱸ ᱚᱠᱟ ᱠᱷᱚᱱᱟᱜ ᱧᱟᱢ ᱟᱠᱟᱱᱟ, ᱪᱮᱫ ᱞᱮᱠᱟᱛᱮ ᱧᱟᱢ ᱟᱠᱟᱱᱟ, ᱚᱱᱟ ᱵᱷᱤᱛᱤᱨ ᱠᱟᱛᱷᱟ ᱢᱮᱱᱟᱜᱼᱟ᱾ ᱵᱚᱸᱜᱟ ᱵᱩᱨᱩᱣᱟᱜ ᱮᱢ ᱪᱟᱞ ᱡᱤᱱᱤᱥ ᱠᱟᱱᱟ᱾ ᱛᱮᱦᱮᱧ ᱱᱚᱣᱟ ᱡᱟᱦᱟᱸᱭ ᱵᱤᱨᱳᱫᱮᱜᱼᱟ, ᱠᱟᱠᱲᱟ ᱞᱮᱠᱟ ᱨᱚᱦᱚᱲ ᱠᱟᱛᱮ ᱞᱚᱦᱚᱢᱚᱜᱼᱟ᱾ ᱟᱞᱚᱵᱚᱱ ᱵᱤᱨᱳᱫ ᱢᱟ, ᱫᱮᱞᱟ ᱵᱚᱱ ᱫᱩᱞᱟᱹᱲᱟᱜ ᱢᱟ᱾ ᱟᱢ ᱛᱮ ᱟᱢᱮᱢ ᱫᱩᱞᱟᱹᱲᱟᱜ ᱱᱚᱣᱟ ᱚᱞ ᱪᱤᱠᱤ ᱛᱮ ᱛᱮᱦᱮᱧ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱱᱮᱯᱟᱞ, ᱵᱷᱩᱴᱟᱱ ᱡᱷᱚᱛᱚ ᱵᱚ ᱢᱤᱫ ᱫᱟᱲᱮᱭᱟᱜᱼᱟ, ᱡᱩᱢᱤᱫ ᱫᱟᱲᱮᱭᱟᱜᱼᱟ ᱵᱚᱱ᱾ ᱫᱷᱚᱨᱚᱢ ᱫᱟᱲᱮ, ᱡᱩᱢᱤᱫ ᱫᱟᱲᱮ ᱱᱚᱣᱟ ᱨᱮ ᱢᱮᱱᱟᱜᱼᱟ᱾ ᱛᱮᱦᱮᱧ ᱩᱲᱤᱥᱥᱟ ᱨᱮᱱ ᱩᱲᱤᱭᱟ ᱛᱮᱠᱚ ᱯᱟᱲᱦᱟᱣ ᱠᱟᱱᱟ, ᱵᱮᱝᱜᱚᱞ ᱨᱮ ᱵᱮᱝᱜᱚᱞ ᱛᱮᱠᱚ ᱯᱟᱲᱦᱟᱣ ᱠᱟᱱᱟ, ᱩᱲᱤᱥᱥᱟ ᱨᱮᱱ ᱦᱚᱲ ᱵᱟᱝᱞᱟ ᱨᱚᱲ ᱵᱟᱠᱚ ᱴᱷᱤᱠᱟᱹᱭᱟ, ᱡᱷᱟᱲᱠᱷᱚᱸᱰ ᱨᱮᱱ ᱦᱚᱲ, ᱰᱩᱢᱠᱟ ᱨᱮᱱ ᱦᱚᱲ ᱵᱟᱠᱚ ᱴᱷᱤᱠᱟᱹᱭᱟ ᱵᱟᱝᱞᱟ ᱚᱞ, ᱥᱮ ᱩᱲᱤᱭᱟ ᱚᱞ ᱵᱟᱠᱚ ᱴᱷᱟᱹᱣᱠᱟᱹᱭᱟ᱾ ᱢᱮᱱᱠᱷᱟᱱ ᱚᱞ ᱪᱤᱠᱤ ᱛᱮ ᱡᱷᱚᱛᱚ ᱵᱚᱱ ᱢᱤᱫ ᱫᱟᱲᱮᱭᱟᱜᱼᱟ, ᱢᱤᱫ ᱚᱲᱟᱜ ᱦᱚᱲ ᱞᱮᱠᱟ ᱵᱚ ᱛᱟᱦᱮᱸ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱣᱟ ᱨᱮ ᱫᱷᱚᱨᱚᱢ ᱫᱟᱲᱮ, ᱵᱚᱸᱜᱟ ᱫᱟᱲᱮ ᱢᱮᱱᱟᱜᱼᱟ, ᱟᱞᱚᱵᱚᱱ ᱵᱤᱨᱳᱫᱷ ᱢᱟ᱾ ᱢᱟ ᱮᱱᱠᱷᱟᱱ ᱫᱮᱞᱟ ᱡᱷᱚᱛᱚ ᱜᱮ ᱚᱞ ᱪᱤᱠᱤ ᱵᱚᱱ ᱫᱩᱞᱟᱹᱲ ᱢᱟ, ᱚᱞ ᱪᱤᱠᱤ ᱵᱚᱱ ᱥᱮᱬᱟᱭ ᱢᱟ, ᱟᱨ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ, ᱚᱱᱟ ᱠᱚᱵᱚᱱ ᱢᱟᱱᱟᱣ ᱢᱟ᱾ ᱧᱮᱞᱟᱵᱚᱱ ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱱᱚᱰᱮ ᱟᱨ ᱢᱤᱫ ᱜᱚᱢᱠᱮ ᱢᱮᱱᱟᱭᱟ ᱦᱟᱸᱜ, ᱚᱠᱟ ᱞᱮᱠᱟᱱ ᱠᱟᱛᱷᱟ ᱠᱚᱭ ᱥᱚᱫᱚᱨ ᱟᱵᱚᱱ ᱠᱟᱱᱟ᱾ ᱢᱟ ᱜᱚᱢᱠᱮ, ᱞᱟᱹᱭ ᱵᱮᱱ᱾ ᱦᱮᱸ, ᱯᱳᱭᱞᱳ ᱨᱮ ᱥᱟᱱᱟᱢ ᱠᱚᱜᱮ ᱡᱚᱦᱟᱨ᱾ ᱟᱹᱞᱤᱧ ᱵᱟᱦᱟᱜᱟᱲ ᱟᱛᱳ ᱨᱮᱱ, ᱜᱟᱲ ᱨᱮᱱ ᱢᱤᱫ ᱠᱟᱹᱢᱤᱭᱟᱹ ᱠᱟᱱᱟᱞᱤᱧ᱾ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱤᱧ ᱞᱟᱹᱭᱟ᱾ ᱱᱚᱜᱼᱚᱭ ᱡᱮ ᱯᱨᱚᱛᱤᱵᱟᱫ ᱪᱟᱞᱟᱜ ᱠᱟᱱ ᱫᱚ ᱡᱷᱟᱲᱠᱷᱚᱸᱰ ᱨᱮ, ᱡᱮ ᱚᱞᱪᱤᱠᱤ ᱵᱤᱨᱳᱫᱷᱤ ᱪᱟᱞᱟᱜ ᱠᱟᱱ ᱫᱚ ᱫᱩᱢᱠᱟᱹ ᱨᱮ, ᱛᱚ ᱱᱚᱣᱟ ᱵᱟᱠᱷᱨᱟ ᱛᱮ ᱟᱹᱞᱤᱧ ᱫᱚ ᱱᱤᱭᱟᱹ ᱠᱟᱛᱷᱟ ᱜᱮᱞᱤᱧ ᱞᱟᱹᱭᱟ, ᱡᱟᱦᱟᱸᱭ ᱥᱤᱵ ᱥᱚᱝᱠᱚᱨ ᱦᱮᱢᱵᱨᱚᱢ ᱛᱮᱦᱮᱧ ᱡᱟᱦᱟᱸᱭ ᱟᱵᱚᱭᱤᱡ ᱵᱚᱸᱜᱟ ᱥᱚᱢᱟᱱ ᱦᱚᱲᱮ ᱞᱮᱵᱮᱫ ᱞᱚᱴᱚᱢᱮ ᱠᱟᱱᱟ ᱥᱮ ᱚᱯᱚᱢᱟᱱᱮ ᱠᱟᱱ ᱫᱚᱭ, ᱟᱵᱚᱣᱟᱜ ᱱᱚᱣᱟ ᱥᱟᱱᱛᱟᱞ ᱯᱟᱨᱜᱟᱱᱟ ᱨᱮ ᱡᱟᱦᱟᱸ ᱨᱮ ᱥᱤᱫᱩ ᱠᱟᱹᱱᱩᱣᱟᱜ ᱢᱟᱭᱟᱢ ᱞᱤᱸᱡᱤ ᱞᱮᱱ ᱫᱚ, ᱩᱱᱠᱩᱣᱟᱜ ᱢᱟᱭᱟᱢ ᱛᱮᱠᱤ ᱮᱠᱷᱚᱱ ᱟᱫᱚ ᱟᱵᱚᱨᱮᱱ ᱠᱷᱮᱨᱣᱟᱞ ᱵᱟᱹᱪᱩᱜ ᱠᱚᱣᱟ? ᱪᱮᱫᱟᱜ ᱱᱤᱛ ᱫᱷᱟᱹᱵᱤᱡ ᱱᱩᱭ ᱪᱮᱛᱟᱱ ᱨᱮ ᱠᱟᱹᱱᱩᱱᱤ ᱠᱟᱨᱵᱟᱭ ᱵᱟᱝ ᱦᱩᱭᱩᱜ ᱠᱟᱱᱟ? ᱟᱹᱞᱤᱧ ᱢᱟᱛᱚ ᱞᱤᱧ ᱞᱟᱹᱭᱮᱜᱼᱟ, ᱱᱩᱠᱩ ᱵᱤᱨᱳᱫᱷᱤ ᱦᱚᱲ ᱠᱚ ᱡᱟᱹᱥᱛᱤᱭᱮᱱᱟ ᱥᱮ ᱥᱟᱯᱳᱨᱴᱟᱱ ᱦᱚᱲ ᱠᱚ ᱡᱟᱹᱥᱛᱤᱭᱮᱱᱟ? ᱱᱤᱛ ᱫᱷᱟᱹᱵᱤᱡ ᱛᱮ ᱪᱮᱫᱟᱜ ᱩᱱᱤ ᱪᱮᱛᱟᱱ ᱨᱮ ᱠᱟᱨᱵᱟᱭ ᱵᱟᱝ ᱦᱩᱭᱩᱜ ᱠᱟᱱᱟ? ᱱᱚᱣᱟ ᱥᱟᱱᱛᱟᱲ ᱫᱤᱥᱚᱢ ᱱᱩᱠᱩ ᱤᱭᱟᱹᱭ ᱞᱟᱹᱜᱤᱫ ᱠᱚ, ᱢᱟᱱᱮ ᱤᱥᱟᱹᱭ ᱛᱮᱠᱚ ᱫᱚᱠᱷᱚᱞ ᱞᱟᱹᱜᱤᱫ ᱠᱚ ᱪᱷᱩᱴᱟᱹᱣ ᱠᱟᱱᱟ᱾ ᱱᱚᱣᱟ ᱱᱤᱛᱚᱜ ᱵᱟᱝ ᱜᱟᱱᱚᱜ ᱛᱟᱠᱚᱣᱟ ᱢᱟᱹᱱᱢᱤ, ᱱᱚᱣᱟ ᱥᱚᱨᱠᱟᱨ ᱡᱩᱫᱤ ᱱᱚᱣᱟᱭ ᱞᱟᱹᱜᱩᱭᱟ, ᱱᱚᱰᱮ ᱡᱷᱚᱛᱚ ᱟᱫᱚ ᱡᱟᱦᱟᱸ ᱠᱚ ᱯᱚᱞᱤᱥᱤ ᱠᱚ ᱞᱟᱹᱜᱩ ᱞᱮᱫ ᱫᱚ, ᱚᱱᱟ ᱯᱚᱞᱤᱥᱤ ᱟᱫᱚ ᱵᱟᱝ ᱪᱟᱞᱟᱜ ᱛᱟᱠᱚᱣᱟ᱾ ᱵᱟᱰᱟᱭ ᱛᱤᱭᱳᱜ ᱟᱠᱟᱫᱟ ᱠᱚ, ᱱᱚᱣᱟ ᱵᱷᱤᱛᱤᱨ ᱨᱮ ᱛᱟᱭᱚᱢ ᱨᱮ ᱦᱚᱲ ᱢᱮᱱᱟᱜ ᱠᱚᱣᱟ, ᱜᱤᱫᱽᱨᱟᱹ ᱠᱚ ᱢᱟᱲᱟᱝ ᱮᱫ ᱠᱚᱣᱟ, ᱟᱨ ᱟᱠᱚ ᱫᱚ ᱛᱟᱭᱚᱢ ᱠᱷᱚᱱᱟᱜ ᱠᱚᱞᱠᱟᱹᱴᱤ ᱠᱚ ᱞᱟᱲᱟᱣᱮᱫᱼᱟ, ᱱᱚᱣᱟ ᱫᱚ ᱯᱚᱨᱤᱥᱠᱟᱨ ᱵᱟᱰᱟᱭ ᱧᱟᱢᱚᱜ ᱠᱟᱱᱟ᱾ ᱛᱚᱵᱮ ᱱᱚᱣᱟ ᱵᱟᱠᱷᱨᱟ ᱛᱮᱫᱚ ᱟᱵᱚ ᱥᱟᱱᱛᱟᱲ ᱡᱟᱦᱟᱸᱭ ᱠᱚᱯᱮ ᱱᱩᱱᱟᱹᱜ ᱫᱷᱟᱹᱵᱤᱡ ᱯᱮ ᱧᱮᱞ ᱧᱟᱢᱮᱫ ᱨᱮᱦᱚᱸ, ᱪᱮᱫᱟᱜ ᱟᱵᱚ ᱥᱟᱱᱛᱟᱲ ᱫᱤᱥᱚᱢ ᱨᱮᱱ ᱢᱟᱹᱱᱢᱤ ᱠᱚ, ᱢᱟᱹᱡᱷᱤ ᱠᱚ, ᱪᱮᱫᱟᱜ ᱯᱮ ᱫᱩᱲᱩᱵ ᱛᱷᱤᱨ ᱟᱠᱟᱱ ᱛᱟᱵᱚᱱᱟ? ᱱᱚᱣᱟ ᱜᱮ ᱟᱥᱪᱚᱨᱡᱚ ᱵᱩᱡᱷᱟᱹᱜ ᱠᱟᱱᱟ᱾ ᱱᱤᱭᱟᱹ ᱜᱮ ᱟᱹᱞᱤᱧ ᱠᱷᱟᱴᱚ ᱢᱟᱪᱷᱟ ᱛᱮᱞᱤᱧ ᱞᱟᱹᱭ ᱥᱚᱫᱚᱨ ᱠᱮᱫᱟ᱾ ᱛᱚ ᱡᱟᱭᱦᱳᱠ, ᱛᱮᱦᱮᱧ ᱥᱟᱶᱛᱟ ᱮᱵᱷᱮᱱ ᱥᱮᱴᱮᱨ ᱞᱮᱱ ᱱᱚᱣᱟ ᱵᱟᱦᱟᱜᱟᱲ ᱛᱮ ᱟᱹᱰᱤ ᱢᱟᱨᱟᱝ ᱥᱚᱢᱚᱥᱥᱟ, ᱥᱳᱥᱟᱞ ᱢᱤᱰᱤᱭᱟ ᱨᱮ ᱠᱚᱱᱴᱨᱳᱵᱷᱟᱨᱥᱤ ᱧᱮᱞᱚᱜ ᱠᱟᱱ ᱜᱮᱭᱟ᱾ ᱢᱮᱱᱠᱷᱟᱱ ᱜᱚᱢᱠᱮᱭ ᱞᱟᱹᱭ ᱠᱮᱫ ᱜᱮᱭᱟ, ᱯᱨᱚᱛᱛᱮᱠ ᱟᱛᱳ ᱨᱮ, ᱦᱟᱨ ᱟᱛᱳ ᱨᱮ ᱢᱟᱹᱡᱷᱤ ᱵᱟᱵᱟ ᱢᱮᱱᱟᱜ ᱠᱚᱣᱟ, ᱱᱟᱭᱠᱮ ᱵᱟᱵᱟ ᱢᱮᱱᱟᱜ ᱠᱚᱣᱟ᱾ ᱡᱟᱦᱟᱸᱭ ᱠᱚ ᱵᱤᱨᱳᱫᱮᱜᱼᱟ, ᱡᱩᱫᱤ ᱥᱟᱹᱨᱤᱜᱮ ᱥᱟᱱᱛᱟᱲ ᱥᱟᱶᱛᱟ ᱞᱮᱠᱟᱛᱮ ᱢᱮᱱᱟᱜ ᱠᱚᱣᱟ, ᱡᱟᱦᱮᱨ ᱵᱚᱸᱜᱟ ᱥᱟᱱᱛᱟᱲ ᱠᱟᱱᱟ ᱠᱚ, ᱢᱮᱱᱠᱷᱟᱱ ᱩᱱᱠᱩ ᱠᱚ ᱟᱵᱚ ᱩᱱᱠᱩ ᱪᱮᱛᱟᱱ ᱨᱮ, ᱚᱱᱟ ᱟᱛᱳ ᱨᱮ ᱡᱟᱦᱟᱸᱭ ᱠᱚ ᱢᱮᱱᱟᱜ ᱵᱚᱱᱟ, ᱪᱮᱫᱟᱜ ᱵᱟᱵᱚᱱ ᱫᱩᱲᱩᱵ ᱫᱟᱲᱮᱭᱟᱠᱚ ᱠᱟᱱᱟ? ᱪᱮᱫᱟᱜ ᱱᱚᱣᱟ ᱤᱫᱤ ᱠᱟᱛᱮᱫ ᱟᱭᱤᱱ ᱚᱱᱩᱡᱟᱭᱤ ᱠᱟᱨᱣᱟᱭ ᱵᱟᱝ ᱦᱩᱭᱩᱜ ᱠᱟᱱᱟ? ᱛᱚ ᱱᱚᱣᱟ ᱞᱟᱹᱜᱤᱫ ᱥᱟᱸᱜᱮ ᱟᱹᱫᱤᱵᱟᱹᱥᱤ, ᱥᱟᱸᱜᱮ ᱥᱟᱱᱛᱟᱲ ᱡᱟᱦᱟᱸᱭ ᱠᱚᱣᱟᱜ ᱚᱱᱞᱤ ᱯᱷᱚᱨ ᱳᱣᱟᱱ ᱪᱤᱠᱤ ᱠᱟᱱᱟ, ᱯᱩᱨᱟᱹ ᱴᱨᱟᱭᱵᱮᱞᱟᱜ, ᱯᱩᱨᱟᱹ ᱟᱹᱫᱤᱵᱟᱹᱥᱤ ᱠᱚᱣᱟᱜ ᱚᱞᱚᱜᱼᱟ, ᱟᱹᱫᱤᱵᱟᱹᱥᱤ ᱥᱩᱢᱩᱝ ᱫᱚ ᱵᱟᱝ, ᱡᱟᱦᱟᱸ ᱛᱤᱱᱟᱹᱜ ᱨᱚᱲ ᱟᱲᱟᱝ ᱢᱮᱱᱟᱜᱼᱟ, ᱪᱮᱬᱮ ᱪᱩᱯᱨᱤ ᱠᱚᱣᱟᱜ ᱡᱟᱦᱟᱸ ᱠᱮᱪᱮᱨ ᱢᱮᱪᱮᱨ ᱢᱮᱱᱟᱜᱼᱟ, ᱥᱟᱱᱟᱢᱟᱜ ᱜᱮ ᱱᱚᱣᱟ ᱪᱤᱠᱤ ᱛᱮᱜᱮ ᱚᱞᱚᱜᱼᱟ᱾ ᱟᱨ ᱟᱹᱫᱤᱵᱟᱹᱥᱤ ᱢᱟ ᱢᱮᱢᱮᱱ ᱜᱮ ᱵᱟᱭ ᱜᱟᱱᱚᱜᱼᱟ, ᱢᱤᱫ ᱠᱟᱛᱷᱟ ᱨᱮᱠᱚ ᱧᱩᱛᱩᱢ ᱠᱟᱣᱫᱟ ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ ᱥᱮ ᱟᱹᱫᱤᱵᱟᱹᱥᱤ ᱠᱚᱣᱟᱜ ᱢᱮᱫ ᱠᱟᱱᱟ? ᱱᱚᱣᱟ ᱢᱮᱫ ᱨᱮ ᱡᱟᱦᱟᱸᱭ ᱫᱷᱩᱲᱤ ᱮᱨᱮᱜᱼᱟ, ᱩᱱᱠᱩ ᱢᱟᱹᱱᱢᱤ ᱠᱚ ᱧᱮᱞ ᱴᱷᱤᱠ ᱟᱠᱚ ᱢᱟᱵᱚᱱ ᱟᱨ ᱵᱚᱱ ᱵᱤᱨᱳᱫᱷ ᱠᱚᱢᱟ᱾ ᱥᱟᱶᱛᱟ ᱮᱵᱷᱮᱱ ᱱᱚᱣᱟ ᱜᱮ ᱟᱨᱫᱟᱥ ᱮ ᱫᱚᱦᱚ ᱠᱮᱜᱼᱟ᱾ ᱟᱨ ᱱᱩᱠᱩ ᱵᱟᱦᱟ ᱜᱟᱲ ᱠᱷᱚᱱ ᱡᱟᱦᱟᱸ ᱛᱮᱦᱮᱧᱟᱜ ᱠᱟᱹᱢᱤ ᱠᱚ ᱥᱟᱯᱲᱟᱣ ᱞᱮᱫ, ᱚᱞ ᱪᱤᱠᱤ ᱵᱤᱨᱳᱫᱷᱤ ᱠᱚ ᱡᱟᱦᱟᱸ ᱨᱤᱯᱞᱟᱭ ᱠᱚ ᱮᱢᱟᱜ ᱠᱚ, ᱥᱟᱶᱛᱮ ᱡᱟᱦᱟᱸ ᱠᱚ ᱨᱮᱞᱤ ᱠᱮᱫ, ᱱᱚᱣᱟ ᱞᱟᱹᱜᱤᱫ ᱟᱭᱢᱟᱭ ᱥᱟᱨᱦᱟᱣ ᱠᱚᱣᱟ᱾ ᱢᱟ ᱮᱱᱠᱷᱟᱱ ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮ ᱥᱟᱶᱛᱟ ᱮᱵᱷᱮᱱ ᱮ ᱠᱮᱪᱮᱫᱮᱜᱼᱟ᱾ ᱟᱨ ᱵᱟᱦᱟ ᱜᱟᱲ ᱨᱮᱱ ᱥᱟᱱᱟᱢ ᱠᱟᱹᱢᱤᱭᱟᱹ ᱠᱩᱢᱩᱴ ᱠᱚ, ᱥᱟᱶᱛᱮ ᱢᱟᱨᱟᱝ ᱱᱟᱭᱠᱮ ᱵᱟᱵᱟ, ᱥᱟᱶᱛᱮ ᱱᱚᱣᱟ ᱟᱛᱳ ᱨᱮᱱ ᱢᱟᱹᱱᱟᱱ ᱢᱟᱹᱡᱷᱤ ᱵᱟᱵᱟ, ᱟᱭᱢᱟ ᱥᱟᱨᱦᱟᱣ ᱪᱟᱞ ᱠᱟᱛᱮ ᱛᱮᱦᱮᱧᱟᱜ ᱥᱴᱮᱴᱢᱮᱱᱴ ᱱᱚᱰᱮ ᱜᱮ ᱢᱩᱪᱟᱹᱫ ᱠᱮᱜᱼᱟ᱾ ᱦᱳᱭ, ᱢᱟ ᱥᱟᱱᱟᱢ ᱠᱚ ᱡᱚᱦᱟᱨ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾